ᱮᱱᱠᱷᱟᱱ ᱫᱚ ᱯᱚᱥᱤᱵᱚᱞ ᱜᱮᱭᱟ᱾ ᱮᱛᱚᱦᱚᱵ ᱨᱮᱢᱟ ᱟᱵᱚ ᱚᱞ ᱪᱤᱠᱤ ᱥᱠᱩᱞ ᱠᱚᱨᱮ ᱚᱞ ᱦᱚᱪᱚ ᱞᱟᱹᱜᱤᱫ ᱛᱮ ᱛᱤᱱᱟᱹᱜ ᱥᱴᱨᱟᱜᱟᱞ ᱛᱮ ᱯᱟᱲᱟᱣ ᱵᱚᱱ ᱠᱟᱱᱟ, ᱥᱚᱨᱠᱟᱨ ᱚᱱᱟ ᱵᱟᱭ ᱠᱟᱹᱢᱤᱭᱟᱵᱚᱱ ᱠᱟᱱᱟ᱾ ᱢᱮᱱᱠᱷᱟᱱ ᱡᱩᱫᱤ ᱥᱚᱨᱠᱟᱨᱮ ᱪᱟᱦᱟᱣᱟ, ᱟᱵᱚ ᱢᱟᱵᱚ ᱵᱩᱡᱷᱟᱹᱣ ᱫᱟᱲᱮᱭᱟᱜ ᱠᱟᱱ ᱜᱮᱭᱟ ᱚᱠᱚᱭ ᱠᱚ ᱟᱵᱚᱨᱮᱱ ᱢᱮᱱᱟᱜ ᱠᱚᱣᱟ, ᱛᱤᱱᱟᱹᱜ ᱥᱴᱨᱟᱜᱟᱞ ᱦᱚᱲ, ᱮᱴᱟᱜ ᱥᱴᱮᱴ ᱨᱮᱦᱚᱸ ᱟᱵᱚᱨᱮᱱ ᱦᱚᱲ, ᱱᱚᱰᱮ ᱦᱚᱸ ᱟᱵᱚᱨᱮᱱ ᱦᱚᱲ, ᱟᱨ ᱦᱟᱸᱰᱮ ᱢᱟᱨᱟᱝ ᱦᱚᱸ ᱟᱵᱚᱨᱮᱱ ᱦᱚᱲ᱾ ᱮᱱᱠᱷᱟᱱ ᱡᱩᱫᱤ ᱪᱟᱦᱟᱣᱟᱭ, ᱢᱤᱫᱴᱟᱝ ᱢᱮᱰᱤᱠᱮᱞ ᱠᱚᱞᱮᱡᱽ ᱪᱟᱹᱞᱩ ᱫᱟᱲᱮᱭᱟᱜᱼᱟ ᱥᱟᱱᱛᱟᱲᱤ ᱛᱮ, ᱪᱮᱫ ᱯᱨᱚᱵᱞᱮᱢ ᱠᱚ ᱵᱟᱹᱱᱩᱜᱼᱟ᱾ ᱚᱱᱟ ᱫᱚ ᱱᱟᱦᱟᱜ ᱚᱱᱟ ᱦᱤᱡᱩᱜᱼᱟ ᱱᱟᱦᱟᱜ, ᱤᱱᱟᱹ ᱛᱟᱭᱚᱢ ᱞᱤᱧ ᱰᱤᱥᱠᱟᱥᱟ ᱱᱮᱠᱥᱴ᱾ ᱡᱩᱫᱤ ᱟᱵᱚᱣᱟᱜ ᱚᱞ ᱢᱮᱱᱟᱜᱼᱟ, ᱚᱞ ᱛᱟᱵᱚ ᱵᱚ ᱠᱤᱥᱟᱹᱬᱮᱜᱼᱟ, ᱪᱮᱠᱟᱛᱮ ᱟᱵᱚ ᱴᱷᱮᱱ ᱟᱹᱰᱤ ᱪᱮᱦᱨᱟ ᱡᱮᱛᱮ ᱵᱮᱲᱟ ᱚᱞ ᱢᱮᱱᱟᱜᱼᱟ, ᱤᱱᱟᱹ ᱠᱷᱟᱱ ᱫᱚ ᱡᱩᱫᱤ ᱯᱷᱩᱞ ᱥᱠᱨᱤᱯᱴ ᱵᱚ ᱰᱮᱵᱷᱞᱚᱯᱟ, ᱞᱮᱝᱜᱩᱭᱮᱡᱽ ᱢᱟ ᱛᱟᱵᱚ ᱰᱮᱵᱷᱞᱚᱯ ᱜᱮᱭᱟ, ᱥᱠᱨᱤᱯᱴ ᱡᱩᱫᱤ ᱯᱷᱩᱞ ᱵᱟᱲᱤᱭᱟ ᱞᱮᱠᱟᱛᱮ ᱵᱚ ᱰᱮᱵᱷᱞᱚᱯᱟ, ᱥᱴᱮᱱᱰᱟᱨᱰᱟᱭᱤᱡ ᱟᱵᱚ, ᱚᱱᱟ ᱨᱮᱭᱟᱜ ᱠᱚᱱᱥᱤᱥᱴᱮᱱᱴ ᱜᱨᱟᱢᱟᱨ ᱡᱟᱦᱟᱸ ᱢᱮᱱᱟᱜᱼᱟ, ᱠᱚᱱᱥᱤᱥᱴᱮᱱᱴ ᱜᱨᱟᱢᱟᱨ ᱵᱚ ᱰᱮᱵᱷᱞᱚᱯ ᱫᱟᱲᱮᱭᱟᱜᱼᱟ, ᱴᱮᱠᱱᱤᱠᱟᱞ ᱴᱟᱨᱢᱥ ᱵᱚ ᱰᱮᱵᱷᱞᱚᱯᱟ, ᱤᱱᱟᱹ ᱠᱷᱟᱱ ᱫᱚ as per the technical theory ᱟᱵᱚ ᱢᱮᱰᱤᱠᱮᱞ, ᱤᱧᱡᱤᱱᱤᱭᱟᱨᱤᱝ ᱵᱩᱦᱤ ᱯᱚᱛᱚᱵ ᱠᱚᱦᱚᱸ ᱵᱚ ᱚᱞ ᱦᱚᱪᱚ ᱫᱟᱲᱮᱭᱟᱜᱼᱟ, ᱡᱟᱦᱟᱸ ᱫᱩᱣᱟᱨᱟ ᱪᱮ ᱟᱵᱚ ᱥᱟᱶ ᱥᱟᱶᱛᱮ ᱪᱷᱟᱹᱛᱤᱠ ᱠᱚᱦᱚᱸ ᱱᱚᱣᱟ ᱨᱮ ᱯᱟᱲᱦᱟᱣ ᱞᱟᱹᱜᱤᱫ ᱟᱠᱚ ᱦᱚᱸ ᱨᱟᱹᱥᱠᱟᱹ ᱥᱤᱵᱤᱞ ᱠᱚ ᱵᱩᱡᱷᱟᱹᱣᱟ᱾ ᱱᱤᱱᱟᱹᱜ ᱢᱮᱱ ᱠᱟᱛᱮ ᱰᱚᱠᱴᱚᱨ ᱫᱮᱡᱽᱨᱟᱡᱽ ᱵᱟᱹᱵᱩ ᱛᱟᱹᱠᱤᱱ ᱱᱮᱦᱚᱨ ᱠᱟᱱᱟ, ᱟᱹᱠᱤᱱᱟᱜ ᱠᱟᱛᱷᱟ ᱠᱤᱱ ᱫᱚᱦᱚᱭᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱸᱡᱟ ᱯᱚᱨᱟᱭᱱᱤ ᱨᱮ ᱜᱚᱰ ᱡᱚᱦᱟᱨ ᱠᱟᱛᱮ ᱛᱮᱦᱮᱧᱟᱜ ᱤᱧᱟᱹᱜ ᱨᱚᱲ ᱤᱧ ᱮᱛᱚᱦᱚᱵᱮᱜᱼᱟ᱾ ᱱᱚᱰᱮ ᱩᱥᱩᱞ ᱯᱤᱸᱰᱟᱹ ᱨᱮ ᱫᱩᱲᱩᱵ ᱟᱠᱟᱱ ᱯᱟᱨᱥᱮᱛ ᱰᱚᱠᱴᱚᱨ ᱱᱟᱛᱷ, ᱱᱚᱣᱟ ᱫᱩᱯᱲᱩᱵ ᱥᱮᱥᱚᱱ ᱨᱤᱱ ᱯᱟᱨᱥᱮᱛ ᱰᱚᱠᱴᱚᱨ ᱢᱟᱪᱷᱟ ᱥᱚᱨᱮᱱ, ᱟᱨ ᱥᱩᱨ ᱨᱮᱠᱤᱱ ᱫᱩᱲᱩᱵ ᱟᱠᱟᱱ ᱯᱨᱚᱯᱷᱮᱥᱚᱨ ᱞᱚᱠᱷᱮ ᱵᱟᱹᱵᱩ, ᱥᱟᱶᱛᱮ ᱢᱟᱹᱱ ᱵᱷᱤᱢᱟᱨ ᱢᱩᱨᱢᱩ, ᱟᱨ ᱚᱱᱟ ᱥᱟᱶᱛᱮ ᱠᱤᱱ ᱫᱩᱲᱩᱵ ᱟᱠᱟᱱ ᱤᱧᱡᱤᱱᱤᱭᱟᱨ ᱥᱳᱢᱱᱟᱛᱷ ᱦᱟᱸᱥᱫᱟ, ᱟᱨ ᱚᱱᱟ ᱥᱟᱶᱛᱮ ᱢᱟᱹᱱ ᱨᱟᱢᱨᱟᱭ ᱢᱟᱹᱡᱷᱤ ᱛᱟᱹᱠᱤᱱ, ᱡᱚᱛᱚ ᱠᱚᱜᱮ ᱡᱚᱦᱟᱨ᱾ ᱟᱨ ᱥᱟᱢᱟᱝ ᱨᱮ ᱫᱩᱲᱩᱵ ᱟᱠᱟᱱ ᱡᱚᱛᱚ ᱠᱚᱜᱮ ᱡᱚᱦᱟᱨ, ᱯᱮᱲᱟ ᱠᱚ᱾ ᱛᱚ, ᱱᱚᱣᱟ ᱡᱟᱦᱟᱸ ᱟᱹᱞᱤᱧ ᱴᱚᱯᱤᱠ ᱠᱚ ᱮᱢ ᱟᱠᱟᱫ ᱞᱤᱧᱟ ᱟᱥᱮᱠᱟ ᱯᱟᱦᱴᱟ ᱠᱷᱚᱱ, ᱱᱚᱣᱟ ᱜᱟᱞᱚᱪ ᱫᱚ ᱟᱹᱰᱤ ᱢᱩᱥᱠᱤᱞ ᱞᱮᱠᱟᱱ ᱡᱤᱱᱤᱥ ᱠᱟᱱᱟ᱾ ᱟᱨ ᱟᱹᱰᱤᱜᱟᱱ ᱰᱤᱵᱮᱴ, ᱟᱹᱰᱤᱜᱟᱱ ᱠᱚᱱᱴᱨᱳᱵᱷᱟᱨᱥᱤ ᱚᱱᱠᱟᱱᱟᱜ ᱡᱤᱱᱤᱥ ᱦᱮᱡ ᱫᱟᱲᱮᱭᱟᱜᱼᱟ᱾ ᱛᱚ, ᱮᱱ ᱨᱮᱦᱚᱸ ᱟᱹᱰᱤ ᱨᱟᱹᱥᱠᱟᱹ ᱨᱮᱱᱟᱜ ᱠᱟᱛᱷᱟ, ᱱᱚᱣᱟ ᱪᱮᱫ ᱞᱮᱠᱟᱛᱮ ᱯᱨᱮᱡᱮᱱᱴᱮᱥᱚᱱ ᱤᱧ ᱮᱢᱟ, ᱚᱱᱟ ᱟᱹᱰᱤ ᱩᱭᱦᱟᱹᱨ ᱨᱤᱧ ᱛᱟᱦᱮᱸ ᱠᱟᱱ ᱨᱮᱦᱚᱸ, ᱨᱟᱹᱥᱠᱟᱹ ᱦᱚᱸ ᱱᱚᱣᱟᱧ ᱵᱩᱡᱷᱟᱹᱣᱮᱫᱼᱟ ᱡᱮ ᱱᱚᱝᱠᱟᱱᱟᱜ ᱴᱚᱯᱤᱠ ᱫᱚ ᱯᱷᱟᱥᱴ ᱴᱟᱭᱤᱢ᱾ ᱤᱧ ᱟᱹᱰᱤᱜᱟᱱ ᱠᱚᱱᱯᱷᱟᱨᱮᱱᱥ ᱠᱚᱧ ᱮᱴᱮᱱᱰ ᱟᱠᱟᱫᱼᱟ, ᱚᱞ ᱤᱱᱰᱤᱭᱟ ᱨᱟᱭᱴᱟᱨᱥ ᱠᱚᱱᱯᱷᱟᱨᱮᱱᱥ ᱠᱚᱧ ᱮᱴᱮᱱᱰ ᱟᱠᱟᱫᱼᱟ᱾ ᱩᱱᱟᱹᱜ ᱥᱮᱨᱢᱟ ᱨᱮ ᱱᱩᱱᱟᱹᱜ ᱞᱟᱹᱠᱛᱤᱭᱟᱱ, ᱫᱟᱢᱟᱱ ᱞᱮᱠᱟᱱ ᱴᱚᱯᱤᱠ ᱫᱚ ᱱᱤᱭᱟᱹ ᱫᱷᱟᱣ ᱠᱷᱟᱱ ᱨᱟᱩᱨᱠᱮᱞᱟ ᱟᱥᱮᱠᱟ ᱵᱟᱞᱟ ᱠᱚ ᱮᱢ ᱟᱠᱟᱫ ᱞᱤᱧᱟ᱾ ᱚᱱᱟ ᱱᱟᱛᱮ ᱟᱹᱰᱤ ᱟᱹᱰᱤ ᱞᱤᱧ ᱥᱟᱨᱦᱟᱣᱮᱫ ᱠᱚᱣᱟ, ᱪᱤᱠᱟᱹᱛᱮ ᱱᱚᱝᱠᱟᱱᱟᱜ ᱞᱟᱹᱠᱛᱤ ᱟᱹᱰᱤ ᱫᱚᱨᱠᱟᱨ ᱠᱟᱱᱟ᱾ ᱮᱱᱠᱷᱟᱱ ᱟᱹᱞᱤᱧᱟᱜ ᱡᱟᱦᱟᱸ ᱴᱚᱯᱤᱠ, ᱟᱹᱞᱤᱧᱟᱜ ᱡᱟᱦᱟᱸ ᱱᱚᱣᱟ ᱴᱚᱯᱤᱠ, ᱢᱮᱰᱤᱠᱮᱞ ᱮᱡᱩᱠᱮᱥᱚᱱ ᱛᱷᱨᱩ ᱚᱞᱪᱤᱠᱤ, ᱚᱞᱪᱤᱠᱤ ᱛᱟᱹᱨᱤᱛᱮ ᱛᱤᱪᱷᱟᱹ ᱥᱮᱪᱮᱫ, ᱢᱟᱱᱮ ᱡᱟᱦᱟᱸ ᱞᱮᱠᱟ ᱤᱝᱞᱤᱥ ᱛᱮ ᱡᱟᱦᱟᱸ ᱛᱤᱱᱟᱹᱜ ᱰᱟᱠᱛᱚᱨ ᱠᱚ ᱚᱞ ᱟᱠᱟᱫ, ᱤᱝᱞᱤᱥ ᱛᱮ ᱢᱮᱰᱤᱠᱮᱞ ᱮᱡᱩᱠᱮᱥᱚᱱ ᱠᱚ ᱧᱟᱢ ᱟᱠᱟᱫᱼᱟ, ᱚᱱᱠᱟᱜᱮ ᱚᱞᱪᱤᱠᱤ ᱛᱟᱹᱨᱤᱛᱮ ᱦᱩᱭ ᱫᱟᱲᱮᱭᱟᱜᱼᱟ ᱪᱮ ᱵᱟᱝ, ᱚᱱᱟ ᱦᱩᱭᱩᱜ ᱠᱟᱱᱟ ᱠᱟᱛᱷᱟ᱾ ᱢᱮᱱᱠᱷᱟᱱ ᱮᱱᱛᱮᱫ ᱞᱤᱧ ᱢᱮᱱ ᱠᱟᱜ ᱠᱟᱱᱟ, ᱱᱚᱣᱟ ᱫᱚ ᱯᱚᱥᱤᱵᱚᱞ ᱜᱮᱭᱟ, ᱢᱮᱱᱠᱷᱟᱱ ᱪᱮᱫ ᱪᱮᱫ ᱮᱴᱠᱮᱴᱚᱬᱮ ᱦᱩᱭ ᱫᱟᱲᱮᱭᱟᱜᱼᱟ, ᱚᱱᱟ ᱵᱚ ᱧᱮᱞᱟ᱾ ᱟᱨ ᱱᱤᱛᱚᱜ ᱫᱷᱟᱹᱵᱤᱡ ᱛᱮ ᱮᱴᱟᱜ ᱨᱤᱡᱤᱱᱟᱞ ᱞᱮᱝᱜᱩᱭᱮᱡᱮᱥ, ᱡᱮᱢᱚᱱ ᱱᱚᱣᱟ ᱫᱚ ᱜᱚᱵᱷᱚᱨᱱᱢᱮᱱᱴ ᱥᱯᱚᱱᱥᱚᱨᱰ ᱤᱭᱟᱹ ᱨᱮ ᱮᱛᱚᱦᱚᱵ ᱨᱮᱫᱚ ᱢᱚᱫᱽᱫᱷᱚ ᱯᱨᱚᱫᱮᱥ ᱠᱚᱨᱮ ᱜᱚᱵᱷᱚᱨᱱᱢᱮᱱᱴ ᱚᱯᱷ ᱤᱱᱰᱤᱭᱟ ᱱᱚᱝᱠᱟ ᱰᱤᱠᱞᱮᱭᱟᱨ ᱠᱮᱫᱼᱟ ᱡᱮ ᱚᱱᱟ ᱟᱠᱚᱣᱟᱜ ᱢᱮᱰᱤᱠᱮᱞ ᱠᱚᱞᱮᱡᱽ ᱠᱚᱨᱮ ᱫᱚ ᱦᱤᱱᱫᱤ ᱛᱮᱠᱚ ᱚᱞᱚᱜ ᱢᱟ᱾ ᱮᱱᱠᱷᱟᱱ ᱛᱤᱪᱷᱟᱹ ᱨᱮᱱᱟᱜ ᱡᱟᱦᱟᱸ ᱛᱤᱱᱟᱹᱜ ᱯᱚᱛᱚᱵ ᱠᱚ ᱢᱮᱱᱟᱜᱼᱟ, ᱛᱤᱪᱷᱟᱹ ᱥᱮᱪᱮᱫ ᱨᱮᱱᱟᱜ ᱡᱟᱦᱟᱸ ᱛᱤᱱᱟᱹᱜ ᱯᱚᱛᱚᱵ ᱠᱚ ᱢᱮᱱᱟᱜᱼᱟ, ᱚᱱᱟ ᱫᱚ ᱡᱚᱛᱚ ᱦᱤᱱᱫᱤ ᱛᱮ ᱴᱨᱟᱱᱥᱞᱮᱴᱚᱜ ᱢᱟ᱾ ᱚᱱᱟ ᱟᱸᱡᱚᱢ ᱠᱟᱛᱮ ᱤᱱᱟᱹ ᱛᱟᱭᱚᱢ ᱛᱮ ᱟᱨᱦᱚᱸ ᱳᱰᱤᱥᱟ ᱥᱚᱨᱠᱟᱨ ᱦᱚᱸᱭ ᱢᱮᱱ ᱠᱮᱜᱼᱟ, ᱵᱟᱝ, 2024 ᱨᱮ ᱩᱲᱤᱭᱟ ᱛᱮ ᱡᱚᱛᱚ ᱠᱚ ᱴᱨᱟᱱᱥᱞᱮᱴ ᱢᱟ ᱚᱱᱟ ᱯᱚᱛᱚᱵ ᱠᱚ᱾ ᱟᱨ ᱚᱱᱟ ᱢᱟᱲᱟᱝ ᱨᱮᱫᱚ ᱛᱟᱢᱤᱞᱱᱟᱰᱩ, ᱟᱱᱫᱷᱨᱚ ᱯᱨᱚᱫᱮᱥ, ᱱᱩᱠᱩ ᱚᱞᱨᱮᱰᱤ ᱚᱱᱟ ᱠᱚ ᱪᱟᱹᱞᱩ ᱟᱠᱟᱫᱼᱟ᱾ ᱮᱱᱠᱷᱟᱱ ᱚᱱᱟ ᱡᱤᱱᱤᱥ ᱦᱩᱭᱩᱜ ᱠᱟᱱᱟ, ᱱᱮᱠᱥᱴ ᱥᱞᱟᱭᱤᱰ ᱫᱮᱠᱷᱟᱣ ᱵᱤᱱ᱾ ᱮᱱᱠᱷᱟᱱ ᱱᱚᱣᱟ ᱢᱟ ᱡᱚᱛᱚ ᱠᱚᱵᱚ ᱵᱟᱲᱟᱭ ᱜᱮᱭᱟ, ᱢᱮᱱᱠᱷᱟᱱ ᱡᱟᱦᱟᱸ ᱢᱮᱰᱤᱠᱮᱞ ᱮᱡᱩᱠᱮᱥᱚᱱ ᱨᱮ ᱪᱮᱫ ᱞᱮᱠᱟ ᱤᱭᱟᱹ ᱦᱩᱭ ᱫᱟᱲᱮᱭᱟᱜᱼᱟ, ᱟᱨ ᱱᱚᱣᱟ ᱨᱮ ᱪᱮᱫ ᱛᱟᱦᱮᱱ ᱠᱟᱱᱟ, ᱡᱟᱦᱟᱸ ᱞᱮᱠᱟ ᱜᱩᱨᱩ ᱜᱚᱢᱠᱮ ᱛᱤᱠᱤᱱ ᱟᱹᱠᱤᱱ ᱥᱠᱩᱞ ᱨᱮ ᱛᱟᱦᱮᱱ ᱡᱚᱠᱷᱚᱱ ᱟᱹᱠᱤᱱ ᱠᱤᱱ ᱯᱷᱤᱞ ᱠᱮᱜᱼᱟ ᱡᱮ ᱟᱹᱰᱤ ᱠᱚᱥᱴᱚ ᱠᱟᱱᱟ ᱩᱲᱤᱭᱟ ᱪᱮᱫᱚᱜ, ᱚᱱᱟᱛᱮ ᱵᱟᱹᱠᱤᱱ ᱵᱩᱡᱷᱟᱹᱣ ᱫᱟᱲᱮᱭᱟᱫᱟ, ᱚᱱᱟᱛᱮ ᱱᱚᱣᱟ ᱚᱞᱪᱤᱠᱤ ᱠᱤᱱ ᱤᱭᱟᱹ ᱠᱮᱜᱼᱟ᱾ ᱚᱱᱠᱟᱜᱮ ᱱᱤᱛᱚᱜ ᱦᱚᱸ ᱱᱚᱝᱠᱟ ᱥᱤᱪᱩᱭᱮᱥᱚᱱᱥ ᱢᱮᱱᱟᱜᱼᱟ, ᱡᱟᱦᱟᱸᱭ ᱟᱹᱛᱩ ᱫᱤᱥᱚᱢ ᱠᱷᱚᱱ ᱡᱟᱦᱟᱸᱭ ᱥᱴᱩᱰᱮᱱᱴᱥ ᱠᱚᱠᱚ ᱦᱤᱡᱩᱜ ᱠᱟᱱᱟ, ᱠᱣᱟᱞᱤᱯᱷᱟᱭ ᱟᱠᱚ ᱱᱤᱴ ᱨᱮ, ᱥᱮᱫᱟᱭ ᱢᱟ ᱱᱤᱴ ᱢᱟ ᱵᱟᱭ ᱛᱟᱦᱮᱸ ᱠᱟᱱᱟ, ᱠᱣᱟᱞᱤᱯᱷᱟᱭ ᱟᱠᱚ, ᱢᱟᱱᱮ ᱡᱟᱦᱟᱸᱭ ᱡᱮ ᱤᱝᱞᱤᱥ ᱢᱤᱰᱤᱭᱟᱢ ᱠᱚ ᱵᱟᱝ ᱠᱟᱱᱟ, ᱩᱱᱠᱩ ᱞᱟᱹᱜᱤᱫ ᱫᱚ ᱮᱠᱪᱩᱭᱮᱞᱤ ᱰᱤᱯᱷᱤᱠᱟᱞᱴ ᱜᱮᱭᱟ, ᱢᱟᱱᱮ ᱤᱝᱞᱤᱥ ᱴᱟᱨᱢᱤᱱᱳᱞᱚᱡᱤ᱾ ᱠᱤᱱᱛᱩ ᱟᱹᱰᱤ ᱜᱟᱱ ᱱᱚᱝᱠᱟᱱ ᱴᱟᱨᱢᱤᱱᱳᱞᱚᱡᱤ ᱢᱮᱱᱟᱜᱼᱟ, ᱡᱟᱦᱟᱸ ᱪᱮ ᱚᱱᱟ ᱫᱚ ᱞᱤᱴᱟᱨᱮᱪᱟᱨ ᱨᱮ, ᱚᱱᱟ ᱫᱚ ᱨᱚᱲ ᱨᱮᱜᱮ ᱢᱮᱱᱟᱜᱼᱟ᱾ ᱢᱚᱱᱮ ᱠᱚᱨ ᱢᱤᱫᱴᱟᱝ ᱢᱚᱥᱩᱞ ᱵᱟᱠᱷᱟᱱ ᱢᱤᱫᱴᱟᱝ ᱵᱚᱱ, ᱢᱤᱫᱴᱟᱝ ᱡᱟᱝ, ᱚᱱᱟ ᱫᱚ ᱚᱱᱟ ᱨᱮᱱᱟᱜ ᱥᱟᱭᱤᱡ ᱤᱫᱤ ᱠᱟᱛᱮ ᱚᱱᱠᱟ ᱜᱮ ᱧᱩᱛᱩᱢ ᱟᱠᱟᱱᱟ, ᱡᱟᱦᱟᱸ ᱞᱮᱠᱟ ᱟᱹᱛᱩ ᱫᱤᱥᱚᱢ ᱨᱮᱠᱚ ᱨᱚᱲᱟ᱾ ᱮᱱᱠᱷᱟᱱ ᱩᱱᱤ ᱫᱚ ᱟᱹᱰᱤ ᱞᱚᱜᱚᱱ ᱩᱭᱦᱟᱹᱨ ᱫᱚᱦᱚ ᱠᱮᱜᱼᱟ᱾ ᱢᱮᱱᱠᱷᱟᱱ ᱡᱟᱦᱟᱸᱭ ᱡᱩᱫᱤ ᱮᱴᱟᱜ ᱞᱮᱝᱜᱩᱭᱮᱡᱽ ᱠᱷᱚᱱ ᱦᱤᱡᱩᱜ ᱠᱟᱱᱟ, ᱟᱫᱟᱨ ᱫᱮᱱ ᱤᱝᱞᱤᱥ, ᱩᱱᱤ ᱞᱟᱹᱜᱤᱫ ᱫᱚ ᱟᱹᱰᱤ ᱰᱤᱯᱷᱤᱠᱟᱞᱴ ᱜᱮᱭᱟ᱾ ᱡᱟᱦᱟᱸ ᱪᱮ ᱟᱞᱮ ᱠᱚᱦᱚᱸ ᱞᱮ ᱯᱷᱮᱥ ᱟᱠᱟᱫ ᱜᱮᱭᱟ᱾ ᱟᱫᱚ ᱵᱟᱹᱭ ᱵᱟᱹᱭᱛᱮ ᱚᱱᱟ ᱠᱚᱢᱟ ᱟᱞᱮ ᱚᱱᱠᱟ ᱜᱮᱞᱮ ᱪᱮᱫ ᱤᱫᱤ ᱠᱮᱜᱼᱟ᱾ ᱱᱮᱠᱥᱴ ᱥᱞᱟᱭᱤᱰ ᱧᱮᱞ ᱵᱤᱱ᱾ ᱫᱚ, ᱟᱪᱪᱷᱟ, ᱱᱚᱣᱟ ᱵᱚ ᱵᱟᱲᱟᱭ ᱜᱮᱭᱟ ᱡᱚᱠᱷᱚᱱ ᱚᱱᱠᱟ ᱤᱭᱟᱹᱭᱮᱱᱟ, ᱢᱮᱱᱠᱷᱟᱱ ᱪᱮᱫ ᱞᱮᱠᱟᱛᱮ ᱟᱵᱚ, ᱢᱟᱱᱮ, ᱚᱞ ᱪᱤᱠᱤ ᱛᱷᱨᱳ ᱛᱮᱵᱚ ᱯᱟᱲᱦᱟᱣ ᱫᱟᱲᱮᱭᱟᱜᱼᱟ, ᱚᱱᱟ ᱨᱮᱱᱟᱜ, ᱢᱟᱱᱮ, ᱵᱚ ᱪᱚᱨᱪᱟᱭᱟ᱾ ᱚᱱᱟ ᱢᱟᱲᱟᱝ ᱨᱮ ᱢᱤᱫᱴᱟᱝ ᱠᱟᱛᱷᱟ ᱞᱤᱧ ᱢᱮᱱᱟ, ᱢᱩᱪᱟᱹᱫ ᱨᱮ ᱱᱟᱦᱟᱜ ᱜᱩᱨᱩ ᱜᱚᱢᱠᱮ ᱛᱟᱹᱠᱤᱱᱟᱜ ᱢᱤᱫᱴᱟᱝ ᱯᱷᱳᱴᱳ ᱞᱤᱧ ᱫᱮᱠᱷᱟᱣᱟ᱾ 1981 ᱨᱮ ᱡᱚᱠᱷᱚᱱ ᱢᱮᱰᱤᱠᱮᱞ ᱥᱴᱩᱰᱮᱱᱴ ᱤᱧ ᱛᱟᱦᱮᱸ ᱠᱟᱱᱟ ᱵᱚᱦᱚᱨᱚᱢᱯᱩᱨ ᱨᱮ, ᱩᱱ ᱡᱚᱦᱚᱜ ᱢᱤᱫᱴᱟᱝ ᱥᱟᱬᱮᱥ ᱛᱮᱭᱟᱜ ᱢᱤᱫᱴᱟᱝ ᱥᱮᱨᱢᱟᱠᱤᱭᱟᱹ ᱢᱤᱫᱴᱟᱝ ᱞᱟᱪᱷᱟ ᱢᱮᱜᱟᱡᱤᱱ ᱢᱤᱫᱴᱟᱝ ᱞᱮ ᱯᱟᱵᱽᱞᱤᱥ ᱮᱫ ᱛᱟᱦᱮᱸᱫ 1981 ᱨᱮ᱾ ᱤᱧ ᱫᱚ ᱵᱚᱦᱚᱨᱚᱢᱯᱩᱨ ᱠᱷᱚᱱ ᱠᱚᱴᱚᱠ ᱛᱤᱧ ᱪᱟᱞᱟᱜ ᱛᱟᱦᱮᱸᱫ ᱚᱱᱟ ᱮᱰᱤᱴᱤᱝ ᱵᱟᱠᱷᱨᱟ ᱫᱩᱲᱩᱵ ᱠᱟᱛᱮ᱾ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ, ᱚᱸᱰᱮ ᱦᱚᱸ ᱛᱤᱱᱟᱹᱜ ᱤᱧᱡᱤᱱᱤᱭᱟᱨ ᱠᱚ ᱛᱟᱦᱮᱸ ᱠᱟᱱᱟ, ᱛᱤᱱᱟᱹᱜ ᱰᱟᱠᱛᱚᱨ ᱠᱚ ᱛᱟᱦᱮᱸ ᱠᱟᱱᱟ, ᱟᱨ ᱢᱮᱥᱟ ᱠᱟᱛᱮ ᱞᱮ ᱚᱰᱚᱠ ᱛᱟᱦᱮᱸᱫ᱾ ᱟᱫᱚ ᱟᱹᱰᱤ ᱥᱮᱨᱢᱟ ᱵᱟᱭ ᱠᱚᱱᱴᱤᱱᱤᱭᱩ ᱫᱟᱲᱮᱭᱟᱜᱼᱟ, 3-4 ᱢᱟᱥ, 3-4 ᱥᱮᱨᱢᱟ ᱠᱷᱟᱱ ᱜᱮ ᱚᱱᱟ ᱵᱚᱱᱫ ᱮᱱᱟ᱾ ᱪᱮᱫᱟᱜ ᱪᱮ ᱵᱚᱱᱫ ᱮᱱᱟ? ᱚᱱᱟ ᱴᱟᱠᱟ ᱠᱟᱹᱣᱰᱤ ᱨᱮᱱᱟᱜ ᱯᱨᱚᱵᱞᱮᱢ ᱛᱟᱦᱮᱸ ᱠᱟᱱᱟ, ᱟᱨ ᱛᱟᱨᱯᱚᱨᱮ ᱢᱤᱫ ᱫᱷᱟᱣ ᱯᱟᱥ ᱠᱮᱫ ᱛᱟᱭᱚᱢ ᱪᱟᱹᱠᱨᱤ ᱨᱮ ᱵᱚᱞᱚ ᱛᱟᱭᱚᱢ ᱚᱱᱟ ᱴᱟᱭᱤᱢ ᱠᱚ ᱯᱟᱞᱮ ᱵᱟᱭ ᱧᱟᱢ ᱞᱮᱫᱟ᱾ ᱟᱨ ᱢᱤᱫᱴᱮᱱ ᱤᱢᱯᱚᱨᱴᱮᱱᱴ ᱠᱟᱛᱷᱟ ᱦᱩᱭᱩᱜ ᱠᱟᱱᱟ, ᱥᱟᱯᱳᱨᱴ ᱵᱟᱭ ᱧᱟᱢ ᱞᱮᱫᱟ᱾ ᱥᱟᱯᱳᱨᱴ ᱫᱚ ᱦᱩᱭᱩᱜ ᱠᱟᱱᱟ ᱠᱟᱹᱣᱰᱤ ᱥᱟᱯᱳᱨᱴ, ᱚᱱᱟ ᱚᱠᱚᱭ ᱦᱚᱸ ᱵᱟᱠᱚ ᱦᱟᱛᱟᱣᱟ᱾ ᱮᱱᱠᱷᱟᱱ ᱚᱠᱚᱭ ᱵᱟᱠᱚ ᱠᱤᱨᱤᱧ ᱠᱷᱟᱱ ᱱᱮᱠᱥᱴ ᱯᱟᱵᱽᱞᱤᱠᱮᱥᱚᱱ ᱵᱟᱭ ᱦᱩᱭ ᱫᱟᱲᱮᱭᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱫᱚ ᱚᱱᱟ ᱥᱟᱬᱮᱥ ᱛᱮᱨᱟᱥ ᱨᱮᱱᱟᱜ ᱢᱤᱫᱴᱟᱝ ᱯᱮᱡᱽ ᱨᱮ ᱚᱱᱟ ᱞᱤᱧ ᱫᱮᱠᱷᱟᱣᱟ, ᱜᱩᱨᱩ ᱜᱚᱢᱠᱮ ᱛᱟᱹᱠᱤᱱ ᱟᱹᱠᱤᱱ ᱢᱤᱫᱴᱟᱝ ᱢᱮᱥᱮᱡᱽ ᱠᱤᱱ ᱚᱞ ᱞᱮᱫᱟ ᱟᱹᱠᱤᱱᱟᱜ ᱦᱮᱱᱰ ᱨᱟᱭᱴᱤᱝ ᱛᱮ᱾ ᱢᱟᱱᱮ ᱟᱹᱠᱤᱱ ᱚᱞ ᱞᱟᱹᱜᱤᱫ ᱛᱟᱦᱮᱸᱫ, ᱢᱟᱱᱮ ᱟᱹᱠᱤᱱ ᱦᱚᱸᱠᱤᱱ ᱪᱟᱦᱟᱣ ᱠᱟᱱ ᱛᱟᱦᱮᱸᱫ ᱠᱷᱟᱹᱞᱤ ᱱᱚᱣᱟ ᱱᱚᱵᱮᱞ ᱦᱩᱭᱱᱟ, ᱰᱨᱟᱢᱟ ᱦᱩᱭᱱᱟ, ᱪᱮ ᱯᱳᱭᱮᱴᱨᱤ ᱦᱩᱭᱱᱟ, ᱱᱚᱣᱟ ᱥᱩᱢᱩᱝ ᱛᱮ ᱚᱞᱪᱤᱠᱤ ᱫᱚ ᱞᱤᱢᱤᱴᱮᱰ ᱟᱞᱚ ᱛᱟᱦᱮᱱ ᱢᱟ᱾ ᱟᱨ ᱥᱟᱬᱮᱥ ᱛᱮ ᱥᱮᱪᱮᱫ ᱦᱟᱛᱟᱣ ᱠᱟᱛᱮ ᱟᱵᱚᱨᱮᱱ ᱥᱟᱱᱛᱟᱲ ᱠᱚ ᱡᱮᱢᱚᱱ ᱞᱟᱦᱟᱜ ᱢᱟᱠᱚ, ᱚᱱᱟ ᱟᱹᱠᱤᱱᱟᱜ ᱟᱹᱰᱤ ᱤᱪᱪᱷᱟᱹ ᱛᱟᱦᱮᱸ ᱠᱟᱱᱟ᱾ ᱟᱫᱚ ᱚᱸᱰᱮ ᱠᱤᱱ ᱚᱞ ᱟᱠᱟᱫᱼᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱡᱮ ᱟᱯᱮ ᱫᱚ ᱥᱟᱬᱮᱥ ᱨᱮᱱᱟᱜ ᱢᱤᱫᱴᱟᱝ ᱞᱟᱪᱷᱟ ᱢᱮᱜᱟᱡᱤᱱ ᱢᱤᱫᱴᱟᱝ ᱯᱮ ᱚᱰᱚᱠᱮᱜᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱱᱚᱣᱟ ᱫᱚ ᱟᱹᱰᱤ ᱰᱮᱵᱷᱞᱚᱯᱢᱮᱱᱴ ᱦᱩᱭᱩᱜᱼᱟ, ᱚᱱᱠᱟᱱᱟᱜ ᱢᱮᱥᱮᱡᱽ ᱠᱤᱱ ᱮᱢ ᱟᱠᱟᱫᱼᱟ᱾ ᱱᱮᱠᱥᱴ ᱥᱞᱟᱭᱤᱰ ᱫᱮᱠᱷᱟᱣ ᱵᱤᱱ᱾ ᱮᱱᱠᱷᱟᱱ ᱟᱵᱚ ᱵᱚᱱ ᱧᱮᱞᱟ ᱱᱤᱛᱚᱜ ᱡᱟᱦᱟᱸ MBBS ᱠᱚ ᱚᱞᱚᱜ ᱠᱟᱱᱟ, ᱟᱫᱟᱨ ᱫᱮᱱ ᱤᱝᱞᱤᱥ, ᱤᱝᱞᱤᱥ ᱢᱟ ᱜᱚᱴᱟ ᱣᱟᱨᱞᱰ ᱣᱟᱭᱤᱰ᱾ ᱮᱱᱠᱷᱟᱱ ᱚᱸᱰᱮ ᱠᱷᱚᱱ ᱚᱱᱟ ᱡᱟᱦᱟᱸ ᱫᱤᱥᱚᱢ ᱠᱚ ᱦᱩᱭᱩᱜᱼᱟ, ᱡᱟᱨᱢᱟᱱ ᱦᱩᱭᱱᱟ, ᱡᱚᱨᱡᱤᱭᱟ ᱦᱩᱭᱱᱟ, ᱨᱩᱥᱤᱭᱟ ᱦᱩᱭᱱᱟ, ᱵᱩᱞᱜᱟᱨᱤᱭᱟ, ᱤᱭᱩᱠᱨᱮᱱ, ᱪᱟᱭᱱᱤᱡᱽ, ᱟᱨᱢᱮᱱᱤᱭᱟ, ᱱᱚᱣᱟ ᱫᱤᱥᱚᱢ ᱠᱚᱨᱮ ᱫᱚ ᱟᱠᱚ ᱫᱚ ᱟᱠᱚᱣᱟᱜ ᱞᱮᱝᱜᱩᱭᱮᱡᱽ ᱛᱮᱜᱮ ᱠᱚ ᱚᱞᱚᱜ ᱠᱟᱱᱟ᱾ ᱡᱮᱢᱚᱱ ᱟᱹᱵᱤᱱ ᱧᱮᱞ ᱵᱤᱱ, ᱟᱵᱚ ᱟᱹᱰᱤ ᱫᱷᱟᱣ ᱚᱱᱟ ᱢᱤᱴᱤᱝ ᱠᱚᱨᱮ ᱵᱚᱱ ᱧᱮᱞ ᱟᱠᱟᱫ ᱠᱚᱣᱟ, ᱤᱭᱟᱹ ᱠᱚᱨᱮ, ᱩᱱᱠᱩ ᱢᱟᱱᱮ ᱠᱚ ᱴᱨᱟᱢᱯ ᱮ ᱜᱟᱞᱢᱟᱨᱟᱣ ᱠᱟᱱᱟ, ᱚᱱᱟ ᱥᱟᱶᱛᱮ ᱵᱟᱠᱷᱟᱡ ᱫᱚ ᱨᱩᱥᱤᱭᱟ ᱨᱤᱱ ᱯᱨᱟᱭᱤᱢ ᱢᱤᱱᱤᱥᱴᱟᱨ ᱜᱟᱞᱢᱟᱨᱟᱣ ᱠᱟᱱᱟ᱾ ᱢᱮᱱᱠᱷᱟᱱ ᱩᱱᱤ ᱫᱚ ᱟᱹᱰᱤ ᱜᱟᱱ ᱱᱚᱝᱠᱟ ᱢᱮᱱᱟᱜ ᱠᱚᱣᱟ, ᱩᱱᱠᱩ ᱫᱚ ᱴᱳᱴᱟᱞᱤ ᱤᱝᱞᱤᱥ ᱜᱮ ᱵᱟᱠᱚ ᱵᱟᱲᱟᱭᱟ᱾ ᱪᱟᱭᱱᱤᱡᱽ ᱠᱚ ᱦᱩᱭᱱᱟ, ᱪᱟᱭᱱᱤᱡᱽ ᱯᱨᱟᱭᱤᱢ ᱢᱤᱱᱤᱥᱴᱟᱨ, ᱵᱟᱠᱷᱟᱱ ᱨᱩᱥᱤᱭᱟᱱ ᱯᱨᱟᱭᱤᱢ ᱢᱤᱱᱤᱥᱴᱟᱨ, ᱮᱱᱠᱷᱟᱱ ᱩᱱᱠᱩ ᱴᱨᱟᱱᱥᱞᱮᱴᱟᱨ ᱢᱮᱱᱟᱜ ᱠᱚᱣᱟ ᱛᱟᱠᱚᱣᱟ, ᱥᱩᱨ ᱨᱮ ᱫᱩᱲᱩᱵ ᱠᱚᱣᱟᱭ, ᱩᱱᱤ ᱯᱷᱩᱥ ᱯᱷᱩᱥ ᱠᱟᱛᱮ ᱞᱟᱹᱭᱟᱭ, ᱱᱩᱭ ᱫᱚ ᱱᱚᱣᱟ ᱠᱟᱛᱷᱟᱭ ᱢᱮᱱ ᱠᱮᱜᱼᱟ᱾ ᱢᱮᱱᱠᱷᱟᱱ ᱤᱝᱞᱤᱥ ᱛᱮᱫᱚ ᱡᱚᱠᱷᱚᱱ ᱴᱨᱟᱢᱯ ᱢᱤᱫᱴᱟᱝ ᱠᱩᱥᱪᱮᱱ ᱮ ᱠᱩᱞᱤ ᱠᱟᱱᱟ, ᱩᱱᱤ ᱫᱚ ᱵᱟᱭ ᱞᱟᱹᱭ ᱨᱩᱣᱟᱹᱲ ᱫᱟᱲᱮᱭᱟᱜ ᱠᱟᱱᱟ ᱡᱮ ᱩᱱᱤ ᱫᱚ ᱵᱩᱡᱷᱟᱹᱣ ᱵᱟᱭ ᱵᱩᱡᱷᱟᱹᱜ ᱠᱟᱱᱟ᱾ ᱮᱱᱠᱷᱟᱱ ᱩᱱᱤ ᱡᱮ ᱵᱚᱠᱟ ᱦᱚᱲ ᱠᱟᱱᱟᱭ ᱠᱤ ᱢᱩᱨᱩᱠᱷ ᱦᱚᱲ ᱠᱟᱱᱟᱭ, ᱚᱱᱟ ᱫᱚ ᱵᱟᱵᱚ ᱢᱮᱱᱟ᱾ ᱪᱮᱠᱟᱛᱮ ᱟᱠᱚᱣᱟᱜ ᱨᱩᱥᱤᱭᱟᱱ ᱞᱮᱝᱜᱩᱭᱮᱡᱽ ᱜᱮ ᱩᱱᱟᱹᱜ ᱰᱮᱵᱷᱞᱚᱯᱟ, ᱠᱤ ᱪᱟᱭᱱᱤᱡᱽ ᱞᱮᱝᱜᱩᱭᱮᱡᱽ ᱜᱮ ᱩᱱᱟᱹᱜ ᱰᱮᱵᱷᱞᱚᱯᱟ, ᱮᱱᱠᱷᱟᱱ ᱩᱱᱤ ᱫᱚ ᱤᱝᱞᱤᱥ ᱫᱚ ᱫᱚᱨᱠᱟᱨ ᱜᱮ ᱵᱟᱭ ᱦᱩᱭᱩᱜ ᱠᱟᱱᱟ᱾ ᱟᱨ ᱱᱚᱣᱟ ᱨᱩᱥᱤᱭᱟᱱ ᱞᱮᱝᱜᱩᱭᱮᱡᱽ ᱛᱮᱜᱮ ᱥᱟᱭᱮᱱᱴᱤᱯᱷᱤᱠ ᱩᱱᱟᱹᱜ ᱰᱮᱵᱷᱞᱚᱯ ᱟᱠᱟᱫᱼᱟ, ᱥᱯᱮᱥ ᱠᱚ ᱪᱟᱞᱟᱣ ᱟᱠᱟᱱᱟ, ᱢᱮᱰᱤᱠᱮᱞ ᱮᱰᱩᱠᱮᱥᱚᱱ ᱦᱚᱸ ᱟᱹᱰᱤ ᱠᱚ ᱯᱷᱟᱥᱴ ᱜᱮᱭᱟ᱾ ᱚᱱᱟᱛᱮ ᱟᱠᱚᱣᱟᱜ ᱡᱚᱠᱷᱚᱱ ᱦᱩᱭ ᱫᱟᱲᱮᱭᱟᱜ ᱠᱟᱱᱟ, ᱟᱵᱚ ᱛᱮᱦᱚᱸ ᱦᱩᱭ ᱫᱟᱲᱮᱭᱟᱜᱼᱟ, ᱚᱱᱟ ᱯᱚᱥᱤᱵᱚᱞ ᱜᱮᱭᱟ᱾ ᱟᱨ ᱵᱟᱠᱷᱟᱱ ᱚᱱᱟ ᱤᱫᱤ ᱠᱟᱛᱮ ᱞᱤᱧ ᱢᱮᱱᱟ, ᱯᱟᱲᱦᱟᱣ ᱜᱮ ᱥᱮ ᱵᱟᱹᱞᱤᱧ ᱯᱟᱲᱦᱟᱣ ᱠᱟᱱᱟ ᱚᱞᱪᱤᱠᱤ ᱪᱮ ᱥᱟᱱᱛᱟᱲᱤ ᱛᱮ ᱢᱮᱰᱤᱠᱮᱞ, ᱢᱮᱱᱠᱷᱟᱱ 40 ᱤᱭᱟᱨᱥ ᱨᱮ, ᱟᱹᱞᱤᱧᱟᱜ ᱠᱮᱨᱤᱭᱟᱨ 40 ᱤᱭᱟᱨᱥ ᱨᱮ ᱟᱹᱞᱤᱧ ᱫᱚ ᱨᱟᱱ ᱫᱚ ᱥᱟᱱᱛᱟᱲ ᱛᱮᱞᱤᱧ ᱨᱟᱱ ᱟᱠᱟᱫ ᱠᱚᱣᱟ᱾ ᱢᱟᱱᱮ ᱡᱟᱦᱟᱸ ᱛᱤᱱᱟᱹᱜ ᱥᱟᱱᱛᱟᱲ ᱥᱯᱤᱠᱤᱝ ᱦᱚᱲ ᱪᱮ ᱞᱟᱲᱠᱟ ᱥᱯᱤᱠᱤᱝ ᱦᱚᱲ, ᱩᱱᱠᱩ ᱥᱟᱞᱟᱜ ᱫᱚ ᱛᱤᱥ ᱦᱚᱸ ᱩᱲᱤᱭᱟᱹ ᱫᱚ ᱵᱟᱹᱧ ᱨᱚᱲᱟ᱾ ᱡᱟᱦᱟᱸ ᱞᱮᱠᱟ ᱥᱤᱪᱩᱭᱮᱥᱚᱱ ᱦᱩᱭᱩᱜ, ᱚᱱᱟ ᱰᱮᱞᱤᱵᱷᱟᱨᱤ ᱨᱩᱢ ᱦᱩᱭᱩᱜ, ᱵᱟᱠᱷᱟᱱ ᱢᱮᱰᱤᱥᱤᱱ ᱣᱟᱨᱰ ᱦᱩᱭᱩᱜ, ᱢᱮᱰᱤᱥᱤᱱ ᱣᱟᱨᱰ ᱦᱩᱭᱩᱜ, ᱡᱩᱫᱤ ᱞᱤᱧ ᱵᱟᱲᱟᱭ ᱠᱮᱫᱟ ᱱᱩᱭ ᱥᱟᱱᱛᱟᱲ ᱠᱟᱱᱟᱭ, ᱴᱟᱭᱴᱮᱞ ᱧᱮᱞ ᱠᱟᱛᱮ, ᱮᱱᱠᱷᱟᱱ ᱫᱚ ᱟᱹᱞᱤᱧ ᱫᱚ ᱥᱟᱱᱛᱟᱲ ᱛᱮᱜᱮᱞᱤᱧ ᱠᱚᱢᱤᱭᱩᱱᱤᱠᱮᱴ ᱠᱚᱣᱟ᱾ ᱟᱫᱚ ᱚᱱᱟ ᱥᱤᱪᱩᱭᱮᱥᱚᱱ ᱠᱟᱹᱡ ᱵᱚᱫᱚᱞ ᱟᱠᱟᱱᱟ᱾ ᱡᱚᱠᱷᱚᱱ ᱱᱚᱣᱟ ᱠᱚᱭᱮᱞ ᱱᱚᱜᱚᱨ ᱦᱚᱞᱟ ᱢᱟᱦᱫᱮᱨ ᱛᱤᱱᱟᱹᱜ ᱚᱱᱠᱟ ᱥᱟᱱᱛᱟᱲ ᱞᱟᱲᱠᱟ ᱠᱚᱞᱤᱧ ᱠᱚᱢᱤᱭᱩᱱᱤᱠᱮᱴ ᱠᱚ ᱛᱟᱦᱮᱸᱫ, ᱩᱱᱤ ᱢᱮᱱᱟ, "ᱠᱚᱱ ᱦᱮᱞᱟ?" ᱢᱟᱱᱮ ᱩᱱᱤ ᱫᱚ ᱵᱟᱭ ᱵᱟᱲᱟᱭ ᱠᱟᱱᱟ᱾ ᱮᱱᱠᱷᱟᱱ ᱚᱱᱟ ᱥᱤᱪᱩᱭᱮᱥᱚᱱ, ᱵᱟᱠᱷᱟᱱ ᱡᱟᱦᱟᱸᱭ ᱥᱟᱱᱛᱟᱲ ᱵᱟᱲᱟᱭ ᱟᱠᱟᱫ ᱠᱚ ᱦᱚᱲ ᱪᱮ, ᱟᱹᱞᱤᱧ ᱴᱷᱮᱱ ᱫᱚ ᱨᱟᱱ ᱨᱮᱱᱟᱜ ᱮᱰᱵᱷᱟᱭᱤᱥ ᱫᱚ ᱢᱟᱱᱮ ᱥᱟᱱᱛᱟᱲ ᱛᱮᱜᱮ ᱠᱚ ᱦᱟᱛᱟᱣᱟ᱾ ᱮᱱᱠᱷᱟᱱ ᱫᱚ ᱚᱱᱟ ᱯᱚᱥᱤᱵᱚᱞ ᱠᱟᱱᱟ᱾ ᱛᱟᱨᱢᱟᱱᱮ ᱩᱱᱤ ᱚᱱᱟᱛᱮ ᱵᱮᱥ ᱮ ᱵᱩᱡᱷᱟᱹᱣ ᱫᱟᱲᱮᱭᱟᱜ ᱠᱟᱱᱟ᱾ ᱟᱹᱛᱩ ᱫᱤᱥᱚᱢ ᱨᱮ ᱡᱚᱠᱷᱚᱱ ᱩᱱᱠᱩ ᱢᱮᱴᱟᱨᱱᱟᱞ ᱪᱮᱠᱟᱯ ᱡᱚᱠᱷᱚᱱ, ᱢᱟᱱᱮ ᱟᱭᱳ ᱦᱚᱲ ᱠᱚ ᱡᱚᱠᱷᱚᱱ ᱵᱮᱨᱮᱫ ᱦᱚᱲᱢᱚ ᱠᱚ ᱛᱟᱦᱮᱱ ᱠᱟᱱᱟ, ᱩᱱᱤ ᱡᱩᱫᱤ ᱟᱞᱮ ᱢᱮᱰᱤᱠᱮᱞ ᱚᱯᱷᱤᱥᱟᱨᱥ ᱠᱚᱠᱚ ᱵᱩᱡᱷᱟᱹᱣ ᱠᱟᱱᱟ, ᱩᱱᱠᱩ ᱩᱲᱤᱭᱟᱹ ᱛᱮ ᱠᱚᱢᱤᱭᱩᱱᱤᱠᱮᱴᱟ᱾ ᱮᱱᱠᱷᱟᱱ ᱫᱚ ᱚᱱᱟ ᱢᱤᱴᱤᱝ ᱠᱚᱨᱮ ᱦᱚᱸ ᱤᱧ ᱫᱚ ᱥᱟᱱᱛᱟᱲ ᱛᱮᱜᱮᱧ ᱞᱟᱹᱭ ᱟᱠᱚᱣᱟ, ᱚᱠᱟ ᱞᱮᱠᱟ ᱢᱟᱭᱟᱢ ᱰᱷᱮᱨᱚᱜᱼᱟ, ᱚᱠᱟ ᱞᱮᱠᱟ ᱜᱤᱫᱽᱨᱟᱹ ᱡᱚᱛᱚᱱᱮᱢ ᱦᱟᱛᱟᱣᱟ, ᱮᱱᱠᱷᱟᱱ ᱫᱚ ᱟᱹᱰᱤ ᱮᱠᱥᱮᱯᱴᱮᱵᱚᱞ ᱦᱩᱭᱩᱜᱼᱟ᱾ Next slide. Various instances of change in mode of education. ᱮᱱᱠᱷᱟᱱ ᱫᱚ ᱮᱰᱩᱠᱮᱥᱚᱱ ᱚᱱᱠᱟ ᱡᱟᱦᱟᱸ ᱤᱭᱟᱹᱭᱮᱱᱟ, ᱚᱱᱮ ᱡᱟᱦᱟᱸ ᱞᱤᱧ ᱢᱮᱱᱮᱫ ᱛᱟᱦᱮᱸᱫ, ᱚᱠᱴᱳᱵᱚᱨ 22 ᱨᱮ ᱚᱱᱮ ᱯᱷᱟᱥᱴ ᱤᱭᱟᱨ MBBS ᱫᱚ ᱦᱤᱱᱫᱤ ᱛᱮ ᱚᱱᱟ ᱚᱱᱟ ᱢᱚᱫᱽᱫᱷᱚ ᱯᱨᱚᱫᱮᱥ ᱢᱮᱰᱤᱠᱮᱞ ᱠᱚᱞᱮᱡᱽ ᱨᱮ ᱟᱹᱞᱤᱧ ᱠᱚ ᱚᱰᱚᱠ ᱠᱮᱜᱼᱟ᱾ ᱟᱨᱚ ᱟᱫᱟᱨ ᱚᱱᱟ ᱛᱟᱢᱤᱞᱱᱟᱰᱩ, ᱛᱮᱞᱜᱩ, ᱟᱱᱫᱷᱨᱚ, ᱛᱟᱢᱤᱞᱱᱟᱰᱩ, ᱚᱱᱟ ᱠᱚᱨᱮ᱾ ᱟᱨ ᱳᱰᱤᱥᱟ ᱜᱚᱵᱷᱚᱨᱱᱢᱮᱱᱴ ᱦᱚᱸ ᱚᱱᱠᱟ ᱤᱱᱥᱴᱨᱟᱠᱥᱚᱱ ᱮ ᱮᱢ ᱠᱮᱜᱼᱟ 24 ᱨᱮ, ᱡᱮ ᱟᱯᱮ ᱫᱚ ᱱᱚᱣᱟ ᱡᱚᱛᱚ ᱴᱨᱟᱱᱥᱞᱮᱴ ᱯᱮ ᱩᱲᱤᱭᱟ ᱛᱮ᱾ ᱟᱫᱚ ᱠᱟᱛᱷᱟ ᱦᱩᱭᱩᱜ ᱠᱟᱱᱟ, ᱡᱩᱫᱤ ᱱᱚᱰᱮ ᱜᱚᱵᱷᱚᱨᱱᱢᱮᱱᱴ ᱮ ᱤᱱᱵᱷᱚᱞᱵᱷ ᱛᱟᱦᱮᱱᱟ, ᱮᱱᱠᱷᱟᱱ ᱫᱚ ᱯᱚᱥᱤᱵᱚᱞ ᱜᱮᱭᱟ᱾ ᱮᱛᱚᱦᱚᱵ ᱨᱮᱢᱟ ᱟᱵᱚ ᱚᱞ ᱪᱤᱠᱤ ᱥᱠᱩᱞ ᱠᱚᱨᱮ ᱚᱞ ᱦᱚᱪᱚ ᱞᱟᱹᱜᱤᱫ ᱛᱮ ᱛᱤᱱᱟᱹᱜ ᱥᱴᱨᱟᱜᱚᱞ ᱛᱮ ᱯᱟᱲᱟᱣ ᱵᱚᱱ ᱠᱟᱱᱟ, ᱥᱚᱨᱠᱟᱨ ᱚᱱᱟ ᱵᱟᱭ ᱠᱟᱹᱢᱤᱭᱟᱵᱚᱱ ᱠᱟᱱᱟ᱾ ᱢᱮᱱᱠᱷᱟᱱ ᱡᱩᱫᱤ ᱥᱚᱨᱠᱟᱨᱮ ᱪᱟᱦᱟᱣᱟ, ᱟᱵᱚ ᱢᱟᱵᱚ ᱵᱩᱡᱷᱟᱹᱣ ᱫᱟᱲᱮᱭᱟᱜ ᱠᱟᱱ ᱜᱮᱭᱟ ᱚᱠᱚᱭ ᱠᱚ ᱟᱵᱚᱨᱮᱱ ᱢᱮᱱᱟᱜ ᱠᱚᱣᱟ, ᱛᱤᱱᱟᱹᱜ ᱥᱴᱮᱴ ᱨᱮᱱ ᱦᱚᱲ, ᱮᱴᱟᱜ ᱥᱴᱮᱴ ᱨᱮᱦᱚᱸ ᱟᱵᱚᱨᱮᱱ ᱦᱚᱲ, ᱱᱚᱰᱮ ᱦᱚᱸ ᱟᱵᱚᱨᱮᱱ ᱦᱚᱲ, ᱟᱨ ᱦᱟᱸᱰᱮ ᱢᱟᱨᱟᱝ ᱦᱚᱸ ᱟᱵᱚᱨᱮᱱ ᱦᱚᱲ᱾ ᱮᱱᱠᱷᱟᱱ ᱡᱩᱫᱤ ᱡᱟᱦᱟᱸᱭ ᱢᱤᱫᱴᱟᱝ ᱢᱮᱰᱤᱠᱮᱞ ᱠᱚᱞᱮᱡᱽ ᱪᱟᱹᱞᱩ ᱫᱟᱲᱮᱭᱟᱜᱼᱟ ᱥᱟᱱᱛᱟᱲᱤ ᱛᱮ, ᱪᱮᱫ ᱯᱨᱚᱵᱞᱮᱢ ᱠᱚ ᱵᱟᱹᱱᱩᱜᱼᱟ᱾ ᱚᱱᱟ ᱫᱚ ᱱᱟᱦᱟᱜ ᱚᱱᱟ ᱦᱤᱡᱩᱜᱼᱟ ᱱᱟᱦᱟᱜ, ᱤᱱᱟᱹ ᱛᱟᱭᱚᱢ ᱞᱤᱧ ᱰᱤᱥᱠᱟᱥᱟ᱾ ᱱᱮᱠᱥᱴ ᱥᱞᱟᱭᱤᱰ᱾ ᱥᱮᱱᱴᱨᱟᱞ ᱜᱚᱵᱷᱚᱨᱱᱢᱮᱱᱴ ᱟᱨ ᱥᱴᱮᱴ ᱜᱚᱵᱷᱚᱨᱱᱢᱮᱱᱴ ᱱᱩᱠᱤᱱ ᱪᱮᱫ ᱠᱤᱱ ᱪᱮᱠᱟ ᱫᱟᱲᱮᱭᱟᱜᱼᱟ? ᱮᱱᱠᱷᱟᱱ ᱟᱹᱰᱤ ᱜᱟᱱ ᱠᱤᱱ ᱪᱮᱠᱟ ᱫᱟᱲᱮᱭᱟᱜᱼᱟ᱾ ᱪᱤᱠᱟᱹᱛᱮ ᱟᱠᱚ ᱛᱤᱨᱮ ᱯᱟᱣᱟᱨ, ᱢᱟᱱᱮ ᱟᱠᱚ ᱡᱟᱦᱟᱸ ᱨᱮᱠᱚ ᱥᱟᱝᱥᱚᱱᱟ ᱢᱮᱰᱤᱠᱮᱞ ᱠᱚᱞᱮᱡᱽ ᱠᱷᱩᱞᱟᱹᱜᱼᱟ, 300 ᱠᱨᱳᱲ ᱦᱩᱭᱩᱜ, 500 ᱠᱨᱳᱲ ᱦᱩᱭᱩᱜ, ᱢᱤᱫᱴᱟᱝ ᱢᱮᱰᱤᱠᱮᱞ ᱠᱚᱞᱮᱡᱽ ᱵᱮᱱᱟᱣ ᱞᱟᱹᱜᱤᱫ ᱩᱱᱟᱹᱜ ᱠᱷᱚᱨᱪᱚᱜ ᱠᱟᱱᱟ, ᱩᱱᱟᱹᱜ ᱴᱟᱠᱟ ᱩᱱᱠᱩ ᱠᱚ ᱤᱭᱟᱹ ᱫᱟᱲᱮᱭᱟᱜᱼᱟ ᱟᱨ ᱦᱩᱭ ᱫᱟᱲᱮᱭᱟᱜᱼᱟ᱾ ᱩᱱᱤ ᱡᱩᱫᱤ ᱢᱮᱱᱟᱭ ᱱᱚᱣᱟ ᱥᱟᱱᱛᱟᱲᱤ ᱛᱮ ᱯᱟᱲᱦᱟᱣ ᱠᱚᱯᱮ, ᱢᱮᱱᱠᱷᱟᱱ ᱚᱱᱟ ᱞᱟᱹᱜᱤᱫ ᱛᱮ ᱟᱵᱚ ᱯᱚᱛᱚᱵ ᱫᱚᱨᱠᱟᱨ᱾ ᱟᱨ ᱢᱤᱫᱴᱟᱝ ᱤᱭᱟᱹ ᱦᱩᱭᱩᱜ ᱠᱟᱱᱟ ᱵᱟᱭᱞᱤᱝᱜᱩᱣᱟᱞ, ᱤᱝᱞᱤᱥ ᱛᱮᱦᱚᱸ ᱛᱟᱦᱮᱱᱟ, ᱥᱟᱱᱛᱟᱲᱤ ᱛᱮᱦᱚᱸ ᱛᱟᱦᱮᱱᱟ᱾ ᱢᱮᱱᱠᱷᱟᱱ ᱱᱚᱰᱮ ᱥᱤᱪᱩᱭᱮᱥᱚᱱ ᱦᱩᱭᱩᱜ ᱠᱟᱱᱟ, ᱟᱵᱚᱨᱮᱱ ᱢᱟᱥᱴᱟᱨ ᱵᱟᱹᱱᱩᱜ ᱠᱚᱣᱟ᱾ ᱮᱱᱠᱷᱟᱱ ᱫᱚ ᱥᱟᱱᱛᱟᱲᱤ ᱛᱮ ᱯᱟᱲᱦᱟᱣ ᱞᱟᱹᱜᱤᱫ ᱛᱮ ᱢᱟᱥᱴᱟᱨ ᱵᱟᱹᱱᱩᱜ ᱠᱚᱣᱟ᱾ ᱟᱹᱰᱤ ᱜᱟᱱ ᱜᱤᱫᱽᱨᱟᱹ ᱡᱟᱦᱟᱸᱭ ᱤᱝᱞᱤᱥ ᱵᱟᱠᱚ ᱵᱩᱡᱷᱟᱹᱣ ᱫᱟᱲᱮᱭᱟᱜᱼᱟ, ᱮᱱᱠᱷᱟᱱ ᱫᱚ ᱥᱟᱱᱛᱟᱲᱤ ᱛᱮ ᱢᱮᱱ ᱦᱩᱭᱩᱜᱼᱟ, ᱱᱚᱣᱟ ᱫᱚ ᱱᱚᱣᱟ ᱠᱟᱛᱷᱟ ᱠᱟᱱᱟ ᱢᱮᱱᱛᱮ᱾ ᱪᱮᱫᱟᱜ ᱪᱮ ᱩᱱᱤ ᱤᱝᱞᱤᱥ ᱵᱮᱠᱜᱨᱟᱣᱩᱱᱰ ᱠᱷᱚᱱ ᱵᱟᱭ ᱦᱮᱡ ᱠᱟᱱᱟ᱾ ᱡᱟᱦᱟᱸᱭ ᱜᱤᱫᱽᱨᱟᱹ ᱠᱚ ᱤᱝᱞᱤᱥ ᱢᱤᱰᱤᱭᱟᱢ ᱛᱮᱠᱚ ᱚᱞ ᱟᱠᱟᱫᱼᱟ, ᱩᱱᱠᱩ ᱞᱟᱹᱜᱤᱫ ᱫᱚ ᱯᱨᱚᱵᱞᱮᱢ ᱵᱟᱹᱱᱩᱜᱼᱟ᱾ ᱟᱨ ᱡᱟᱦᱟᱸᱭ ᱠᱚ ᱮᱴᱟᱜ ᱨᱤᱡᱤᱭᱚᱱᱟᱞ ᱞᱮᱝᱜᱩᱭᱮᱡᱽ ᱛᱮᱠᱚ ᱚᱞ ᱟᱠᱟᱫᱼᱟ, ᱩᱱᱠᱩ ᱞᱟᱹᱜᱤᱫ ᱫᱚ ᱯᱨᱚᱵᱞᱮᱢ ᱢᱮᱱᱟᱜᱼᱟ᱾ ᱟᱨ ᱡᱟᱦᱟᱸᱭ ᱠᱷᱟᱥ ᱠᱟᱛᱮ ᱡᱟᱦᱟᱸᱭ ᱮᱠᱫᱚᱢ ᱟᱹᱰᱤ ᱨᱤᱢᱳᱴ ᱮᱨᱤᱭᱟ ᱠᱷᱚᱱ ᱦᱮᱡ ᱟᱠᱟᱱᱟ, ᱢᱮᱰᱤᱠᱮᱞ ᱠᱚᱞᱮᱡᱽ ᱧᱟᱢ ᱟᱠᱟᱫ ᱚᱞᱚᱜ ᱞᱟᱹᱜᱤᱫ, ᱢᱟᱱᱮ MBBS ᱚᱞᱚᱜ ᱞᱟᱹᱜᱤᱫ᱾ ᱱᱮᱠᱥᱴ ᱥᱞᱟᱭᱤᱰ ᱧᱮᱞ ᱵᱤᱱ᱾ ᱟᱨᱚ ᱯᱟᱨᱚᱢ ᱤᱫᱤ ᱵᱤᱱ᱾ ᱟᱪᱪᱷᱟ, ᱱᱚᱰᱮ ᱦᱩᱭᱩᱜ ᱠᱟᱱᱟ, ᱡᱚᱛᱚ ᱠᱷᱚᱱ ᱥᱮᱬᱟ ᱯᱨᱚᱵᱞᱮᱢ ᱦᱩᱭᱩᱜ ᱠᱟᱱᱟ ᱱᱚᱰᱮ, ᱚᱱᱟ ᱡᱟᱦᱟᱸ ᱞᱟᱹᱠᱛᱤ ᱠᱟᱱᱟ ᱚᱞᱪᱤᱠᱤ ᱛᱮ ᱯᱟᱲᱦᱟᱣ, ᱚᱞ ᱦᱚᱪᱚ, ᱯᱟᱲᱦᱟᱣ ᱦᱚᱪᱚ, ᱢᱮᱱᱠᱷᱟᱱ ᱱᱚᱰᱮ ᱟᱵᱚ ᱦᱩᱭᱩᱜ ᱠᱟᱱᱟ ᱠᱚ, ᱪᱮᱫ ᱯᱨᱚᱵᱞᱮᱢ ᱦᱩᱭᱩᱜ ᱠᱟᱱᱟ, ᱥᱴᱟᱰᱤ ᱢᱮᱴᱮᱨᱤᱭᱟᱞᱥ᱾ ᱥᱴᱟᱰᱤ ᱢᱮᱴᱮᱨᱤᱭᱟᱞᱥ ᱟᱵᱚᱣᱟᱜ ᱞᱮᱝᱜᱩᱭᱮᱡᱽ ᱛᱮ ᱵᱟᱹᱱᱩᱜᱼᱟ᱾ ᱟᱹᱵᱤᱱ, ᱟᱯᱮ ᱠᱚᱯᱮ ᱧᱮᱞ ᱟᱠᱟᱫ ᱛᱟᱵᱚᱱᱟ, ᱟᱹᱞᱤᱧᱟᱜ ᱛᱤᱱᱟᱹᱜ ᱚᱞ ᱱᱚᱣᱟ ᱛᱮᱛᱟᱝ ᱠᱚᱨᱮ ᱦᱩᱭᱩᱜ, ᱵᱟᱠᱷᱟᱱ ᱟᱞᱮ ᱰᱚᱠᱴᱚᱨ ᱠᱚᱣᱟᱜ ᱡᱟᱦᱟᱸ ᱡᱟᱦᱟᱸ ᱢᱮᱜᱟᱡᱤᱱ ᱚᱰᱚᱠ ᱠᱟᱱᱟ ᱥᱮᱨᱢᱟ ᱯᱤᱪᱷᱤ, ᱚᱱᱟ ᱠᱚᱨᱮ ᱦᱩᱭᱩᱜ᱾ ᱟᱹᱞᱤᱧ ᱟᱹᱰᱤ ᱜᱟᱱ ᱴᱚᱯᱤᱠ ᱱᱚᱝᱠᱟ ᱢᱮᱰᱤᱠᱮᱞ ᱤᱭᱟᱹ ᱪᱮᱛᱟᱱ ᱞᱤᱧ ᱚᱞᱟ, ᱰᱤᱡᱤᱡᱽ ᱪᱮᱛᱟᱱ ᱞᱤᱧ ᱚᱞᱟ᱾ ᱚᱱᱟ ᱢᱮᱞᱮᱨᱤᱭᱟ ᱦᱩᱭᱮᱱ, ᱱᱤᱭᱟᱹ ᱫᱷᱟᱣ ᱫᱚ TB ᱨᱮᱱᱟᱜ ᱢᱤᱫᱴᱟᱝ ᱞᱤᱧ ᱚᱞ ᱟᱠᱟᱫᱼᱟ, ᱱᱚᱣᱟ ᱛᱮᱛᱟᱝ ᱨᱮᱯᱮ ᱯᱟᱲᱦᱟᱣᱟ᱾ ᱟᱨ ᱱᱚᱰᱮ ᱫᱚ ᱚᱱᱠᱟᱱᱟᱜ ᱴᱟᱨᱢᱤᱱᱳᱞᱚᱡᱤ ᱤᱭᱩᱡᱽ ᱟᱠᱟᱱᱟ ᱡᱟᱦᱟᱸᱭ ᱡᱚᱛᱚ ᱦᱚᱲ ᱠᱚ ᱵᱩᱡᱷᱟᱹᱣ ᱫᱟᱲᱮᱭᱟᱜ ᱢᱟ᱾ ᱮᱱᱠᱷᱟᱱ ᱚᱱᱟ ᱡᱤᱱᱤᱥ ᱜᱮ ᱢᱮᱰᱤᱠᱮᱞ ᱠᱚᱞᱮᱡᱽ ᱨᱮᱭᱟᱜ ᱴᱮᱠᱥᱴ ᱵᱩᱠ ᱨᱮ ᱡᱩᱫᱤ ᱚᱱᱟ ᱡᱤᱱᱤᱥ ᱜᱮ ᱚᱞᱚᱜᱚᱜᱼᱟ, ᱤᱱᱟᱹ ᱠᱟᱛᱷᱟ ᱜᱮ, ᱮᱱᱠᱷᱟᱱ ᱫᱚ ᱚᱱᱟ ᱜᱮ ᱯᱟᱲᱦᱟᱣ ᱦᱩᱭᱱᱟ᱾ ᱟᱪᱪᱷᱟ, ᱚᱱᱠᱟᱜᱮ ᱡᱟᱦᱟᱸᱭ ᱤᱝᱞᱤᱥ ᱛᱮᱠᱚ ᱚᱞᱚᱜ ᱠᱟᱱᱟ, ᱩᱱᱠᱩ ᱞᱟᱹᱜᱤᱫ ᱛᱮ ᱟᱹᱰᱤ ᱦᱟᱢᱟᱞᱚᱜ ᱠᱟᱱᱟ᱾ ᱢᱟᱱᱮ ᱤᱝᱞᱤᱥ ᱞᱮᱝᱜᱩᱭᱮᱡᱽ ᱵᱩᱡᱷᱟᱹᱜ, ᱢᱟᱱᱮ ᱪᱮᱫ ᱯᱟᱲᱦᱟᱣ ᱠᱟᱱᱟ ᱵᱮᱥᱛᱮ, ᱤᱱᱟᱹ ᱛᱟᱭᱚᱢ ᱠᱚ ᱚᱞᱚᱜ ᱠᱟᱱᱟ᱾ ᱢᱮᱱᱠᱷᱟᱱ ᱡᱩᱫᱤ ᱚᱞ ᱪᱤᱠᱤ ᱛᱮ ᱪᱮᱫ ᱠᱟᱜᱼᱟᱭ, ᱥᱟᱱᱛᱟᱲᱤ ᱛᱮ ᱪᱮᱫ ᱠᱟᱜᱼᱟᱭ, ᱮᱱᱠᱷᱟᱱ ᱫᱚ ᱟᱡᱟᱜ ᱢᱟᱫᱟᱨ ᱴᱚᱝ ᱛᱮ ᱪᱮᱫ ᱛᱟᱭᱚᱢ ᱫᱚ ᱚᱱᱟ ᱨᱟᱱ ᱠᱚ ᱩᱭᱦᱟᱹᱨ ᱦᱚᱸ ᱢᱟᱱᱮ ᱤᱡᱤ ᱦᱩᱭ ᱫᱟᱲᱮᱭᱟᱜᱼᱟ᱾ ᱱᱮᱠᱥᱴ ᱥᱞᱟᱭᱤᱰ ᱨᱮ ᱥᱟᱵᱤᱱ᱾ ᱟᱪᱪᱷᱟ, ᱱᱚᱣᱟ ᱫᱚ ᱦᱚᱲᱢᱚ ᱨᱮᱱᱟᱜ ᱡᱟᱝ ᱠᱚ, ᱚᱱᱟ ᱢᱤᱫᱴᱟᱝ ᱯᱤᱠᱪᱟᱨ ᱞᱤᱧ ᱫᱮᱠᱷᱟᱣ ᱟᱠᱟᱫᱼᱟ᱾ ᱦᱩᱫᱤᱥ ᱦᱩᱭᱩᱜ ᱠᱟᱱᱟ ᱱᱚᱣᱟ ᱵᱟᱲᱟᱭ ᱞᱟᱹᱜᱤᱫ, ᱧᱮᱞ ᱵᱤᱱ, ᱱᱚᱰᱮ ᱡᱟᱦᱟᱸ ᱛᱤᱱᱟᱹᱜ ᱡᱟᱝ ᱧᱩᱛᱩᱢ ᱚᱞ ᱟᱠᱟᱱᱟ, ᱡᱚᱠᱷᱚᱱ ᱢᱤᱫᱴᱟᱝ ᱜᱤᱫᱽᱨᱟᱹᱭ ᱡᱚᱱᱢᱚ ᱦᱩᱭᱩᱜᱼᱟ ᱪᱮ, ᱚᱸᱰᱮ 270, 270, ᱢᱟᱱᱮ ᱩᱱᱟᱹᱜ ᱜᱟᱱ ᱡᱟᱝ ᱟᱡᱟᱜ ᱦᱚᱲᱢᱚ ᱨᱮ ᱛᱟᱦᱮᱱᱟ᱾ ᱪᱮᱫ ᱞᱮᱠᱟ ᱵᱚᱭᱚᱥ ᱰᱷᱮᱨᱚᱜᱼᱟ, ᱵᱚᱭᱚᱥ ᱛᱟᱭ ᱰᱷᱮᱨᱚᱜᱼᱟ, ᱢᱟᱱᱮ ᱚᱥᱤᱯᱷᱤᱠᱮᱥᱚᱱ ᱦᱩᱭᱩᱜᱼᱟ᱾ ᱚᱱᱟ ᱫᱚ ᱞᱟᱥᱴ ᱫᱚ ᱥᱮᱬᱟ ᱦᱚᱲᱟᱜ ᱡᱟᱝ ᱫᱚ 206, 206, ᱤᱱᱟᱹᱜ ᱜᱚᱴᱟᱝ, 206 ᱜᱚᱴᱟᱝ, ᱤᱱᱟᱹᱜ ᱜᱚᱴᱟᱝ ᱡᱟᱝ ᱛᱟᱦᱮᱱᱟ᱾ ᱮᱱᱠᱷᱟᱱ ᱱᱤᱱᱟᱹᱜ ᱜᱚᱴᱟᱝ ᱡᱟᱝ ᱢᱚᱱᱮ ᱫᱚᱦᱚ ᱠᱟᱛᱮ ᱟᱞᱮ MBBS degree ᱞᱮ ᱧᱟᱢ ᱟᱠᱟᱫᱼᱟ᱾ ᱩᱱᱟᱹᱜ ᱞᱮ ᱩᱭᱦᱟᱹᱨ ᱫᱚᱦᱚ ᱦᱩᱭ ᱞᱮᱱ ᱛᱟᱦᱮᱸᱫ᱾ ᱟᱫᱚ ᱱᱚᱣᱟ ᱫᱚ ᱡᱚᱛᱚ ᱤᱝᱞᱤᱥ ᱛᱮ ᱢᱮᱱᱟᱜᱼᱟ᱾ ᱟᱫᱚ ᱥᱟᱯᱳᱡᱽ ᱟᱵᱚ ᱱᱚᱰᱮ ᱵᱚᱱ ᱢᱮᱱᱟ, ᱚᱱᱟ ᱡᱟᱝ ᱠᱚᱨᱮᱱᱟᱜ ᱧᱩᱛᱩᱢ, ᱢᱮᱱᱠᱷᱟᱱ ᱡᱚᱛᱚ ᱚᱱᱟ ᱧᱩᱛᱩᱢ ᱛᱮ ᱚᱱᱟ ᱴᱟᱨᱢᱤᱱᱳᱞᱚᱡᱤ ᱵᱚᱫᱚᱞ ᱦᱩᱭᱩᱜᱼᱟ, ᱡᱩᱫᱤ ᱟᱵᱚ ᱚᱞᱪᱤᱠᱤ ᱟᱨ ᱥᱟᱱᱛᱟᱲᱤ ᱛᱮᱵᱚ ᱯᱟᱲᱦᱟᱣᱟ᱾ ᱢᱮᱱᱠᱷᱟᱱ ᱚᱱᱟ ᱵᱟᱭᱞᱤᱝᱜᱩᱣᱟᱞ ᱢᱮᱛᱷᱚᱰ ᱨᱮᱫᱚ ᱤᱝᱞᱤᱥ ᱛᱮ ᱛᱟᱦᱮᱱᱟ, ᱢᱮᱱᱠᱷᱟᱱ ᱠᱟᱛᱷᱟ ᱨᱚᱲ ᱠᱚ ᱟᱨ ᱟᱲᱟᱝ ᱠᱚ ᱤᱭᱟᱹ ᱠᱚᱫᱚ ᱥᱟᱱᱛᱟᱲᱤ ᱛᱮ ᱢᱟᱱᱮ ᱠᱚ ᱢᱮᱱᱚᱜᱚᱜᱼᱟ᱾ ᱚᱱᱟ ᱠᱮᱥ ᱨᱮᱫᱚ ᱩᱱᱤ ᱡᱟᱦᱟᱸᱭ ᱯᱨᱚᱯᱷᱮᱥᱚᱨ ᱠᱟᱱᱟᱭ, ᱩᱱᱤ ᱫᱚ ᱚᱞᱪᱤᱠᱤ ᱨᱮ ᱯᱩᱨᱟᱹᱭ ᱮᱠᱥᱯᱟᱨᱴ ᱠᱚᱜ ᱢᱟ, ᱥᱟᱱᱛᱟᱲ ᱨᱚᱲᱮ ᱵᱟᱲᱟᱭ ᱢᱟ, ᱚᱞᱪᱤᱠᱤ ᱛᱮ ᱚᱞᱮ ᱵᱟᱲᱟᱭ ᱢᱟ, ᱮᱱᱠᱷᱟᱱ ᱚᱱᱟ ᱫᱚ ᱯᱚᱥᱤᱵᱚᱞᱟ᱾ ᱟᱫᱚ ᱨᱟᱹᱥᱠᱟᱹ ᱨᱮᱱᱟᱜ ᱠᱟᱛᱷᱟ, ᱟᱵᱚ ᱡᱟᱦᱟᱸ ᱛᱤᱱᱟᱹᱜ ᱳᱰᱤᱥᱟ ᱨᱮ ᱡᱟᱦᱟᱸ ᱛᱤᱱᱟᱹᱜ ᱢᱮᱰᱤᱠᱮᱞ ᱠᱚᱞᱮᱡᱽ ᱢᱮᱱᱟᱜᱼᱟ, ᱟᱹᱰᱤᱜᱟᱱ ᱯᱨᱚᱯᱷᱮᱥᱚᱨ ᱫᱚ ᱢᱮᱱᱟᱜ ᱠᱚᱣᱟ᱾ ᱟᱨ ᱩᱱᱠᱩ ᱫᱚ ᱡᱚᱛᱚ ᱤᱝᱞᱤᱥ ᱢᱤᱰᱤᱭᱟᱢ, ᱢᱟᱱᱮ ᱤᱝᱞᱤᱥ ᱢᱤᱰᱤᱭᱟᱢ ᱛᱮ, ᱟᱞᱮ ᱢᱟ ᱡᱚᱛᱚ ᱤᱝᱞᱤᱥ ᱛᱮᱜᱮ ᱞᱮ ᱪᱮᱫ ᱟᱠᱟᱫ ᱪᱮ᱾ ᱮᱱᱠᱷᱟᱱ ᱡᱚᱛᱚ ᱱᱚᱣᱟ ᱴᱟᱨᱢᱤᱱᱳᱞᱚᱡᱤ, ᱡᱟᱦᱟᱸ ᱛᱤᱱᱟᱹᱜ ᱡᱟᱝᱟᱜ ᱧᱩᱛᱩᱢ, 206, 206 ᱜᱚᱴᱟᱝ ᱡᱟᱝᱟᱜ ᱧᱩᱛᱩᱢ ᱟᱵᱚ ᱥᱟᱱᱛᱟᱲ ᱛᱮ ᱪᱮᱫ ᱦᱩᱭ ᱫᱟᱲᱮᱭᱟᱜᱼᱟ, ᱚᱱᱠᱟ ᱵᱚᱫᱚᱞ ᱦᱩᱭᱩᱜᱼᱟ᱾ ᱱᱮᱠᱥᱴ ᱫᱮᱠᱷᱟᱣ ᱵᱤᱱ᱾ ᱱᱚᱣᱟ ᱫᱚ ᱦᱚᱲᱢᱚ ᱨᱮᱱᱟᱜ ᱢᱚᱥᱚᱞᱥ ᱠᱚ ᱠᱟᱱᱟ, ᱡᱤᱞ ᱠᱚ ᱠᱟᱱᱟ᱾ ᱮᱱᱠᱷᱟᱱ ᱱᱚᱣᱟ ᱧᱩᱛᱩᱢ ᱦᱚᱸ ᱤᱝᱞᱤᱥ ᱛᱮᱜᱮ ᱢᱮᱱᱟᱜᱼᱟ᱾ ᱮᱱᱠᱷᱟᱱ ᱡᱚᱛᱚ, ᱡᱮᱢᱚᱱ ᱱᱚᱰᱮ ᱢᱤᱫ ᱦᱚᱲᱟᱜ ᱦᱚᱲᱢᱚ ᱨᱮ 639, 639, ᱤᱱᱟᱹᱜ ᱜᱚᱴᱟᱝ ᱢᱮᱱᱟᱜᱼᱟ, 639, ᱤᱱᱟᱹᱜ ᱜᱚᱴᱟᱝ ᱢᱟᱱᱮ ᱡᱤᱞ ᱢᱮᱱᱟᱜᱼᱟ, ᱱᱚᱝᱠᱟ ᱢᱚᱥᱚᱞᱥ ᱠᱚ ᱢᱮᱱᱟᱜᱼᱟ᱾ ᱠᱟᱨᱚᱱ ᱱᱚᱣᱟ ᱡᱚᱛᱚ ᱧᱩᱛᱩᱢ ᱤᱝᱞᱤᱥ ᱛᱮ ᱢᱮᱱᱟᱜᱼᱟ᱾ ᱮᱱᱠᱷᱟᱱ ᱚᱱᱟ ᱟᱵᱚ ᱠᱚᱱᱵᱷᱟᱨᱴᱟ, ᱚᱱᱟ ᱞᱟᱹᱜᱤᱫ ᱮᱠᱥᱯᱟᱨᱴ ᱫᱚᱨᱠᱟᱨ᱾ ᱟᱨ ᱩᱱᱤ ᱫᱚ ᱥᱟᱱᱛᱟᱲ ᱯᱩᱨᱟᱹ ᱵᱟᱲᱟᱭ ᱠᱟᱜ ᱢᱟ, ᱚᱞᱪᱤᱠᱤ ᱵᱟᱲᱟᱭ ᱠᱟᱜ ᱢᱟ, ᱟᱨ ᱢᱤᱫᱴᱟᱝ ᱠᱚᱞᱮᱡᱽ ᱨᱤᱱᱤᱡ ᱯᱨᱚᱯᱷᱮᱥᱚᱨ ᱦᱩᱭ ᱠᱚᱜ ᱢᱟ, ᱵᱟᱠᱷᱟᱱ ᱫᱚ ᱞᱮᱠᱪᱟᱨᱟᱨ ᱦᱩᱭ ᱠᱚᱜ ᱢᱟ, ᱵᱟᱠᱷᱟᱱ ᱢᱤᱫᱴᱟᱝ ᱮᱠᱥᱯᱟᱨᱴ ᱥᱤᱱᱤᱭᱚᱨ ᱰᱚᱠᱴᱚᱨ ᱦᱩᱭ ᱠᱚᱜ ᱢᱟ᱾ ᱮᱱᱠᱷᱟᱱ ᱫᱚ ᱚᱱᱟ ᱧᱩᱛᱩᱢ ᱠᱚ, ᱟᱫᱚ ᱡᱮᱢᱚᱱ ᱚᱱᱟ ᱪᱩᱴᱩ ᱡᱤᱞ, ᱟᱨ ᱚᱱᱠᱟᱜᱮ ᱨᱚᱴᱮ ᱡᱤᱞ, ᱟᱵᱚ ᱦᱚᱲᱢᱚ ᱨᱮ ᱢᱮᱱᱟᱜᱼᱟ᱾ ᱚᱠᱟ ᱫᱚ ᱨᱚᱴᱮ ᱡᱤᱞ ᱵᱚ ᱢᱮᱛᱟᱜᱼᱟ, ᱚᱠᱟ ᱫᱚ ᱪᱩᱴᱩ ᱡᱤᱞ ᱵᱚ ᱢᱮᱛᱟᱜᱼᱟ, ᱟᱨᱦᱚᱸ ᱟᱹᱰᱤᱜᱟᱱ ᱡᱤᱞ ᱚᱱᱠᱟ ᱢᱮᱱᱟᱜᱼᱟ ᱧᱩᱛᱩᱢ᱾ ᱮᱱᱠᱷᱟᱱ ᱡᱚᱛᱚ, ᱢᱟᱱᱮ, ᱚᱱᱟ ᱫᱚ, ᱚᱱᱟ ᱧᱩᱛᱩᱢ ᱡᱟᱦᱟᱸ ᱮᱢ ᱟᱠᱟᱱᱟ ᱪᱮ ᱤᱝᱞᱤᱥ ᱛᱮ, ᱚᱱᱟ ᱫᱚ ᱯᱷᱟᱝᱥᱚᱱ ᱤᱫᱤ ᱠᱟᱛᱮ ᱮᱢ ᱟᱠᱟᱱᱟ᱾ ᱚᱠᱟ ᱡᱤᱞ ᱪᱮᱫ ᱮ ᱠᱟᱹᱢᱤᱭᱟ, ᱢᱟᱱᱮ ᱢᱤᱫᱴᱟᱝ ᱛᱩᱞ ᱦᱩᱭᱩᱜ ᱠᱟᱱᱟ ᱢᱤᱫᱴᱟᱝ ᱡᱤᱱᱤᱥ, ᱴᱷᱮᱞᱟᱣ ᱦᱩᱭᱩᱜ ᱠᱟᱱᱟ ᱢᱤᱫᱴᱟᱝ, ᱡᱟᱦᱟᱸ ᱴᱷᱮᱞᱟᱣ ᱚᱱᱟ ᱫᱚ ᱵᱷᱮᱜᱟᱨ ᱮᱠᱥᱚᱱ ᱠᱟᱱᱟ, ᱛᱩᱞ ᱚᱱᱟ ᱢᱤᱫᱴᱟᱝ ᱵᱷᱮᱜᱟᱨ ᱮᱠᱥᱚᱱ ᱠᱟᱱᱟ᱾ ᱡᱟᱦᱟᱸ ᱚᱱᱟ ᱤᱫᱤ ᱠᱟᱛᱮ ᱱᱚᱝᱠᱟ ᱧᱩᱛᱩᱢ ᱮᱢ ᱟᱠᱟᱱᱟ᱾ ᱮᱱᱠᱷᱟᱱ ᱚᱱᱠᱟᱜᱮ ᱮᱠᱥᱯᱟᱨᱴ ᱠᱚ ᱫᱩᱲᱩᱵ ᱢᱤᱫ ᱠᱟᱛᱮ ᱚᱱᱟ ᱧᱩᱛᱩᱢ ᱠᱚ ᱵᱮᱱᱟᱣ ᱞᱮᱠᱷᱟᱱ ᱠᱚᱭᱮᱠ ᱯᱚᱥᱤᱵᱚᱞ, ᱮᱱᱠᱷᱟᱱ ᱫᱚ ᱟᱵᱚ ᱛᱮ ᱥᱮᱪᱮᱫ ᱜᱟᱱᱚᱜᱼᱟ᱾ ᱟᱨ ᱱᱮᱠᱥᱴ ᱥᱞᱟᱭᱤᱰ ᱫᱮᱠᱷᱟᱣ᱾ ᱟᱪᱪᱷᱟ, ᱮᱱᱠᱷᱟᱱ ᱫᱚ ᱚᱱᱟ ᱚᱞᱚᱜ ᱠᱟᱛᱷᱟ ᱢᱟᱵᱚ ᱢᱮᱱ ᱠᱮᱜᱼᱟ, ᱢᱮᱱᱠᱷᱟᱱ ᱟᱹᱰᱤᱜᱟᱱ ᱮᱴᱠᱮᱴᱚᱬᱮ ᱢᱮᱱᱟᱜᱼᱟ᱾ ᱪᱮᱫ ᱪᱮᱞᱮᱧᱡᱮᱥ ᱦᱩᱭ ᱫᱟᱲᱮᱭᱟᱜᱼᱟ? ᱠᱟᱛᱷᱟ ᱮᱦᱚᱵ ᱨᱮᱢᱟ ᱵᱚ ᱢᱮᱱ ᱠᱮᱜᱼᱟ ᱯᱚᱛᱚᱵ ᱵᱟᱹᱱᱩᱜᱼᱟ᱾ ᱟᱵᱚ ᱡᱩᱫᱤ ᱚᱞᱪᱤᱠᱤ ᱡᱮ ᱥᱟᱱᱛᱟᱲᱤ ᱛᱮᱵᱚ ᱯᱟᱲᱦᱟᱜ ᱠᱷᱟᱱ, ᱮᱱᱠᱷᱟᱱ ᱚᱱᱟ ᱦᱤᱥᱟᱹᱵ ᱛᱮ ᱵᱟᱭᱞᱤᱝᱜᱩᱣᱟᱞ ᱴᱤᱪᱤᱝ ᱢᱮᱛᱷᱚᱰ, ᱮᱱᱠᱷᱟᱱ ᱫᱚ ᱤᱝᱞᱤᱥ ᱮ ᱵᱟᱲᱟᱭ ᱠᱟᱜ ᱢᱟ ᱩᱱᱤ ᱯᱨᱚᱯᱷᱮᱥᱚᱨ, ᱟᱨ ᱥᱟᱱᱛᱟᱲᱤ ᱦᱚᱸ ᱵᱟᱲᱟᱭ ᱠᱟᱜ ᱢᱟ ᱩᱱᱤ ᱯᱨᱚᱯᱷᱮᱥᱚᱨ, ᱮᱱᱠᱷᱟᱱ ᱫᱚ ᱵᱟᱭᱞᱤᱝᱜᱩᱣᱟᱞ ᱛᱮ ᱮᱱᱠᱷᱟᱱ ᱤᱝᱞᱤᱥ ᱛᱮᱦᱚᱸᱭ ᱢᱮᱱ ᱫᱟᱲᱮᱭᱟᱜᱼᱟ ᱟᱨ ᱥᱟᱱᱛᱟᱲᱤ ᱛᱮᱦᱚᱸ᱾ ᱮᱱᱠᱷᱟᱱ ᱚᱱᱟ ᱨᱮᱱᱟᱜ ᱯᱨᱚᱵᱞᱮᱢ ᱛᱟᱦᱮᱱ ᱠᱟᱱᱟ ᱥᱟᱭᱮᱱᱴᱤᱯᱷᱤᱠ ᱡᱟᱦᱟᱸ ᱤᱭᱟᱹ ᱵᱟᱠᱷᱨᱟ, limited government backed translation or publication. Government ᱚᱱᱟ ᱴᱨᱟᱱᱥᱞᱮᱥᱚᱱ ᱟᱨ ᱯᱟᱵᱽᱞᱤᱠᱮᱥᱚᱱ ᱵᱟᱠᱷᱨᱟ ᱡᱩᱫᱤ ᱟᱵᱚ ᱫᱟᱲᱮ ᱮᱢᱟᱫ ᱵᱚᱱᱟᱭ, ᱯᱷᱟᱱᱰᱥ ᱮ ᱮᱢᱟᱫ ᱵᱚᱱᱟ, ᱮᱱᱠᱷᱟᱱ ᱯᱚᱥᱤᱵᱚᱞ ᱟᱵᱚᱨᱮᱱ ᱮᱠᱥᱯᱟᱨᱴ ᱠᱚᱦᱚᱸ ᱢᱮᱱᱟᱜ ᱠᱚᱣᱟ, ᱢᱮᱱᱠᱷᱟᱱ ᱚᱱᱟ ᱵᱟᱭ ᱯᱚᱥᱤᱵᱚᱞ ᱦᱩᱭᱩᱜ ᱠᱟᱱᱟ᱾ ᱱᱮᱠᱥᱴ ᱫᱮᱠᱷᱟᱣ ᱵᱤᱱ᱾ ᱟᱨᱦᱚᱸ ᱚᱱᱠᱟ ᱪᱮᱞᱮᱧᱡᱮᱥ ᱢᱮᱱᱟᱜ ᱜᱮᱭᱟ, ᱮᱥᱮᱥᱤᱝ ᱨᱤᱥᱟᱨᱪ ᱯᱮᱯᱟᱨᱥ᱾ ᱢᱮᱰᱤᱠᱮᱞ ᱯᱨᱚᱯᱷᱮᱥᱚᱱ ᱨᱮ ᱱᱚᱝᱠᱟ ᱦᱩᱭᱩᱜᱼᱟ, ᱢᱮᱰᱤᱠᱮᱞ ᱯᱨᱚᱯᱷᱮᱥᱚᱱ ᱨᱮᱦᱚᱸ ᱯᱟᱞᱮᱱ ᱤᱧᱡᱤᱱᱤᱭᱟᱨᱤᱝ ᱨᱮᱦᱚᱸ ᱟᱨ ᱡᱚᱛᱚ ᱨᱮᱜᱮ ᱥᱮᱨᱢᱟ ᱨᱮ ᱟᱹᱰᱤ ᱜᱟᱱ ᱱᱚᱝᱠᱟ ᱨᱤᱥᱟᱨᱪ ᱯᱮᱯᱟᱨ ᱚᱰᱚᱠᱚᱜᱼᱟ᱾ ᱪᱮᱫ ᱱᱟᱣᱟ ᱡᱤᱱᱤᱥ ᱚᱰᱚᱠ ᱮᱱᱟ, ᱪᱮᱫ ᱱᱟᱣᱟ ᱨᱟᱱ ᱚᱰᱚᱠ ᱮᱱᱟ, ᱚᱠᱟᱨᱮ ᱱᱟᱣᱟ ᱵᱮᱢᱟᱨ ᱚᱰᱚᱠ ᱮᱱᱟ, ᱚᱱᱟ ᱱᱟᱣᱟ ᱵᱮᱢᱟᱨ ᱚᱠᱟ ᱞᱮᱠᱟ ᱵᱚ ᱨᱟᱱ, ᱢᱟᱱᱮ ᱵᱚ ᱨᱟᱱ ᱠᱮᱜᱼᱟ, ᱚᱠᱟ ᱞᱮᱠᱟ ᱰᱟᱭᱜᱱᱳᱥᱤᱥ ᱦᱩᱭᱮᱱᱟ, ᱚᱱᱟ ᱪᱮᱛᱟᱱ ᱨᱤᱥᱟᱨᱪ ᱣᱟᱨᱠ ᱦᱩᱭᱩᱜᱼᱟ᱾ ᱟᱞᱮ ᱠᱚ ᱡᱚᱠᱷᱚᱱ ᱯᱟᱵᱽᱞᱤᱠ ᱦᱮᱞᱛᱷ ᱨᱮ ᱤᱧ ᱦᱚᱸ ᱡᱚᱠᱷᱚᱱᱤᱧ ᱠᱚᱨᱟᱣ ᱛᱟᱦᱮᱸᱫ, ᱤᱧ ᱦᱚᱸ ᱢᱤᱫᱴᱟᱝ ᱵᱟᱨ ᱨᱤᱥᱟᱨᱪ ᱯᱮᱯᱟᱨ ᱤᱧ ᱥᱟᱵᱢᱤᱴ ᱟᱠᱟᱫᱼᱟ᱾ ᱱᱚᱣᱟ ᱱᱟᱣᱟ ᱰᱟᱦᱟᱨ ᱨᱮ ᱦᱮᱡ ᱠᱟᱛᱮ ᱚᱱᱟ ᱟᱹᱛᱩ ᱠᱚᱨᱮ ᱫᱟᱬᱟ ᱠᱟᱛᱮ ᱰᱟᱴᱟ ᱠᱟᱞᱮᱠᱥᱚᱱ ᱠᱟᱛᱮ ᱤᱧ ᱥᱟᱵᱢᱤᱴ ᱟᱠᱟᱫ ᱛᱟᱦᱮᱸᱫ᱾ ᱚᱱᱟ ᱤᱱᱴᱟᱨᱱᱮᱥᱱᱟᱞ ᱡᱟᱨᱱᱟᱞ ᱠᱚᱨᱮ ᱦᱚᱸ ᱯᱟᱵᱽᱞᱤᱥ ᱟᱠᱟᱱᱟ᱾ ᱮᱱᱠᱷᱟᱱ ᱚᱱᱠᱟᱜᱮ ᱚᱱᱟ ᱨᱤᱥᱟᱨᱪ ᱯᱮᱯᱟᱨ ᱠᱚᱫᱚ ᱡᱚᱛᱚ ᱤᱝᱞᱤᱥ ᱛᱮ, ᱮᱱᱠᱷᱟᱱ ᱫᱚ ᱡᱩᱫᱤ ᱥᱟᱱᱛᱟᱲᱤ ᱥᱩᱢᱩᱝ ᱛᱮᱵᱚ ᱚᱞᱚᱜᱼᱟ, ᱚᱞᱪᱤᱠᱤ ᱛᱮᱵᱚ ᱚᱞᱚᱜᱼᱟ, ᱮᱱᱠᱷᱟᱱ ᱫᱚ ᱱᱚᱜᱼᱚ ᱱᱟ ᱮᱠᱥᱮᱥ ᱞᱟᱹᱜᱤᱫ ᱛᱮ, ᱢᱟᱱᱮ ᱚᱱᱟ ᱞᱤᱴᱟᱨᱮᱪᱟᱨ ᱣᱟᱨᱠ ᱠᱚ, ᱚᱱᱟ ᱠᱚ ᱠᱟᱹᱡ ᱯᱨᱚᱵᱞᱮᱢᱚᱜᱼᱟ᱾ ᱟᱫᱚ ᱡᱩᱫᱤ ᱟᱵᱚ ᱚᱞᱪᱤᱠᱤ ᱛᱮᱵᱚ ᱟᱲᱟᱜᱟ ᱚᱱᱟ ᱥᱟᱭᱤᱴ ᱨᱮ, ᱚᱱᱟ ᱯᱨᱚᱯᱷᱮᱥᱚᱱᱟᱞ ᱡᱟᱨᱱᱟᱞ ᱠᱚ ᱡᱟᱦᱟᱸ ᱢᱮᱱᱟᱜᱼᱟ, ᱚᱸᱰᱮ ᱡᱩᱫᱤ ᱵᱚ ᱟᱲᱟᱜᱟ, ᱮᱱᱠᱷᱟᱱ ᱫᱚ ᱯᱚᱥᱤᱵᱚᱞ ᱜᱮᱭᱟ᱾ ᱢᱮᱱᱠᱷᱟᱱ ᱫᱚ ᱱᱤᱛᱚᱜ ᱫᱚ ᱢᱮᱡᱚᱨᱤᱴᱤ ᱯᱟᱵᱽᱞᱤᱠᱮᱥᱚᱱ ᱫᱚ ᱤᱝᱞᱤᱥ ᱛᱮᱜᱮ ᱦᱩᱭᱩᱜ ᱠᱟᱱᱟ, ᱨᱤᱥᱟᱨᱪ ᱣᱟᱨᱠ ᱫᱚ᱾ ᱟᱨ ᱚᱱᱟ ᱪᱷᱟᱰᱟ ᱠᱟᱛᱮ ᱚᱱᱟ ᱴᱤᱪᱟᱨ, ᱯᱨᱚᱯᱷᱮᱥᱚᱨ ᱡᱟᱦᱟᱸᱭ ᱠᱚ ᱴᱤᱪᱤᱝ ᱠᱚ ᱮᱢ ᱫᱟᱲᱮᱭᱟᱜᱼᱟ, ᱩᱱᱠᱩ ᱦᱚᱸ ᱚᱵᱷᱟᱵᱽ ᱢᱮᱱᱟᱜ ᱠᱚᱣᱟ᱾ ᱟᱨ ᱢᱤᱫᱴᱟᱝ ᱦᱩᱭᱩᱜ ᱠᱟᱱᱟ, ᱱᱤᱛᱚᱜ ᱟᱵᱚ ᱡᱮ ᱢᱟ, ᱟᱹᱞᱤᱧᱟᱜ ᱵᱟᱲᱟᱭ ᱨᱮ ᱛᱤᱱᱟᱹᱜ ᱰᱚᱠᱴᱚᱨᱥ ᱢᱮᱱᱟᱜ ᱠᱚᱣᱟ, ᱯᱷᱚᱨᱮᱱ ᱨᱮ ᱢᱮᱱᱟᱜ ᱠᱚᱣᱟ ᱥᱟᱱᱛᱟᱲ, ᱢᱟᱱᱮ ᱱᱚᱣᱟ ᱠᱚᱨᱮ ᱜᱮ, ᱱᱚᱣᱟ ᱵᱩᱞᱟ ᱠᱚᱨᱮ ᱠᱷᱚᱱ ᱠᱚ ᱯᱟᱥ ᱟᱠᱟᱫᱼᱟ᱾ ᱟᱨ ᱟᱞᱮ ᱥᱟᱶ ᱡᱟᱦᱟᱸ ᱠᱚ ᱚᱞᱚᱜ ᱠᱟᱱ ᱛᱟᱦᱮᱸᱱᱟ, ᱤᱧ ᱠᱞᱟᱥᱢᱮᱴ ᱠᱚ, ᱱᱩᱠᱩ ᱫᱤᱠᱩ ᱠᱚ, ᱩᱱᱠᱩ ᱚᱠᱚᱭ ᱪᱚ ᱤᱭᱩᱠᱮ ᱨᱮ ᱢᱮᱱᱟᱭᱟ, ᱟᱢᱮᱨᱤᱠᱟ ᱨᱮ ᱢᱮᱱᱟᱭᱟ, ᱟᱨ ᱚᱥᱴᱨᱮᱞᱤᱭᱟ ᱠᱚᱨᱮ ᱢᱮᱱᱟᱜ ᱠᱚᱣᱟ᱾ ᱟᱫᱚ ᱡᱚᱛᱚ ᱱᱩᱠᱩ ᱫᱚ ᱤᱝᱞᱤᱥ ᱢᱤᱰᱤᱭᱟᱢ ᱛᱮᱠᱚ ᱚᱞ ᱟᱠᱟᱫ ᱦᱤᱥᱟᱹᱵ ᱛᱮ ᱚᱱᱟ ᱫᱤᱥᱚᱢ ᱠᱚᱨᱮ ᱪᱟᱹᱠᱨᱤ ᱠᱚ ᱧᱟᱢ ᱟᱠᱟᱫᱼᱟ᱾ ᱢᱮᱱᱠᱷᱟᱱ ᱟᱵᱚ ᱡᱩᱫᱤ ᱚᱞᱪᱤᱠᱤ ᱥᱩᱢᱩᱝ ᱛᱮᱵᱚ ᱚᱞᱚᱜᱼᱟ, ᱥᱟᱱᱛᱟᱲ ᱥᱩᱢᱩᱝ ᱛᱮᱵᱚ ᱚᱞᱚᱜᱼᱟ, ᱮᱱᱠᱷᱟᱱ ᱟᱵᱚᱣᱟᱜ ᱞᱤᱢᱤᱴᱮᱰ ᱮᱠᱥᱮᱥ ᱛᱟᱦᱮᱱᱟ᱾ ᱟᱨ ᱡᱩᱫᱤ ᱵᱟᱭᱞᱤᱝᱜᱩᱣᱟᱞ ᱛᱮᱵᱚ ᱚᱞᱚᱜᱼᱟ, ᱢᱟᱱᱮ ᱵᱟᱱᱟᱨ ᱛᱮ, ᱥᱟᱱᱛᱟᱲ ᱟᱨ ᱚᱞᱪᱤᱠᱤ, ᱚᱞᱪᱤᱠᱤ ᱚᱱᱟ ᱢᱤᱫᱴᱟᱝ, ᱟᱨ ᱤᱝᱞᱤᱥ ᱦᱚᱸ ᱛᱟᱦᱮᱱ ᱢᱟ, ᱮᱱᱠᱷᱟᱱ ᱫᱚ ᱚᱱᱟ ᱵᱟᱹᱲᱛᱤ ᱮᱠᱥᱮᱥ ᱛᱟᱦᱮᱱᱟ᱾ ᱠᱷᱟᱹᱞᱤ ᱚᱞᱪᱤᱠᱤ ᱥᱟᱱᱛᱟᱲ ᱥᱩᱢᱩᱝ ᱛᱮᱫᱚ ᱞᱤᱢᱤᱴᱮᱰ ᱛᱟᱦᱮᱱᱟ, ᱮᱱᱠᱷᱟᱱ ᱫᱚ ᱤᱭᱩᱯᱤᱮᱥᱥᱤ ᱠᱚᱨᱮ ᱪᱟᱹᱠᱨᱤ ᱠᱚ, ᱱᱮᱥᱱᱟᱞ ᱟᱨ ᱤᱱᱴᱟᱨᱱᱮᱥᱱᱟᱞ ᱦᱚᱥᱯᱤᱴᱟᱞ ᱠᱚᱨᱮ ᱠᱟᱹᱢᱤ ᱵᱟᱭ ᱧᱟᱢᱚᱜᱼᱟ᱾ ᱟᱫᱚ ᱡᱩᱫᱤ ᱱᱚᱣᱟ ᱢᱟ ᱥᱮᱵᱟ ᱠᱟᱹᱢᱤ ᱠᱟᱱᱟ, ᱢᱤᱫ ᱦᱚᱲᱮ ᱢᱮᱱᱟ, "ᱤᱧ ᱫᱚ ᱫᱚᱨᱠᱟᱨ ᱵᱟᱝ, ᱤᱧ ᱪᱟᱹᱠᱨᱤ ᱫᱚᱨᱠᱟᱨ ᱵᱟᱝ, ᱟᱹᱛᱩ ᱨᱮ ᱟᱹᱰᱤ ᱜᱟᱱ ᱠᱟᱹᱢᱤ ᱢᱮᱱᱟᱜᱼᱟ, ᱟᱹᱛᱩ ᱫᱤᱥᱚᱢ ᱨᱮ ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱡᱟᱦᱟᱸᱭ ᱥᱮᱵᱟ ᱠᱚᱣᱟ, ᱟᱨ ᱟᱹᱰᱤ ᱜᱟᱱ ᱰᱟᱠᱛᱚᱨ ᱠᱚ ᱱᱚᱝᱠᱟ ᱡᱟᱦᱟᱸᱭ ᱠᱚ ᱥᱮᱵᱟ ᱢᱚᱱᱮ ᱛᱟᱠᱚ ᱢᱮᱱᱟᱜᱼᱟ, ᱟᱵᱚ ᱫᱤᱥᱚᱢ ᱪᱷᱟᱰᱟ ᱠᱟᱛᱮ ᱮᱴᱟᱜ ᱫᱤᱥᱚᱢ, ᱟᱯᱷᱨᱤᱠᱟ ᱠᱚᱠᱚ ᱪᱟᱞᱟᱣ ᱟᱠᱟᱱᱟ, ᱱᱟᱨᱥ ᱠᱚᱠᱚ ᱪᱟᱞᱟᱣ ᱟᱠᱟᱱᱟ, ᱥᱟᱱᱛᱟᱲ ᱱᱟᱨᱥ ᱠᱚ, ᱰᱟᱠᱛᱚᱨ ᱠᱚ ᱛᱤᱱᱟᱹᱜ ᱢᱮᱱᱟᱜ ᱠᱚᱣᱟ, ᱮᱱᱠᱷᱟᱱ ᱩᱱᱠᱩ ᱫᱚ ᱟᱠᱚ ᱫᱚ ᱤᱭᱟᱹ ᱵᱟᱝ, ᱚᱱᱟ ᱞᱳᱠᱟᱞ ᱞᱮᱝᱜᱩᱭᱮᱡᱽ ᱥᱟᱞᱟᱜ ᱜᱮ ᱚᱱᱟ ᱛᱮᱠᱚ ᱱᱚᱞᱮᱡᱽ ᱫᱚ ᱛᱟᱦᱮᱱ ᱠᱟᱱᱟ, ᱢᱮᱰᱤᱥᱤᱱ ᱨᱮᱱᱟᱜ ᱧᱩᱛᱩᱢ ᱫᱚ ᱵᱨᱮᱱ ᱵᱷᱤᱛᱨᱤ ᱨᱮ ᱛᱟᱦᱮᱱ ᱠᱟᱱᱟ, ᱚᱱᱟ ᱫᱚ ᱤᱝᱞᱤᱥ ᱛᱮ ᱚᱞ ᱟᱠᱟᱱᱟ, ᱚᱱᱟ ᱫᱚ ᱚᱱᱟᱜᱮ ᱩᱭᱦᱟᱹᱨ ᱟᱠᱟᱫ, ᱮᱱᱠᱷᱟᱱ ᱠᱚᱢᱤᱭᱩᱱᱤᱠᱮᱥᱚᱱ ᱫᱚ ᱞᱳᱠᱟᱞ ᱞᱮᱝᱜᱩᱭᱮᱡᱽ ᱛᱮ᱾ ᱮᱱᱠᱷᱟᱱ ᱚᱱᱟ ᱤᱥᱩ ᱠᱚ ᱛᱟᱦᱮᱱ ᱠᱟᱱᱟ᱾ ᱮᱱᱠᱷᱟᱱ ᱟᱵᱚ ᱥᱮᱬᱟ ᱢᱮᱰᱤᱠᱮᱞ ᱤᱭᱟᱹ ᱨᱮ, ᱯᱨᱚᱯᱷᱮᱥᱚᱱ ᱨᱮ, ᱥᱮᱬᱟ ᱯᱳᱥᱴ ᱠᱚᱨᱮ, ᱤᱭᱩᱯᱤᱮᱥᱥᱤ ᱨᱮ, ᱱᱮᱥᱱᱟᱞ ᱦᱚᱥᱯᱤᱴᱟᱞ ᱠᱚᱨᱮ, ᱤᱱᱴᱟᱨᱱᱮᱥᱱᱟᱞ ᱦᱚᱥᱯᱤᱴᱟᱞ ᱠᱚᱨᱮ ᱠᱟᱹᱢᱤ ᱵᱟᱵᱚ ᱧᱟᱢ ᱫᱟᱲᱮᱭᱟᱜᱼᱟ᱾ ᱱᱮᱠᱥᱴ ᱥᱞᱟᱭᱤᱰ ᱫᱮᱠᱷᱟᱣ ᱢᱮ᱾ ᱟᱪᱪᱷᱟ, ᱱᱚᱣᱟ ᱫᱚ ᱯᱟᱲᱦᱟᱣ ᱨᱮᱱᱟᱜ ᱢᱤᱫᱴᱟᱝ ᱢᱮᱛᱷᱚᱰ, ᱡᱟᱦᱟᱸ ᱨᱮ ᱪᱮ ᱚᱱᱟ ᱠᱞᱟᱥᱨᱩᱢ ᱯᱟᱨᱴᱤᱥᱤᱯᱮᱥᱚᱱ ᱟᱨ ᱥᱟᱱᱛᱟᱲᱤ ᱥᱴᱩᱰᱮᱱᱴᱥ ᱠᱚ ᱵᱷᱤᱛᱨᱤ ᱨᱮ ᱠᱚᱱᱯᱷᱤᱰᱮᱱᱥ ᱰᱮᱵᱷᱞᱚᱯᱚᱜᱼᱟ, ᱡᱩᱫᱤ ᱟᱵᱚ ᱥᱟᱱᱛᱟᱲ ᱛᱮᱵᱚ ᱨᱚᱲᱟ ᱟᱨ ᱚᱞᱪᱤᱠᱤ ᱛᱮᱵᱚ ᱚᱞ ᱦᱚᱪᱚ ᱠᱚᱣᱟ᱾ ᱡᱩᱫᱤ ᱡᱟᱦᱟᱸᱭ ᱠᱚ ᱟᱹᱛᱩ ᱠᱷᱚᱱ ᱠᱚ ᱦᱮᱡ ᱟᱠᱟᱱᱟ, ᱡᱩᱫᱤ ᱯᱨᱚᱯᱷᱮᱥᱚᱨ ᱚᱱᱟ ᱥᱟᱱᱛᱟᱲ ᱛᱮ ᱛᱟᱞᱟ ᱛᱟᱞᱟ ᱨᱮ ᱜᱟᱞᱢᱟᱨᱟᱣ ᱠᱚᱣᱟᱭ, ᱚᱱᱠᱟᱜᱮ ᱚᱱᱟ ᱦᱤᱥᱟᱹᱵ ᱛᱮ ᱡᱟᱦᱟᱸ ᱟᱱᱟᱴᱚᱢᱤ ᱠᱚ, ᱯᱷᱤᱡᱤᱭᱳᱞᱚᱡᱤ ᱠᱚ, ᱚᱱᱟ ᱠᱚ ᱛᱟᱦᱮᱱ ᱠᱟᱱᱟ ᱥᱟᱵᱡᱮᱠᱴ ᱠᱚ, ᱚᱱᱟ ᱟᱠᱚᱣᱟᱜ ᱱᱚᱞᱮᱡᱽ ᱚᱱᱟᱛᱮ ᱰᱷᱮᱨᱚᱜᱼᱟ᱾ ᱟᱨ ᱚᱱᱟ ᱞᱟᱹᱜᱤᱫ ᱛᱮ ᱢᱮᱱᱠᱷᱟᱱ ᱚᱱᱠᱟᱱ ᱢᱟᱪᱮᱫ ᱦᱩᱭᱩᱜ ᱫᱚᱨᱠᱟᱨ, ᱩᱱᱠᱩ ᱫᱚ ᱢᱟᱢᱟᱪᱮᱫ ᱵᱚ ᱢᱮᱛᱟ ᱠᱚ ᱠᱟᱱᱟ᱾ ᱡᱮᱢᱚᱱ ᱢᱟᱢᱟᱪᱮᱫ ᱫᱚ ᱦᱩᱭᱩᱜ ᱠᱟᱱᱟ ᱯᱨᱚᱯᱷᱮᱥᱚᱨ᱾ ᱱᱚᱣᱟ ᱫᱚ ᱦᱚᱞᱟ ᱢᱟᱦᱫᱮᱨ ᱜᱮ ᱤᱧ ᱦᱚᱸ ᱵᱟᱹᱧ ᱵᱟᱲᱟᱭ ᱛᱟᱦᱮᱸᱫ ᱢᱟᱢᱟᱪᱮᱫ ᱯᱨᱚᱯᱷᱮᱥᱚᱨ ᱫᱚ ᱟᱵᱚᱨᱮᱱ ᱱᱩᱠᱤᱱ ᱴᱩᱰᱩ ᱵᱟᱹᱵᱩ ᱛᱟᱹᱠᱤᱱ, ᱵᱤᱥᱣᱚᱱᱟᱛᱷ ᱴᱩᱰᱩ ᱛᱟᱹᱠᱤᱱ ᱥᱟᱞᱟᱜ ᱤᱧ ᱰᱤᱥᱠᱟᱥ ᱮᱫ ᱛᱟᱦᱮᱸᱫ, ᱯᱨᱚᱯᱷᱮᱥᱚᱨ ᱠᱚᱫᱚ ᱢᱟᱢᱟᱪᱮᱫ᱾ ᱮᱱᱠᱷᱟᱱ ᱫᱚ ᱩᱱᱠᱩ ᱢᱟᱢᱟᱪᱮᱫ ᱠᱚ ᱵᱟᱱᱟᱨ ᱞᱮᱝᱜᱩᱭᱮᱡᱽ, ᱤᱝᱞᱤᱥ ᱦᱚᱸ, ᱥᱟᱱᱛᱟᱲ ᱦᱚᱸ ᱟᱨ ᱚᱞᱪᱤᱠᱤ ᱦᱚᱸ, ᱚᱱᱟ ᱨᱮ ᱟᱠᱚ ᱯᱩᱨᱟᱹ ᱯᱷᱞᱩᱭᱮᱱᱥᱤ ᱯᱩᱨᱟᱹ ᱛᱟᱦᱮᱱ ᱢᱟ᱾ ᱱᱮᱠᱥᱴ ᱥᱞᱟᱭᱤᱰ ᱫᱮᱠᱷᱟᱣ ᱵᱤᱱ᱾ Creating medical terminology in Ol Chiki. ᱮᱱᱠᱷᱟᱱ ᱚᱞᱪᱤᱠᱤ ᱛᱮ ᱱᱚᱣᱟ ᱱᱤᱛᱚᱜ ᱡᱟᱦᱟᱸ ᱞᱤᱧ ᱢᱮᱱ ᱠᱮᱜᱼᱟ, ᱮᱱᱠᱷᱟᱱ ᱟᱹᱰᱤ ᱜᱟᱱ ᱴᱟᱨᱢᱤᱱᱳᱞᱚᱡᱤ ᱟᱵᱚ ᱵᱮᱱᱟᱣ ᱛᱮ ᱯᱟᱲᱟᱣ ᱟᱵᱚᱱᱟ᱾ ᱮᱱᱟᱝ ᱵᱟᱲᱟᱭ, ᱟᱫᱚ ᱠᱟᱛᱷᱟ ᱦᱩᱭᱩᱜ ᱠᱟᱱᱟ, ᱩᱱᱟᱹᱜ ᱚᱱᱟ ᱵᱟᱝ ᱥᱚᱦᱚᱡ ᱠᱟᱹᱢᱤ ᱠᱟᱱᱟ᱾ 2012 ᱨᱮ ᱢᱤᱫᱴᱟᱝ ᱠᱷᱚᱲᱚᱜᱽᱯᱩᱨ ᱨᱮ ᱚᱞ ᱤᱱᱰᱤᱭᱟ ᱨᱟᱭᱴᱟᱨᱥ ᱠᱚᱱᱯᱷᱟᱨᱮᱱᱥ ᱦᱩᱭ ᱞᱮᱱ ᱛᱟᱦᱮᱸᱫ᱾ ᱚᱱᱟ ᱥᱚᱢᱚᱭ ᱨᱮ ᱟᱹᱞᱤᱧᱟᱜ ᱱᱚᱣᱟ ᱯᱚᱛᱚᱵ ᱟᱹᱞᱤᱧ ᱚᱸᱰᱮ ᱞᱤᱧ ᱯᱟᱵᱽᱞᱤᱥ ᱞᱮᱫ, ᱚᱸᱰᱮ ᱞᱤᱧ ᱢᱟᱱᱮ ᱩᱰᱷᱟᱹᱣ ᱞᱮᱫ ᱛᱟᱦᱮᱸᱫ, ᱩᱰᱷᱟᱹᱣ ᱦᱚᱪᱚ ᱞᱮᱫ ᱠᱚ ᱛᱟᱦᱮᱸᱫ᱾ ᱮᱱᱠᱷᱟᱱ ᱚᱸᱰᱮ ᱢᱤᱫᱴᱟᱝ ᱡᱟᱯᱟᱱᱤᱡᱽ ᱥᱠᱚᱞᱟᱨ, ᱩᱱᱤ ᱱᱚᱣᱟ ᱵᱳᱭ ᱤᱧ ᱴᱷᱮᱱ ᱠᱷᱚᱱ ᱤᱫᱤ ᱠᱮᱜᱼᱟ, ᱟᱨ ᱩᱱᱟᱹᱜ ᱯᱷᱞᱩᱭᱮᱱᱴᱞᱤ ᱥᱟᱱᱛᱟᱲ ᱛᱮ ᱨᱚᱲ ᱠᱟᱱᱟᱭ, ᱟᱹᱞᱤᱧ ᱟᱸᱡᱚᱢ ᱛᱮᱞᱤᱧ ᱦᱟᱦᱟᱲᱟ ᱩᱛᱟᱹᱨ ᱮᱱᱟ᱾ ᱡᱟᱦᱟᱸ ᱪᱮ ᱟᱵᱚᱨᱮᱱ ᱥᱟᱱᱛᱟᱲ ᱜᱤᱫᱽᱨᱟᱹ ᱠᱚᱦᱚᱸ ᱡᱮ ᱟᱹᱰᱤ ᱦᱚᱲ ᱠᱚ ᱜᱟᱲᱟᱢᱟᱜ ᱠᱚ ᱨᱚᱲ ᱠᱟᱱᱟ᱾ ᱮᱱᱠᱷᱟᱱ ᱩᱱᱤ ᱫᱚ ᱫᱤᱞᱞᱤ ᱠᱷᱚᱱ ᱦᱮᱡ ᱟᱠᱟᱱ ᱛᱟᱦᱮᱸᱫ, ᱡᱟᱯᱟᱱ ᱨᱤᱱᱤᱡ ᱠᱟᱱᱟᱭ, ᱟᱨ ᱫᱤᱞᱞᱤ ᱢᱟᱱᱮ ᱚᱸᱰᱮ ᱨᱤᱥᱟᱨᱪ ᱮᱫ ᱛᱟᱦᱮᱸᱫ ᱚᱱᱟ ᱥᱟᱱᱛᱟᱲᱤ ᱞᱮᱝᱜᱩᱭᱮᱡᱽ ᱪᱮᱛᱟᱱ ᱨᱮ᱾ ᱟᱨ ᱚᱱᱟ ᱤᱱᱟᱹ ᱵᱷᱤᱛᱤᱨ ᱨᱮᱜᱮ 2-3 ᱥᱮᱨᱢᱟ ᱛᱮᱜᱮ ᱩᱱᱤ ᱯᱩᱨᱟᱹ ᱯᱷᱞᱩᱭᱮᱱᱥᱤ ᱚᱸᱰᱮ ᱰᱮᱵᱷᱞᱚᱯ ᱞᱮᱱ ᱛᱟᱦᱮᱸᱫ᱾ ᱟᱪᱪᱷᱟ, ᱱᱚᱰᱮ ᱚᱱᱠᱟ ᱟᱹᱰᱤ ᱜᱟᱱ ᱣᱟᱨᱰᱥ ᱢᱮᱱᱟᱜᱼᱟ᱾ ᱱᱚᱣᱟ ᱵᱩᱦᱤ ᱡᱚᱠᱷᱚᱱ ᱞᱤᱧ ᱯᱟᱵᱽᱞᱤᱥ ᱠᱮᱜᱼᱟ, ᱱᱚᱣᱟ ᱞᱤᱧ ᱚᱞ ᱠᱮᱜᱼᱟ ᱪᱮ, ᱮᱱᱠᱷᱟᱱ ᱟᱹᱰᱤ ᱜᱟᱱ ᱣᱟᱨᱰᱥ, ᱟᱹᱰᱤ ᱜᱟᱱ ᱟᱹᱲᱟᱹ ᱢᱟᱱᱮ ᱱᱚᱝᱠᱟ ᱞᱤᱧ ᱰᱮᱵᱷᱞᱚᱯ ᱞᱮᱫ ᱛᱟᱦᱮᱸᱫ᱾ ᱟᱨ ᱱᱚᱰᱮ ᱞᱤᱧ ᱨᱤᱠᱩᱭᱮᱥᱴ ᱞᱮᱫ ᱠᱚᱣᱟ ᱨᱤᱰᱟᱨᱥ ᱠᱚ ᱡᱮ ᱱᱚᱣᱟ ᱟᱹᱲᱟᱹ ᱠᱚ ᱛᱟᱵᱚᱱ ᱴᱷᱤᱠ ᱦᱩᱭ ᱟᱠᱟᱱᱟ ᱪᱮ ᱵᱟᱝ᱾ ᱢᱮᱱᱠᱷᱟᱱ ᱫᱩᱠ ᱨᱮᱱᱟᱜ ᱠᱟᱛᱷᱟ, 2012 ᱠᱷᱚᱱ ᱱᱤᱛᱚᱜ 2025, ᱱᱚᱣᱟ ᱟᱹᱰᱤ ᱜᱟᱱ ᱣᱟᱨᱰᱥ᱾ ᱥᱟᱯᱳᱡ ᱟᱵᱚ ᱱᱤᱛᱚᱜ ᱢᱮᱰᱤᱠᱮᱞ ᱮᱡᱩᱠᱮᱥᱚᱱ ᱵᱤᱥᱚᱭ ᱛᱮᱵᱚ ᱜᱟᱞᱢᱟᱨᱟᱣ ᱠᱟᱱᱟ ᱟᱨ ᱦᱮᱞᱛᱷ ᱵᱤᱥᱚᱭ ᱛᱮᱵᱚ ᱜᱟᱞᱢᱟᱨᱟᱣ ᱠᱟᱱᱟ᱾ ᱮᱱᱠᱷᱟᱱ ᱦᱮᱞᱛᱷ ᱫᱚ ᱟᱵᱚ ᱫᱚ ᱪᱮᱫ ᱦᱩᱭᱩᱜᱼᱟ? ᱦᱮᱞᱛᱷ ᱣᱟᱨᱰ ᱡᱟᱦᱟᱸ ᱥᱣᱟᱥᱛᱷᱚ, ᱩᱲᱤᱭᱟᱹ ᱛᱮ ᱥᱣᱟᱥᱛᱷᱚ, ᱚᱱᱟ ᱪᱮᱫ ᱵᱚ ᱢᱮᱱᱟ? ᱮᱱᱠᱷᱟᱱ ᱱᱚᱝᱠᱟ ᱢᱟᱱᱮ ᱚᱠᱚᱭ ᱦᱚᱲᱟᱜ ᱚᱠᱟ ᱞᱮᱠᱟ ᱚᱯᱤᱱᱤᱭᱚᱱ, ᱡᱩᱫᱤ ᱡᱟᱦᱟᱸᱭ ᱜᱮ ᱛᱟᱵᱚ ᱯᱮ ᱢᱮᱱᱟ ᱯᱟᱪᱷᱮ ᱚᱱᱠᱟ ᱣᱟᱨᱰ, ᱮᱱᱠᱷᱟᱱ ᱟᱹᱞᱤᱧ ᱦᱚᱸᱞᱤᱧ ᱟᱸᱡᱚᱢ ᱠᱟᱜᱼᱟ, ᱠᱷᱟᱹᱞᱤ ᱪᱮᱫᱟ᱾ ᱮᱱᱠᱷᱟᱱ ᱟᱹᱞᱤᱧ ᱫᱚ ᱚᱱᱟ ᱦᱮᱞᱛᱷ ᱞᱟᱹᱜᱤᱫ ᱛᱮ ᱱᱤᱨᱟᱹᱭ ᱚᱱᱟ ᱴᱷᱤᱠ ᱜᱮᱭᱟ᱾ ᱚᱱᱟ ᱟᱫᱚ ᱠᱟᱛᱷᱟ ᱦᱩᱭᱩᱜ ᱠᱟᱱᱟ, ᱟᱹᱵᱤᱱ ᱚᱱᱟ ᱣᱟᱨᱰ ᱵᱤᱱ ᱢᱮᱱ ᱠᱮᱭᱟ, ᱛᱚ ᱟᱹᱞᱤᱧ ᱫᱚ ᱱᱚᱰᱮ ᱫᱚᱞᱤᱧ ᱤᱭᱩᱡᱽ ᱟᱠᱟᱫᱼᱟ ᱥᱟᱶᱦᱟᱨ᱾ ᱟᱫᱚ ᱥᱟᱶᱦᱟᱨ ᱫᱚ ᱚᱱᱠᱟ ᱟᱹᱰᱤ ᱜᱟᱱ ᱠᱚᱱᱥᱟᱞᱴ ᱠᱟᱛᱮ ᱱᱚᱰᱮ ᱢᱮᱱᱟᱜ ᱠᱚ ᱜᱮᱭᱟ, ᱟᱨᱚ ᱟᱹᱰᱤ ᱤᱭᱟᱹ ᱜᱮ, ᱟᱫᱚ ᱚᱠᱟ ᱴᱷᱤᱠᱚᱜᱼᱟ? ᱥᱟᱶᱦᱟᱨ ᱢᱤᱫᱴᱟᱝ ᱣᱟᱨᱰ ᱠᱚ ᱤᱭᱩᱡᱟ ᱟᱹᱛᱩ ᱫᱤᱥᱚᱢ ᱠᱚᱨᱮ, ᱱᱩᱭᱟᱜ ᱥᱟᱶᱦᱟᱨ ᱟᱹᱰᱤ ᱵᱮᱥᱟ᱾ ᱟᱫᱚ ᱟᱨ ᱱᱩᱭ ᱠᱟᱲᱟ ᱫᱚ ᱥᱟᱶᱦᱟᱨ ᱟᱹᱰᱤ ᱥᱟᱶᱦᱟᱨᱤᱭᱟᱹ ᱧᱮᱞᱚᱜ ᱠᱟᱱᱟ, ᱢᱟᱱᱮ ᱦᱮᱞᱫᱤ ᱧᱮᱞᱚᱜ ᱠᱟᱱᱟᱭ᱾ ᱮᱱᱠᱷᱟᱱ ᱱᱚᱝᱠᱟᱱ ᱱᱚᱰᱮ ᱱᱚᱣᱟ ᱯᱚᱛᱚᱵ ᱩᱰᱷᱟᱹᱣ ᱡᱚᱦᱚᱜ 200 ᱣᱟᱨᱰᱥ ᱱᱚᱝᱠᱟ ᱟᱹᱞᱤᱧ ᱞᱤᱧ ᱱᱚᱰᱮ ᱞᱤᱧ ᱢᱮᱥᱟ ᱟᱠᱟᱫᱼᱟ᱾ ᱥᱟᱯᱳᱡᱽ ᱤᱧ ᱢᱤᱫᱴᱟᱝ ᱥᱮᱞ ᱪᱮᱫ ᱠᱚ ᱢᱮᱛᱟᱜ ᱠᱟᱱᱟ, ᱡᱤᱵᱚᱠᱳᱥᱚ, ᱢᱟᱱᱮ ᱡᱟᱦᱟᱸ ᱵᱮᱠᱴᱮᱨᱤᱭᱟ ᱪᱮᱫ ᱵᱚ ᱢᱮᱛᱟᱜ ᱠᱟᱱᱟ, ᱵᱷᱟᱭᱨᱟᱥ ᱪᱮᱫ ᱵᱚ ᱢᱮᱛᱟᱜ ᱠᱟᱱᱟ, ᱡᱟᱦᱟᱸ ᱪᱮ ᱛᱤᱡᱩ, ᱮᱞᱳᱯᱟᱛᱷᱤ ᱥᱤᱥᱴᱮᱢ ᱚᱯᱷ ᱢᱮᱰᱤᱥᱤᱱ ᱨᱮᱫᱚ ᱚᱱᱟ ᱵᱮᱠᱴᱮᱨᱤᱭᱟ ᱟᱨ ᱵᱷᱟᱭᱨᱟᱥ ᱱᱚᱣᱟ ᱜᱮ ᱱᱚᱝᱠᱟᱱ ᱤᱭᱟᱹ ᱠᱟᱱᱟ, ᱡᱟᱦᱟᱸ ᱪᱮ ᱰᱤᱡᱤᱡᱽ ᱠᱚ ᱠᱚᱨᱟᱣᱮᱫᱼᱟ᱾ ᱟᱫᱷᱟᱱ ᱠᱚᱫᱚ ᱯᱨᱚᱯᱷᱮᱥᱚᱱᱟᱞ ᱤᱭᱟᱹ ᱢᱮᱱᱟᱜᱼᱟ, ᱢᱟᱱᱮ ᱯᱨᱚᱯᱷᱮᱥᱚᱱᱟᱞ ᱰᱤᱡᱤᱡᱽ, ᱡᱮᱢᱚᱱ ᱢᱟᱭᱤᱱᱥ ᱨᱮ ᱡᱟᱦᱟᱸᱭ ᱠᱟᱹᱢᱤ ᱠᱟᱱᱟᱭ, ᱩᱱᱠᱩ ᱫᱚ ᱚᱱᱟ ᱱᱤᱭᱩᱢᱳᱠᱳᱱᱤᱭᱳᱥᱤᱥ ᱦᱩᱭᱱᱟ, ᱵᱟᱠᱷᱟᱡ ᱫᱚ ᱚᱱᱟ ᱴᱟᱭᱤᱯᱟᱜ ᱰᱤᱡᱤᱡᱽ ᱦᱩᱭᱩᱜ ᱠᱟᱱᱟ᱾ ᱮᱱᱠᱷᱟᱱ ᱫᱚ ᱚᱱᱟ ᱦᱩᱭᱩᱜ ᱠᱟᱱᱟ ᱤᱭᱟᱹ, ᱮᱱᱠᱷᱟᱱ ᱫᱚ ᱩᱱᱠᱩ ᱪᱮᱫ ᱵᱚ ᱢᱮᱛᱟ ᱠᱚᱣᱟ? ᱮᱱᱠᱷᱟᱱ ᱤᱧ ᱡᱩᱫᱤ ᱤᱧ ᱢᱚᱱ ᱠᱩᱥᱤ ᱱᱚᱣᱟᱧ ᱤᱭᱩᱡᱽ ᱠᱮᱭᱟ, ᱟᱨ ᱚᱱᱟ ᱡᱩᱫᱤ ᱮᱴᱟᱜ ᱠᱚ ᱵᱟᱠᱚ ᱮᱠᱥᱮᱯᱴ ᱫᱟ, ᱟᱹᱵᱤᱱ ᱡᱟᱦᱟᱸ ᱵᱤᱱ ᱢᱮᱱ ᱠᱮᱭᱟ ᱚᱱᱟ ᱱᱤᱨᱟᱹᱭ ᱚᱱᱟ ᱠᱟᱛᱷᱟ, ᱚᱱᱟ ᱦᱚᱸ ᱠᱟᱨᱮᱠᱴ ᱜᱮᱭᱟ᱾ ᱢᱮᱱᱠᱷᱟᱱ ᱚᱠᱟ ᱵᱚ ᱮᱠᱥᱮᱯᱴ ᱫᱟ? ᱚᱱᱟᱛᱮ ᱱᱩᱠᱩ ᱟᱥᱮᱠᱟ ᱴᱷᱮᱱ, ᱡᱟᱦᱟᱸ ᱡᱚᱛᱚ ᱥᱴᱮᱴ ᱨᱮᱱ ᱟᱥᱮᱠᱟ ᱠᱚ ᱴᱷᱮᱱ ᱢᱟᱱᱮ ᱱᱮᱦᱚᱨ ᱛᱟᱦᱮᱱ ᱠᱟᱱᱟ, ᱢᱤᱫᱴᱟᱝ ᱮᱡᱩᱠᱮᱥᱚᱱ ᱵᱳᱨᱰ ᱵᱮᱱᱟᱜ ᱢᱟ᱾ ᱤᱧ ᱱᱚᱣᱟ ᱠᱟᱛᱷᱟ ᱫᱚ ᱚᱱᱟ ᱵᱮᱝᱜᱚᱞ ᱠᱷᱚᱱ ᱦᱚᱧ ᱢᱮᱱ ᱟᱠᱟᱫᱼᱟ, ᱢᱟᱱᱮ ᱵᱮᱝᱜᱚᱞ ᱨᱮᱱ ᱟᱥᱮᱠᱟ ᱨᱮᱱ ᱠᱚ ᱨᱤᱠᱩᱭᱮᱥᱴ ᱟᱠᱟᱫ ᱠᱚᱣᱟ, ᱚᱞ ᱤᱱᱰᱤᱭᱟ ᱨᱟᱭᱴᱟᱨᱥ ᱠᱚᱱᱯᱷᱟᱨᱮᱱᱥ ᱨᱮ ᱟᱹᱰᱤ ᱫᱷᱟᱣ ᱨᱤᱠᱩᱭᱮᱥᱴ ᱟᱠᱟᱫ ᱠᱚᱣᱟ ᱡᱮ ᱱᱚᱣᱟ ᱥᱟᱭᱮᱱᱴᱤᱯᱷᱤᱠ ᱥᱮᱥᱚᱱ ᱢᱤᱫᱴᱟᱝ ᱫᱚᱦᱚ ᱢᱟ, ᱪᱤᱠᱟᱹᱛᱮ ᱥᱟᱭᱮᱱᱥ, ᱥᱟᱬᱮᱥ ᱨᱮᱦᱚᱸ ᱞᱤᱴᱟᱨᱮᱪᱟᱨ ᱛᱟᱦᱮᱱ ᱠᱟᱱᱟ, ᱥᱟᱬᱮᱥ ᱨᱮᱦᱚᱸ ᱥᱟᱶᱦᱮᱫ ᱛᱟᱦᱮᱱ ᱠᱟᱱᱟ᱾ ᱢᱮᱱᱠᱷᱟᱱ ᱟᱵᱚ ᱫᱚ ᱪᱮᱫ ᱠᱷᱟᱹᱞᱤ ᱚᱱᱟ ᱱᱚᱵᱮᱞ ᱵᱚ ᱯᱟᱲᱦᱟᱣᱟ, ᱠᱷᱟᱹᱞᱤ ᱵᱚ ᱥᱮᱨᱮᱧᱟ, ᱚᱱᱟ ᱤᱱᱟᱹᱜ ᱥᱩᱢᱩᱝ ᱫᱚ ᱠᱟᱹᱢᱤ ᱵᱟᱭ ᱪᱟᱹᱞᱩᱜᱼᱟ᱾ ᱮᱱᱠᱷᱟᱱ ᱟᱵᱚ ᱡᱩᱫᱤ ᱥᱟᱬᱮᱥ ᱵᱚ ᱩᱛᱱᱟᱹᱣᱟ ᱟᱨ ᱮᱡᱩᱠᱮᱥᱚᱱ ᱵᱚ ᱚᱞᱪᱤᱠᱤ ᱛᱮ, ᱥᱟᱱᱛᱟᱲᱤ ᱛᱮ, ᱮᱱᱠᱷᱟᱱ ᱫᱚ ᱟᱵᱚ ᱚᱱᱟ ᱴᱟᱨᱢᱤᱱᱳᱞᱚᱡᱤ ᱠᱚ ᱟᱹᱰᱤ ᱜᱟᱱ ᱰᱮᱵᱷᱞᱚᱯ ᱯᱟᱲᱟᱣ ᱵᱚᱱᱟ᱾ ᱟᱨ ᱚᱱᱟ ᱟᱹᱞᱤᱧ ᱥᱩᱢᱩᱝ ᱛᱮ ᱵᱟᱭ ᱦᱩᱭᱩᱜᱼᱟ᱾ ᱤᱧ ᱡᱟᱦᱟᱸᱧ ᱢᱮᱱᱟ ᱚᱱᱟ ᱟᱨ ᱢᱤᱫ ᱦᱚᱲ ᱮᱠᱥᱮᱯᱴᱟ ᱪᱮ ᱵᱟᱭ ᱮᱠᱥᱮᱯᱴᱟ᱾ ᱱᱚᱰᱮ ᱴᱟᱴᱠᱟ ᱢᱤᱫᱴᱟᱝ ᱧᱮᱞ ᱧᱟᱢ ᱠᱮᱫᱟ, ᱰᱟᱭᱜᱱᱳᱥᱤᱥ ᱤᱧ ᱚᱞ ᱟᱠᱟᱫᱼᱟ᱾ ᱟᱨᱮ, ᱰᱟᱭᱜᱱᱳᱥᱤᱥ ᱫᱚ ᱪᱮᱫ ᱦᱩᱭᱩᱜᱼᱟ? ᱪᱤᱱ ᱴᱷᱤᱠ ᱤᱧ ᱚᱞ ᱟᱠᱟᱫᱼᱟ, ᱚᱱᱟ ᱴᱷᱤᱠᱟ ᱪᱮ ᱵᱟᱭ ᱴᱷᱤᱠᱟ? ᱵᱷᱟᱭᱨᱟᱥ ᱡᱚᱠᱷᱚᱱ ᱢᱤᱫᱴᱟᱝ ᱢᱤᱫ ᱦᱚᱲ ᱰᱤᱡᱤᱡᱽ ᱧᱟᱢᱮᱭᱟ, ᱩᱱᱠᱩ ᱟᱨ ᱱᱚᱝᱠᱟ ᱥᱟᱫᱷᱟᱨᱚᱱ ᱴᱮᱥᱴ ᱛᱮ ᱵᱟᱝᱠᱚ ᱚᱰᱚᱠᱚᱜ ᱠᱟᱱᱟ, ᱩᱱᱤ ᱪᱤᱞᱤ ᱠᱟᱱᱟᱭ, ᱪᱮᱫ ᱞᱮᱠᱟᱱ ᱛᱤᱡᱩ ᱠᱟᱱᱟᱭ, ᱩᱱᱠᱩ ᱫᱚᱠᱚ ᱠᱟᱞᱪᱟᱨ ᱠᱚᱣᱟ᱾ ᱚᱱᱟ ᱫᱚ ᱟᱹᱰᱤ ᱫᱤᱱ ᱞᱟᱜᱟᱜᱼᱟ, ᱢᱤᱫ ᱦᱟᱴ ᱞᱟᱜᱟᱣ ᱫᱟᱲᱮᱭᱟᱜᱼᱟ, 10 ᱫᱤᱱ ᱞᱟᱜᱟᱣ ᱫᱟᱲᱮᱭᱟᱜᱼᱟ, ᱠᱟᱞᱪᱟᱨ ᱠᱚᱣᱟ᱾ ᱮᱱᱠᱷᱟᱱ ᱫᱚ ᱩᱱᱠᱩ ᱫᱚᱠᱚ ᱵᱟᱹᱰ ᱠᱚ ᱞᱮᱠᱟ, ᱩᱱᱠᱩ ᱵᱷᱟᱭᱨᱟᱥ ᱪᱮ ᱵᱟᱠᱴᱮᱨᱤᱭᱟ ᱫᱚᱠᱚ ᱵᱟᱹᱰᱚᱜᱼᱟ᱾ ᱮᱱᱠᱷᱟᱱ ᱫᱚ ᱴᱷᱤᱠᱟᱹᱜᱼᱟ ᱡᱮ ᱱᱩᱭ ᱫᱚ ᱱᱚᱣᱟ ᱠᱮᱴᱮᱜᱚᱨᱤ ᱵᱷᱟᱭᱨᱟᱥ ᱠᱟᱱᱟᱭ ᱪᱮ ᱵᱟᱠᱴᱮᱨᱤᱭᱟ ᱠᱟᱱᱟᱭ, ᱮᱱᱠᱷᱟᱱ ᱱᱩᱭ ᱞᱟᱹᱜᱤᱫ ᱛᱮᱫᱚ ᱚᱠᱟ ᱮᱱᱴᱤᱵᱟᱭᱳᱴᱤᱠ ᱠᱟᱹᱢᱤ ᱮᱢᱟᱭ᱾ ᱮᱱᱠᱷᱟᱱ ᱚᱱᱟ ᱠᱟᱞᱪᱟᱨ ᱠᱷᱚᱱ ᱚᱱᱟ ᱫᱚ ᱯᱷᱩᱴᱟᱹᱣᱟ᱾ ᱛᱚ ᱚᱱᱠᱟᱜᱮ ᱟᱨ ᱠᱚᱢᱚᱱ ᱣᱟᱨᱰ ᱡᱮᱢᱚᱱ ᱠᱤᱰᱱᱤ ᱪᱮᱫ ᱵᱚ ᱢᱮᱛᱟᱜᱼᱟ, ᱞᱟᱝᱥ ᱪᱮᱫ ᱵᱚ ᱢᱮᱛᱟᱜᱼᱟ, ᱟᱨ ᱦᱟᱨᱴ ᱪᱮᱫ ᱵᱚ ᱢᱮᱛᱟᱜᱼᱟ, ᱱᱚᱣᱟ ᱠᱚᱨᱮᱱᱟᱜ ᱡᱚᱛᱚ, ᱡᱮᱢᱚᱱ ᱦᱚᱭ ᱠᱩᱸᱰᱤ ᱦᱩᱭᱱᱟ, ᱫᱟᱜ ᱠᱩᱸᱰᱤ ᱦᱩᱭᱱᱟ, ᱚᱱᱟ ᱮᱢᱟᱱ ᱛᱮᱢᱟᱱ, ᱚᱱᱠᱟ ᱟᱹᱰᱤᱜᱟᱱ ᱣᱟᱨᱰᱥ ᱢᱮᱱᱟᱜᱼᱟ᱾ ᱩᱱᱟᱹᱜ ᱡᱚᱛᱚ ᱢᱤᱢᱤᱫᱴᱟᱝ ᱣᱟᱨᱰ ᱰᱤᱥᱠᱟᱥ ᱵᱟᱭ ᱯᱚᱥᱤᱵᱚᱞᱟ᱾ ᱛᱚ ᱟᱹᱞᱤᱧᱟᱜ ᱢᱮᱱ ᱫᱚ ᱱᱚᱣᱟ ᱫᱚ ᱢᱤᱫᱴᱟᱝ ᱠᱚᱢᱤᱴᱤ ᱵᱮᱱᱟᱜ ᱢᱟ, ᱡᱟᱦᱟᱸᱭ ᱪᱮ ᱡᱟᱦᱟᱸ ᱜᱮ ᱣᱟᱨᱰᱥ ᱱᱟᱣᱟ ᱵᱮᱱᱟᱜ ᱠᱟᱱ, ᱚᱱᱟ ᱫᱚ ᱚᱱᱟ ᱜᱮᱵᱚ ᱤᱭᱩᱡᱽ ᱫᱟᱲᱮᱭᱟᱜᱼᱟ᱾ ᱚᱱᱟ ᱫᱚ ᱟᱥᱮᱠᱟ ᱵᱟᱠᱷᱟᱱ ᱮᱡᱩᱠᱮᱥᱚᱱ ᱵᱳᱨᱰ ᱚᱱᱟ ᱤᱭᱟᱹ ᱢᱟ᱾ ᱱᱚᱣᱟ ᱫᱚ ᱟᱹᱰᱤ ᱯᱚᱥᱤᱵᱚᱞᱟ ᱡᱩᱫᱤ ᱟᱵᱚᱨᱮᱱ ᱞᱤᱰᱟᱨᱥ ᱠᱚ, ᱟᱵᱚᱨᱮᱱ ᱢᱟᱱᱮ ᱤᱭᱟᱹ ᱠᱚ, ᱩᱱᱠᱩ ᱡᱩᱫᱤ ᱠᱚ ᱪᱟᱦᱟᱣᱟ, ᱮᱡᱩᱠᱮᱥᱚᱱ ᱰᱤᱯᱟᱨᱴᱢᱮᱱᱴ ᱠᱚ ᱡᱟᱦᱟᱸ ᱢᱮᱱᱟᱜ ᱠᱚᱣᱟ, ᱮᱡᱩᱠᱮᱥᱚᱱ ᱵᱳᱨᱰ ᱡᱩᱫᱤ ᱦᱩᱭᱩᱜᱼᱟ, ᱮᱱᱠᱷᱟᱱ ᱫᱚ ᱟᱹᱰᱤ ᱱᱟᱯᱟᱭᱚᱜᱼᱟ᱾ ᱛᱟᱨᱯᱚᱨᱮ ᱡᱩᱫᱤ ᱥᱚᱨᱠᱟᱨ ᱡᱩᱫᱤ ᱥᱠᱩᱞ ᱠᱚᱭ ᱠᱷᱩᱞᱟᱹᱭᱟ, ᱚᱞᱪᱤᱠᱤ ᱛᱮ ᱯᱟᱲᱦᱟᱣ ᱦᱚᱪᱚ ᱠᱚᱣᱟᱭ, ᱡᱚᱛᱚ ᱦᱩᱭ ᱫᱟᱲᱮᱭᱟᱜᱼᱟ᱾ ᱤᱵᱷᱮᱱ ᱢᱮᱰᱤᱠᱮᱞ ᱠᱚᱞᱮᱡᱽ ᱮ ᱠᱷᱩᱞᱟᱹᱣ ᱫᱟᱲᱮᱭᱟᱜᱼᱟ᱾ ᱟᱨ ᱵᱟᱠᱷᱟᱱ ᱩᱭᱦᱟᱹᱨ ᱢᱟ ᱟᱵᱚ ᱵᱷᱤᱛᱨᱤ ᱨᱮ ᱟᱹᱰᱤ ᱠᱤᱥᱟᱹᱬ ᱦᱚᱲ ᱢᱮᱱᱟᱭᱟ, ᱡᱟᱦᱟᱸᱭ ᱪᱮ ᱛᱤᱱᱟᱹᱜ ᱛᱷᱟᱣᱡᱮᱱᱰ ᱠᱨᱳᱲ ᱛᱟᱭ ᱯᱩᱭᱥᱟᱹ ᱢᱮᱱᱟᱜᱼᱟ᱾ ᱢᱤᱫᱴᱟᱝ ᱢᱮᱰᱤᱠᱮᱞ ᱠᱚᱞᱮᱡᱽ ᱵᱟᱠᱷᱨᱟ ᱫᱚ 300, 400 ᱠᱨᱳᱲ ᱠᱷᱚᱨᱪᱚᱜ ᱠᱟᱱᱟ ᱵᱮᱱᱟᱣ ᱞᱟᱹᱜᱤᱫ᱾ 2, 3 ᱠᱨᱳᱲ ᱫᱚ ᱵᱟᱝ, 200, 300, 500, ᱚᱱᱟ ᱤᱠᱩᱭᱤᱯᱢᱮᱱᱴ ᱤᱭᱟᱹ ᱠᱚ ᱤᱫᱤ ᱠᱟᱛᱮ ᱛᱤᱱᱟᱹᱜ ᱠᱷᱚᱨᱪᱚᱜᱼᱟ? ᱩᱱᱤ ᱢᱤᱫ ᱴᱟᱠᱟ ᱡᱩᱫᱤ ᱠᱤᱥᱟᱹᱬ ᱦᱚᱲ, ᱩᱱᱤ ᱢᱟᱱᱮ ᱢᱤᱫᱴᱟᱝ ᱢᱮᱰᱤᱠᱮᱞ ᱠᱚᱞᱮᱡᱽ ᱪᱮᱫ ᱞᱮᱠᱟ ᱨᱟᱩᱨᱠᱮᱞᱟ ᱨᱮ ᱢᱤᱫᱴᱟᱝ ᱢᱮᱰᱤᱠᱮᱞ ᱠᱚᱞᱮᱡᱽ ᱢᱮᱱᱟᱜᱼᱟ᱾ ᱩᱱᱤ ᱫᱚ ᱢᱤᱫᱴᱟᱝ ᱵᱮᱯᱟᱨᱤ ᱦᱚᱲ ᱠᱟᱱᱟᱭ ᱛᱟᱦᱮᱸᱱᱟᱭ, ᱢᱮᱱᱠᱷᱟᱱ ᱢᱮᱰᱤᱠᱮᱞ ᱠᱚᱞᱮᱡᱽ, ᱤᱧᱡᱤᱱᱤᱭᱟᱨᱤᱝ ᱠᱚᱞᱮᱡᱽ ᱩᱱᱟᱹᱜ ᱮ ᱵᱮᱱᱟᱣ ᱠᱮᱜᱼᱟ, ᱟᱨ ᱚᱸᱰᱮ ᱠᱷᱚᱱ ᱯᱟᱥ ᱠᱟᱛᱮ ᱦᱚᱸ ᱟᱹᱰᱤ ᱜᱟᱱ, ᱢᱟᱱᱮ, ᱟᱹᱰᱤ ᱥᱮᱬᱟ ᱥᱮᱬᱟ ᱰᱟᱠᱛᱚᱨ ᱠᱚ ᱵᱮᱱᱟᱣ ᱮᱱᱟ, ᱥᱮᱬᱟ ᱥᱮᱬᱟ ᱤᱧᱡᱤᱱᱤᱭᱟᱨ ᱠᱚ ᱵᱮᱱᱟᱣ ᱮᱱᱟ᱾ ᱮᱱᱠᱷᱟᱱ ᱫᱚ ᱚᱱᱠᱟ ᱢᱤᱫ ᱦᱚᱲ ᱡᱩᱫᱤ ᱢᱤᱫᱴᱟᱝ ᱥᱟᱱᱛᱟᱲᱮ ᱚᱰᱚᱠᱚᱜᱼᱟ, ᱡᱟᱦᱟᱸᱭ ᱡᱮ ᱟᱹᱰᱤ ᱠᱤᱥᱟᱹᱬᱟᱭ, ᱮᱱᱠᱷᱟᱱ ᱫᱚ ᱢᱮᱰᱤᱠᱮᱞ ᱠᱚᱞᱮᱡᱽ ᱮ ᱠᱷᱩᱞᱟᱹᱣ ᱫᱟᱲᱮᱭᱟᱜᱼᱟ᱾ ᱮᱱᱠᱷᱟᱱ ᱢᱮᱱᱟ, ᱱᱚᱰᱮ ᱫᱚ ᱥᱟᱱᱛᱟᱲ ᱛᱮᱦᱚᱸ ᱚᱞ ᱯᱟᱲᱦᱟᱣ ᱦᱩᱭᱩᱜᱼᱟ ᱟᱨ ᱤᱝᱞᱤᱥ ᱛᱮᱦᱚᱸ, ᱮᱱᱠᱷᱟᱱ ᱫᱚ ᱚᱱᱟ ᱥᱴᱨᱮᱱᱛᱷᱮᱱ ᱦᱩᱭᱩᱜᱼᱟ᱾ ᱟᱨ ᱡᱩᱫᱤ ᱜᱚᱵᱷᱚᱨᱱᱢᱮᱱᱴ ᱦᱚᱸᱭ ᱢᱮᱱᱟ, ᱱᱚᱣᱟ ᱡᱟᱦᱟᱸ ᱢᱮᱰᱤᱠᱮᱞ ᱠᱚᱞᱮᱡᱽ ᱱᱤᱛᱚᱜ ᱠᱷᱩᱞᱟᱹᱣᱮᱱᱟ, ᱢᱚᱱᱮ ᱠᱚᱨ PRM medical college, ᱱᱚᱰᱮ ᱫᱚ ᱥᱟᱱᱛᱟᱲ ᱛᱮ ᱟᱨ ᱚᱞ ᱪᱤᱠᱤ ᱛᱮ ᱢᱮᱰᱤᱠᱮᱞ ᱮᱰᱩᱠᱮᱥᱚᱱ ᱫᱚ ᱱᱚᱣᱟ ᱫᱚ ᱢᱮᱱᱰᱮᱴᱚᱨᱤ ᱜᱮᱭᱟ, ᱱᱚᱣᱟ ᱫᱚ ᱯᱟᱲᱦᱟᱣ ᱛᱮᱜᱮ ᱦᱩᱭᱩᱜᱼᱟ, ᱵᱟᱠᱷᱟᱱ ᱵᱟᱭ ᱜᱟᱱᱚᱜᱼᱟ᱾ ᱟᱞᱮ ᱡᱚᱠᱷᱚᱱ ᱚᱞᱚᱜ ᱠᱟᱱ ᱛᱟᱦᱮᱸᱫ MBBS, ᱮᱴᱟᱜ ᱥᱴᱮᱴ ᱠᱷᱚᱱ, ᱫᱤᱞᱞᱤ ᱠᱚᱨᱮ ᱠᱷᱚᱱ, ᱚᱨᱩᱱᱟᱪᱚᱞ ᱯᱨᱚᱫᱮᱥ ᱠᱚᱨᱮ ᱠᱷᱚᱱ ᱱᱩᱠᱩ ᱠᱚ ᱥᱴᱩᱰᱮᱱᱴᱥ ᱠᱚᱠᱚ ᱦᱤᱡᱩᱜ ᱠᱟᱱ ᱛᱟᱦᱮᱸᱫ ᱚᱞᱚᱜ᱾ ᱱᱚᱰᱮ ᱜᱚᱵᱷᱚᱨᱱᱢᱮᱱᱴ ᱟᱜ ᱢᱤᱫᱴᱟᱝ ᱨᱩᱞ ᱢᱮᱱᱟᱜᱼᱟ, ᱡᱚᱠᱷᱚᱱ MBBS degree ᱮᱣᱟᱨᱰᱚᱜᱼᱟ ᱪᱮ, ᱠᱷᱟᱱ ᱩᱱᱤ ᱫᱚ ᱠᱞᱟᱥ 7 ᱥᱴᱮᱱᱰᱟᱨᱰ ᱟᱜ ᱮᱠᱡᱟᱢ ᱢᱤᱫᱴᱟᱝ ᱮ ᱮᱢᱟ᱾ ᱡᱩᱫᱤ ᱩᱲᱤᱭᱟ ᱛᱮ ᱯᱟᱥᱟᱭ, ᱮᱱᱟᱱ ᱩᱱᱤ ᱥᱟᱨᱴᱤᱯᱷᱤᱠᱮᱴ ᱮ ᱧᱟᱢᱟ᱾ ᱛᱚ ᱚᱱᱠᱟ ᱜᱮ, ᱮᱱᱠᱷᱟᱱ ᱱᱚᱣᱟ ᱡᱟᱦᱟᱸᱭ ᱡᱩᱫᱤ ᱚᱱᱟ ᱥᱚᱨᱠᱟᱨᱮ ᱵᱮᱱᱟᱣ ᱠᱟᱜ ᱚᱱᱟ ᱢᱮᱰᱤᱠᱮᱞ ᱠᱚᱞᱮᱡᱽ, ᱵᱟᱠᱷᱟᱱ ᱢᱤᱫᱴᱟᱝ ᱯᱨᱟᱭᱵᱷᱮᱴ ᱦᱚᱲ ᱦᱚᱸᱭ ᱵᱮᱱᱟᱣ ᱠᱮᱫ, ᱠᱤᱥᱟᱹᱬ ᱦᱚᱲ, ᱚᱱᱠᱟ ᱱᱤᱭᱚᱢ ᱛᱟᱦᱮᱱᱟ, ᱚᱱᱟ ᱦᱩᱭᱩᱜ ᱠᱟᱱᱟ ᱢᱮᱱᱰᱮᱴᱚᱨᱤ᱾ ᱮᱱᱠᱷᱟᱱ ᱱᱚᱣᱟ ᱫᱚ ᱯᱚᱥᱤᱵᱚᱞ ᱜᱮᱭᱟ, ᱢᱮᱱᱠᱷᱟᱱ ᱮᱴᱠᱮᱴᱚᱬᱮ ᱠᱟᱛᱷᱟ ᱨᱮ ᱚᱱᱟ ᱡᱟᱦᱟᱸ ᱞᱤᱧ ᱢᱮᱱ ᱠᱮᱫ, ᱚᱱᱟ ᱠᱟᱹᱡ ᱮᱠᱥᱮᱥᱤᱵᱤᱞᱤᱴᱤ ᱟᱨ ᱢᱟᱱᱮ ᱯᱷᱤᱭᱩᱪᱟᱨ ᱠᱤᱪᱷᱩ ᱯᱟᱪᱷᱮ ᱠᱚᱢ ᱛᱟᱦᱮᱱᱟ᱾ ᱟᱫᱚ ᱚᱠᱚᱭ ᱚᱠᱟ ᱞᱮᱠᱟᱭ ᱥᱤᱞᱮᱠᱴ, ᱚᱠᱚᱭ ᱪᱚ ᱦᱚᱥᱯᱤᱴᱟᱞ ᱠᱷᱩᱞᱟᱹᱣ ᱥᱟᱱᱟᱭᱮ ᱠᱟᱱᱟ, ᱱᱤᱡᱮᱨᱟᱜ ᱦᱚᱥᱯᱤᱴᱟᱞ, ᱚᱸᱰᱮ ᱢᱟ ᱩᱱᱤ ᱪᱟᱹᱠᱨᱤ ᱵᱟᱭ ᱫᱚᱨᱠᱟᱨᱟ, ᱮᱱᱠᱷᱟᱱ ᱫᱚ ᱩᱱᱤ ᱚᱱᱟ ᱪᱟᱹᱞᱩ ᱫᱟᱲᱮᱭᱟᱜᱼᱟ, ᱪᱮᱫ ᱚᱥᱩᱵᱤᱫᱷᱟ ᱵᱟᱝ᱾ ᱟᱨ ᱯᱮᱥᱮᱱᱴ ᱠᱚ ᱥᱟᱶ ᱢᱟ ᱠᱚᱢᱤᱭᱩᱱᱤᱠᱮᱥᱚᱱ ᱢᱟ ᱥᱟᱱᱛᱟᱲ ᱛᱮᱜᱮ ᱦᱩᱭᱩᱜ ᱠᱟᱱᱟ᱾ ᱱᱮᱠᱥᱴ ᱥᱞᱟᱭᱤᱰ ᱨᱮ ᱛᱟᱵᱚ᱾ ᱟᱪᱪᱷᱟ, ᱱᱚᱣᱟ ᱴᱟᱨᱢᱤᱱᱳᱞᱚᱡᱤ ᱠᱚ, ᱱᱚᱣᱟ ᱫᱚ ᱟᱲᱟᱝ ᱢᱩᱨᱩᱭ ᱞᱤᱧ ᱚᱞ ᱟᱠᱟᱫᱼᱟ᱾ ᱟᱲᱟᱝ ᱢᱩᱨᱩᱭ ᱫᱚ ᱮᱠᱪᱩᱭᱮᱞᱤ ᱰᱤᱠᱥᱱᱟᱨᱤ ᱞᱟᱹᱜᱤᱫ ᱛᱮᱦᱚᱸ ᱤᱭᱩᱡᱚᱜ ᱠᱟᱱᱟ ᱚᱱᱟ ᱣᱟᱨᱰ ᱫᱚ, ᱟᱫᱚ ᱚᱠᱟ ᱠᱟᱨᱮᱠᱴ ᱡᱟᱦᱟᱸ ᱜᱮ᱾ ᱟᱫᱚ ᱱᱚᱰᱮ ᱚᱱᱠᱟ ᱜᱮ ᱚᱱᱟ ᱠᱟᱛᱷᱟ ᱜᱮᱞᱤᱧ ᱚᱞ ᱤᱭᱟᱹ ᱟᱠᱟᱫᱼᱟ᱾ ᱟᱹᱰᱤᱜᱟᱱ ᱣᱟᱨᱰᱥ ᱱᱚᱰᱮ ᱢᱮᱱᱟᱜᱼᱟ, ᱟᱹᱰᱤᱜᱟᱱ ᱟᱹᱲᱟᱹ ᱢᱮᱱᱟᱜᱼᱟ, ᱢᱟᱱᱮ ᱚᱱᱟ ᱤᱝᱞᱤᱥ ᱛᱮᱭᱟᱜ ᱫᱚ ᱟᱵᱚ ᱥᱟᱱᱛᱟᱲ ᱛᱮ ᱪᱮᱫ ᱦᱩᱭᱩᱜᱼᱟ, ᱚᱞ ᱪᱤᱠᱤ ᱛᱮ ᱪᱮᱫ ᱞᱮᱠᱟ ᱵᱚ ᱚᱞᱟ᱾ ᱚᱱᱟ ᱥᱞᱟᱭᱤᱰ ᱤᱭᱟᱹ ᱱᱮᱠᱥᱴ᱾ ᱤᱱᱟᱹ ᱠᱟᱛᱷᱟ ᱠᱚᱜᱮ ᱤᱱᱰᱤᱵᱷᱤᱡᱩᱣᱟᱞ ᱣᱟᱨᱰᱥ ᱟᱨᱦᱚᱸ ᱯᱟᱨᱚᱢ ᱤᱫᱤ ᱵᱤᱱ᱾ ᱡᱚᱛᱚ ᱚᱱᱟ ᱠᱟᱱᱟ ᱚᱱᱟ ᱫᱚ᱾ ᱟᱪᱪᱷᱟ, ᱮᱱᱠᱷᱟᱱ ᱫᱚ ᱚᱱᱮ ᱚᱱᱠᱟ ᱡᱩᱫᱤ ᱤᱭᱟᱹ ᱮᱱᱠᱷᱟᱱ ᱫᱚ ᱚᱱᱟ ᱯᱚᱥᱤᱵᱚᱞ ᱜᱮᱭᱟ᱾ ᱢᱮᱱᱠᱷᱟᱱ ᱵᱚᱱ ᱧᱮᱞᱟ ᱟᱵᱚᱣᱟᱜ ᱱᱤᱰ ᱤᱫᱤ ᱠᱟᱛᱮ ᱟᱵᱚ ᱥᱟᱱᱛᱟᱲ ᱟᱨ ᱤᱝᱞᱤᱥ ᱚᱱᱟ ᱵᱚ ᱚᱞᱚᱜᱼᱟ, ᱪᱮ ᱠᱷᱟᱹᱞᱤ ᱤᱝᱞᱤᱥ ᱥᱩᱢᱩᱝ ᱵᱚ ᱚᱞᱚᱜᱼᱟ, ᱪᱮ ᱮᱠᱫᱚᱢ ᱴᱳᱴᱟᱞᱤ ᱥᱟᱱᱛᱟᱲ ᱥᱩᱢᱩᱝ ᱵᱚ ᱚᱞᱚᱜᱼᱟ, ᱪᱮ ᱢᱮᱥᱟᱢᱤᱥᱤ ᱵᱚ ᱚᱞᱚᱜᱼᱟ, ᱵᱟᱱᱟᱨ ᱯᱚᱥᱤᱵᱚᱞ ᱜᱮᱭᱟ᱾ ᱢᱮᱱᱠᱷᱟᱱ ᱚᱱᱟ ᱞᱟᱹᱜᱤᱫ ᱫᱚ ᱯᱩᱭᱥᱟᱹ ᱫᱚᱨᱠᱟᱨ, ᱜᱚᱵᱷᱢᱮᱱᱴᱟᱜ ᱰᱤᱡᱟᱭᱟᱨ ᱫᱚᱨᱠᱟᱨ᱾ ᱩᱱᱤ ᱡᱟᱦᱟᱸ ᱞᱮᱠᱟᱭ ᱢᱮᱱᱟ ᱚᱱᱠᱟ ᱜᱮ ᱦᱩᱭᱩᱜᱼᱟ᱾ ᱢᱤᱫᱴᱟᱝ ᱢᱮᱰᱤᱠᱮᱞ ᱠᱚᱞᱮᱡᱽ ᱮ ᱠᱷᱩᱞᱟᱹᱣ ᱠᱮᱜᱼᱟ ᱟᱨᱠᱤ᱾ ᱦᱚᱞᱟ ᱢᱟᱦᱫᱮᱨ ᱢᱤᱫᱴᱟᱝ ᱯᱨᱚᱯᱷᱮᱥᱚᱨ PRM medical college ᱠᱷᱚᱱ ᱜᱤᱫᱽᱨᱟᱹ ᱰᱤᱯᱟᱨᱴᱢᱮᱱᱴ ᱨᱮ ᱢᱮᱱᱟᱜ ᱠᱤᱱᱟ, ᱩᱱᱠᱤᱱ ᱢᱮᱱᱟ ᱠᱤ ᱱᱚᱰᱮ ᱟᱪᱪᱷᱟ ᱢᱮᱰᱤᱠᱮᱞ ᱠᱚᱞᱮᱡᱽ ᱢᱟ ᱵᱮᱱᱟᱣ ᱮᱱᱟ ᱟᱨ ᱚᱞ ᱪᱤᱠᱤ ᱛᱮᱜᱮ ᱵᱟᱭ ᱚᱞ ᱟᱠᱟᱱᱟ᱾ ᱟᱨ ᱪᱮᱫ ᱮᱱᱠᱷᱟᱱ ᱫᱚ ᱚᱠᱟ ᱞᱮᱠᱟ ᱦᱩᱭᱩᱜᱼᱟ? ᱮᱱᱠᱷᱟᱱ ᱫᱚ PRM Medical College and Hospital, ᱛᱚ ᱚᱱᱟ ᱠᱟᱛᱷᱟ ᱢᱟᱱᱮ ᱥᱟᱱᱛᱟᱲ ᱛᱮ ᱢᱮᱱ ᱞᱮᱠᱷᱟᱱ ᱪᱮᱫ ᱞᱮᱠᱟ ᱦᱩᱭᱩᱜᱼᱟ? ᱚᱱᱟ ᱜᱮᱞᱤᱧ ᱠᱩᱞᱤ ᱠᱮᱫ ᱵᱤᱱᱟ᱾ ᱮᱱᱠᱷᱟᱱ ᱟᱹᱞᱤᱧ ᱚᱱᱠᱟ ᱜᱮ ᱟᱹᱞᱤᱧᱟᱜ ᱩᱭᱦᱟᱹᱨ ᱦᱤᱥᱟᱹᱵ ᱛᱮ ᱟᱹᱞᱤᱧ ᱚᱱᱟ ᱮᱰᱩᱠᱮᱥᱚᱱᱤᱥᱴ ᱠᱚᱫᱚ ᱪᱮᱫ ᱞᱮᱠᱟ ᱠᱚ ᱢᱮᱱᱮᱜᱼᱟ, ᱟᱹᱞᱤᱧ ᱚᱱᱠᱟ ᱜᱮ ᱚᱱᱟ ᱦᱤᱥᱟᱹᱵ ᱞᱤᱧ ᱚᱞ ᱠᱮᱜᱼᱟ᱾ ᱚᱱᱟ ᱛᱤᱪᱷᱟᱹ ᱢᱟᱨᱟᱝ ᱵᱤᱨᱫᱟᱹᱜᱟᱲ ᱚᱱᱠᱟ ᱠᱟᱛᱮ ᱚᱞ᱾ ᱟᱫᱚ ᱢᱮᱱᱟ ᱣᱟᱨᱰ ᱨᱮ ᱢᱤᱫᱴᱟᱝ ᱞᱟᱜᱟᱣ, ᱚᱱᱟ ᱯᱮᱰᱤᱭᱟᱴᱨᱤᱠ ᱣᱟᱨᱰ ᱨᱮ, ᱛᱚ ᱯᱮᱰᱤᱭᱟᱴᱨᱤᱠ ᱯᱨᱚᱯᱷᱮᱥᱚᱨ ᱠᱟᱱᱟ ᱠᱤᱱ ᱥᱟᱱᱛᱟᱲ᱾ ᱮᱱᱠᱷᱟᱱ ᱫᱚ ᱱᱚᱣᱟ ᱜᱤᱫᱽᱨᱟᱹ ᱢᱟ ᱜᱤᱫᱽᱨᱟᱹ ᱣᱟᱨᱰ ᱠᱟᱱᱟ, ᱮᱱᱠᱷᱟᱱ ᱫᱚ ᱚᱱᱟ ᱜᱤᱫᱽᱨᱟᱹ ᱜᱮ ᱤᱭᱟᱹᱭ ᱢᱟ᱾ ᱟᱨ ᱵᱟᱠᱷᱟᱱ ᱫᱚ ᱚᱠᱟ ᱠᱚᱨᱮ ᱪᱚ ᱥᱤᱥᱩ ᱣᱟᱨᱰ ᱠᱚ ᱤᱭᱩᱡᱮᱜᱼᱟ, ᱢᱮᱱᱠᱷᱟᱱ ᱥᱤᱥᱩ ᱢᱟ ᱱᱩᱠᱩ ᱩᱲᱤᱭᱟ ᱠᱚᱦᱚᱸ ᱠᱚ ᱢᱮᱱᱮᱜᱼᱟ᱾ ᱟᱨ ᱚᱠᱚᱭ ᱠᱚᱪᱚ ᱚᱱᱟ ᱥᱤᱥᱩ ᱣᱟᱨᱰ ᱤᱭᱩᱡᱽ ᱠᱟᱛᱮ ᱥᱮᱨᱮᱧ ᱦᱚᱸᱠᱚ ᱥᱮᱨᱮᱧᱟ ᱚᱱᱟ ᱵᱮᱝᱜᱚᱞ ᱠᱚᱨᱮ᱾ ᱟᱫᱚ ᱚᱱᱟ ᱤᱭᱟᱹ ᱠᱟᱱ ᱨᱮᱦᱚᱸ ᱜᱤᱫᱽᱨᱟᱹ ᱫᱚ ᱟᱹᱰᱤ ᱮᱯᱨᱳᱯᱨᱤᱭᱮᱴ ᱣᱟᱨᱰ ᱠᱟᱱᱟ᱾ ᱛᱚ ᱚᱱᱟ ᱦᱤᱥᱟᱹᱵ ᱛᱮ ᱚᱱᱠᱟ ᱤᱭᱟᱹ ᱦᱩᱭᱩᱜᱼᱟ᱾ ᱮᱱᱠᱷᱟᱱ ᱱᱚᱰᱮ ᱫᱚ ᱱᱚᱝᱠᱟᱱ ᱢᱚᱰᱮᱞ ᱛᱟᱦᱮᱱ ᱠᱟᱱᱟ, ᱴᱨᱟᱱᱥᱞᱮᱴ ᱟᱨ ᱴᱚᱯᱤᱠ ᱠᱚ ᱤᱭᱟᱹᱛᱮ, ᱟᱨ ᱢᱤᱫᱴᱟᱝ ᱫᱚ ᱤᱝᱞᱤᱥ ᱯᱞᱟᱥ ᱚᱞᱪᱤᱠᱤ ᱛᱮ ᱤᱱᱥᱴᱨᱟᱠᱥᱚᱱ ᱮᱢ ᱦᱩᱭᱩᱜᱼᱟ, ᱟᱨ ᱵᱷᱤᱡᱩᱣᱟᱞ ᱮᱰᱥ ᱠᱚ, ᱪᱟᱨᱴᱥ ᱠᱚ, ᱢᱚᱰᱮᱞᱥ ᱠᱚ ᱡᱚᱛᱚ ᱤᱭᱩᱡᱚᱜᱼᱟ᱾ ᱟᱨ ᱡᱚᱛᱚ ᱠᱮᱥ ᱥᱴᱟᱰᱤᱡᱽ ᱠᱚ ᱚᱱᱟ ᱥᱟᱱᱛᱟᱲᱤ ᱤᱭᱟᱹᱛᱮ ᱤᱭᱟᱹᱜᱼᱟ, ᱯᱨᱚᱢᱳᱴᱚᱜᱼᱟ᱾ ᱟᱨ ᱯᱨᱚᱵᱞᱮᱢ ᱵᱮᱥ ᱞᱟᱨᱱᱤᱝ, ᱚᱱᱟ ᱫᱚ ᱤᱡᱤᱭᱟ ᱟᱨ ᱤᱱᱴᱟᱨᱮᱠᱴᱤᱵᱷ ᱦᱩᱭᱩᱜ ᱫᱚᱨᱠᱟᱨ᱾ ᱡᱩᱫᱤ ᱥᱟᱱᱛᱟᱲ ᱜᱤᱫᱽᱨᱟᱹ ᱵᱟᱭ ᱵᱩᱡᱷᱟᱹᱣ ᱫᱟᱲᱮᱭᱟᱜ ᱠᱟᱱᱟ, ᱮᱱᱠᱷᱟᱱ ᱫᱚ ᱩᱱᱤ ᱯᱨᱚᱯᱷᱮᱥᱚᱨ ᱫᱚ ᱟᱡ ᱥᱟᱞᱟᱜ ᱫᱚ ᱥᱟᱱᱛᱟᱲᱤ ᱛᱮ ᱠᱚᱢᱤᱭᱩᱱᱤᱠᱮᱴ ᱢᱟ᱾ ᱟᱨ ᱚᱱᱟ ᱫᱚ ᱯᱚᱥᱤᱵᱚᱞ ᱜᱮᱭᱟ, ᱢᱮᱱᱠᱷᱟᱱ ᱚᱱᱟ ᱫᱚ ᱩᱱᱟᱹᱜ ᱤᱡᱤ ᱦᱚᱸ ᱵᱟᱭ ᱤᱡᱤᱭᱟ᱾ ᱪᱮᱫᱟᱜ? ᱥᱚᱨᱠᱟᱨᱟᱜ ᱚᱱᱠᱟ ᱠᱮᱴᱮᱡ ᱢᱚᱱᱮ ᱛᱟᱦᱮᱱ ᱫᱚᱨᱠᱟᱨ᱾ ᱩᱱᱤ ᱡᱟᱦᱟᱸᱭ ᱢᱤᱫ ᱵᱟᱨ ᱦᱚᱲ ᱠᱷᱟᱱ ᱜᱮ ᱦᱩᱭᱩᱜᱼᱟ᱾ ᱟᱹᱵᱤᱱ ᱧᱮᱞ ᱢᱟ ᱵᱚ, ᱡᱮᱢᱚᱱ ᱚᱱᱟ ᱠᱟᱛᱷᱟ, ᱱᱚᱣᱟ ᱛᱤᱥ ᱦᱚᱸ ᱰᱤᱥᱠᱟᱥᱚᱱ ᱵᱟᱭ ᱦᱩᱭᱩᱜ ᱠᱟᱱᱟ᱾ ᱟᱞᱮ ᱡᱟᱦᱟᱸ ᱟᱹᱰᱤ ᱱᱟᱯᱟᱭ ᱠᱟᱛᱷᱟ, ᱱᱩᱠᱤᱱ ᱤᱧᱡᱤᱱᱤᱭᱟᱨ ᱥᱳᱢᱱᱟᱛᱷ ᱵᱟᱹᱵᱩ ᱛᱟᱹᱠᱤᱱ ᱥᱟᱞᱟᱜ ᱱᱤᱛᱚᱜ ᱞᱤᱧ ᱜᱟᱞᱢᱟᱨᱟᱣ ᱠᱟᱱ ᱛᱟᱦᱮᱸᱫ᱾ ᱟᱵᱚ ᱤᱧᱡᱤᱱᱤᱭᱟᱨ ᱠᱚ ᱟᱨ ᱰᱟᱠᱛᱟᱨ ᱠᱚ ᱢᱮᱥᱟ ᱠᱟᱛᱮ ᱢᱤᱫᱴᱟᱝ ᱠᱚᱱᱯᱷᱟᱨᱮᱱᱥ ᱵᱚ ᱠᱚᱨᱟᱣᱟ ᱟᱨ ᱱᱚᱣᱟ ᱠᱟᱛᱷᱟ ᱵᱚ ᱰᱤᱥᱠᱟᱥᱟ᱾ ᱚᱱᱟ ᱟᱹᱰᱤ ᱜᱟᱱ ᱦᱮᱸ ᱥᱮ? ᱮᱱᱠᱷᱟᱱ ᱚᱱᱟ ᱚᱱᱠᱟ ᱯᱨᱚᱯᱳᱡᱟᱞ ᱛᱟᱦᱮᱱᱟ, ᱟᱹᱰᱤ ᱱᱟᱯᱟᱭ ᱦᱩᱭᱩᱜᱼᱟ᱾ ᱮᱱᱠᱷᱟᱱ ᱫᱚ ᱟᱵᱚ ᱚᱞᱪᱤᱠᱤ ᱞᱟᱹᱜᱤᱫ ᱦᱚᱸ, ᱥᱟᱱᱛᱟᱲ ᱞᱮᱝᱜᱩᱭᱮᱡᱽ ᱞᱟᱹᱜᱤᱫ ᱦᱚᱸ ᱟᱹᱰᱤ ᱜᱟᱱ ᱵᱚ ᱪᱤᱠᱟᱹ ᱫᱟᱲᱮᱭᱟᱜᱼᱟ᱾ ᱱᱮᱠᱥᱴ ᱥᱞᱟᱭᱤᱰ ᱫᱮᱠᱷᱟᱣ ᱢᱮ᱾ ᱟᱫᱚ ᱤᱱᱟᱹ ᱠᱟᱛᱷᱟ ᱠᱚᱜᱮ ᱨᱤᱯᱤᱴ ᱟᱠᱟᱱᱟ᱾ ᱟᱨ ᱱᱮᱠᱥᱴ ᱥᱞᱟᱭᱤᱰ᱾ ᱦᱳᱭ, ᱟᱫᱚ ᱱᱚᱣᱟ ᱠᱚᱢᱤᱭᱩᱱᱤᱴᱤ ᱦᱮᱞᱛᱷ ᱤᱯᱷᱮᱠᱴ, ᱱᱚᱣᱟ ᱫᱚ ᱱᱚᱝᱠᱟᱱ ᱡᱤᱱᱤᱥ ᱠᱟᱱᱟ᱾ ᱟᱹᱵᱤᱱ ᱧᱮᱞ ᱵᱤᱱ, ᱟᱹᱰᱤ ᱦᱚᱲ ᱟᱵᱚ ᱢᱟᱫᱟᱨᱥ ᱠᱚ, ᱢᱟᱱᱮ ᱟᱭᱳ ᱦᱚᱲ ᱠᱚ, ᱡᱟᱦᱟᱸᱭ ᱯᱮᱨᱮᱡ ᱦᱚᱲᱢᱚ ᱠᱚ ᱛᱟᱦᱮᱱᱟ, 50% ᱯᱮᱨᱮᱡ ᱦᱚᱲᱢᱚ ᱦᱚᱲ, ᱟᱭᱳ ᱠᱚ ᱡᱟᱦᱟᱸᱭ ᱯᱨᱮᱜᱱᱮᱱᱴ ᱞᱮᱰᱤ ᱠᱚ, ᱩᱱᱠᱩ 50% ᱮᱢ, ᱢᱟᱱᱮ ᱩᱱᱠᱩ ᱠᱚ ᱟᱱᱤᱢᱤᱠ ᱜᱮᱭᱟ᱾ ᱢᱟᱱᱮ ᱦᱤᱢᱳᱜᱞᱳᱵᱤᱱ ᱟᱵᱚ 13-14 ᱛᱟᱦᱮᱱ ᱠᱟᱛᱷᱟ, ᱵᱟᱠᱷᱟᱱ ᱮᱴᱞᱤᱥᱴ 12%, ᱚᱱᱟ ᱡᱟᱭᱜᱟ ᱨᱮ ᱱᱩᱠᱩ ᱵᱤᱞᱳ 9 ᱢᱮᱱᱟᱜᱼᱟ᱾ ᱮᱱᱠᱷᱟᱱ ᱡᱟᱦᱟᱸᱭ ᱠᱚ ᱵᱤᱞᱳ 7 ᱠᱚ ᱦᱩᱭᱱᱟ, ᱩᱱᱠᱩ ᱫᱚ ᱥᱤᱵᱷᱤᱭᱟᱨ ᱮᱱᱤᱢᱤᱭᱟ, ᱢᱟᱱᱮ ᱦᱚᱲᱢᱚ ᱨᱮ ᱛᱟᱠᱚ ᱟᱹᱰᱤ ᱠᱚᱢ ᱜᱮ ᱢᱟᱭᱟᱢ ᱢᱮᱱᱟᱜᱼᱟ᱾ ᱟᱨ ᱚᱱᱟ ᱦᱤᱥᱟᱹᱵ ᱛᱮ ᱢᱟᱭᱤᱞᱰ, ᱢᱚᱰᱟᱨᱮᱴ, ᱥᱤᱵᱷᱤᱭᱟᱨ, ᱠᱟᱹᱡ ᱫᱷᱟᱨᱟ, ᱛᱟᱞᱟ ᱫᱷᱟᱨᱟ ᱟᱨ ᱤᱭᱟᱹ ᱫᱷᱟᱨᱟ, ᱚᱱᱟ ᱦᱤᱥᱟᱹᱵ ᱛᱮ ᱰᱤᱵᱷᱟᱭᱤᱰ ᱠᱟᱱᱟ᱾ ᱮᱱᱠᱷᱟᱱ ᱩᱱᱠᱩ ᱚᱱᱟ ᱦᱤᱥᱟᱹᱵ ᱛᱮ ᱴᱨᱤᱴᱢᱮᱱᱴ ᱦᱩᱭᱩᱜᱼᱟ᱾ ᱮᱱᱠᱷᱟᱱ ᱩᱱᱠᱩ ᱡᱟᱦᱟᱸ ᱟᱹᱛᱩ ᱫᱤᱥᱚᱢ ᱨᱮ ᱚᱸᱰᱮ ᱚᱝᱜᱚᱱᱵᱟᱲᱤ ᱣᱟᱨᱠᱟᱨᱥ ᱢᱮᱱᱟᱜ ᱠᱚᱣᱟ, ᱦᱮᱞᱛᱷ ᱣᱟᱨᱠᱟᱨ ᱢᱮᱱᱟᱜ ᱠᱚᱣᱟ, ᱩᱱᱠᱩ ᱠᱚ ᱵᱩᱡᱷᱟᱹᱣ ᱠᱚᱣᱟ᱾ ᱟᱨ ᱢᱮᱰᱤᱠᱮᱞ ᱚᱯᱷᱤᱥᱟᱨ ᱠᱚ ᱪᱟᱞᱟᱜ, ᱡᱟᱦᱟᱸ ᱪᱮ ᱩᱲᱤᱭᱟ ᱛᱮᱠᱚ ᱵᱩᱡᱷᱟᱹᱣ ᱠᱚᱣᱟ, ᱢᱮᱱᱠᱷᱟᱱ ᱟᱹᱰᱤ ᱜᱟᱱ ᱵᱟᱠᱚ ᱵᱩᱡᱷᱟᱹᱣ ᱫᱟᱲᱮᱭᱟᱜᱼᱟ᱾ ᱟᱨ ᱡᱟᱦᱟᱸ ᱡᱟᱦᱟᱸ ᱠᱚᱨᱮ ᱜᱮ ᱱᱚᱝᱠᱟ ᱢᱤᱴᱤᱝ ᱦᱩᱭᱩᱜᱼᱟ, ᱚᱱᱟ VHND session ᱠᱚ ᱢᱮᱛᱟᱜᱼᱟ, Village Health and Nutrition Day, ᱟᱨ ᱤᱢᱤᱭᱩᱱᱟᱭᱡᱮᱥᱚᱱ ᱦᱩᱭᱩᱜᱼᱟ, ᱡᱟᱦᱟᱸ ᱴᱤᱠᱟᱹ ᱠᱚ ᱮᱢᱟ ᱠᱚᱣᱟ ᱜᱤᱫᱽᱨᱟᱹ ᱠᱚ, ᱮᱱᱠᱷᱟᱱ ᱫᱚ ᱟᱹᱞᱤᱧ ᱡᱩᱫᱤ ᱥᱟᱱᱛᱟᱲ ᱛᱮᱞᱤᱧ ᱢᱮᱛᱟᱣ ᱠᱟᱱᱟ, ᱮᱱᱠᱷᱟᱱ ᱧᱮᱞ ᱠᱟᱜᱼᱟ, ᱩᱱᱠᱩ ᱠᱚ ᱵᱩᱡᱷᱟᱹᱣ ᱠᱟᱱᱟ ᱟᱨ ᱟᱹᱰᱤ ᱠᱚ ᱨᱟᱹᱥᱠᱟᱹᱜ ᱠᱟᱱᱟ᱾ ᱢᱤᱫᱴᱮᱱ ᱴᱤᱵᱤ ᱯᱮᱥᱮᱱᱴ ᱟᱨ ᱰᱟᱭᱜᱱᱳᱥ ᱦᱩᱭᱱᱟ ᱴᱤᱵᱤ, ᱩᱱᱤ ᱵᱟᱭ ᱨᱮᱵᱮᱱᱟ ᱤᱧ ᱴᱤᱵᱤ ᱠᱟᱱᱟ, ᱨᱟᱱ ᱵᱟᱭ ᱡᱚᱢᱮᱜᱼᱟ᱾ ᱮᱱᱠᱷᱟᱱ ᱫᱚ ᱩᱱᱤ ᱯᱷᱳᱴᱳ ᱠᱚ ᱫᱮᱠᱷᱟᱣ ᱠᱟᱛᱮ, ᱴᱤᱵᱤ ᱦᱩᱭ ᱞᱮᱱᱠᱷᱟᱱ ᱚᱠᱟ ᱞᱮᱠᱟ ᱦᱩᱭᱩᱜᱼᱟ, ᱪᱮᱫ ᱞᱮᱠᱟ ᱥᱤᱪᱩᱭᱮᱥᱚᱱ ᱦᱩᱭᱩᱜᱼᱟ, ᱪᱟᱞᱟᱣ ᱠᱟᱛᱮ ᱡᱩᱫᱤ ᱚᱱᱟ ᱟᱹᱛᱩ ᱨᱤᱧ ᱢᱤᱴᱤᱝ ᱠᱮᱜᱼᱟ ᱟᱨ ᱩᱱᱤ ᱢᱩᱠᱷᱤᱭᱟᱹᱧ ᱥᱟᱵ ᱠᱮᱫᱮᱭᱟ, ᱢᱟᱹᱡᱷᱤᱧ ᱥᱟᱵ ᱠᱮᱫᱮᱭᱟ, ᱮᱱᱠᱷᱟᱱ ᱫᱚ ᱟᱹᱰᱤ ᱦᱚᱲ ᱟᱨᱦᱚᱸ ᱨᱟᱱ ᱠᱚ ᱡᱚᱢ ᱠᱮᱜᱼᱟ᱾ ᱛᱚ ᱚᱱᱟᱛᱮ ᱚᱱᱟ ᱠᱚᱢᱤᱭᱩᱱᱤᱠᱮᱥᱚᱱ ᱜᱮᱯ ᱟᱞᱚ ᱛᱟᱦᱮᱱ ᱢᱟ, ᱮᱱᱠᱷᱟᱱ ᱚᱸᱰᱮ ᱫᱚ ᱥᱟᱱᱛᱟᱲ ᱛᱮᱜᱮ ᱢᱮᱱ ᱦᱩᱭᱩᱜᱼᱟ᱾ ᱟᱨ ᱢᱤᱫ ᱦᱚᱲ ᱩᱲᱤᱭᱟ ᱰᱟᱠᱛᱟᱨ ᱡᱩᱫᱤ ᱩᱲᱤᱭᱟ ᱛᱮ ᱢᱮᱛᱟᱭᱟ, ᱩᱱᱤ ᱵᱟᱭ ᱵᱩᱡᱷᱟᱹᱣᱟ ᱟᱹᱰᱤ ᱦᱚᱲ, ᱟᱹᱰᱤ ᱜᱟᱱ ᱟᱹᱛᱩ ᱨᱮ, ᱮᱱᱠᱷᱟᱱ ᱫᱚ ᱚᱱᱟ ᱦᱮᱞᱛᱷ ᱥᱤᱥᱴᱮᱢ ᱵᱟᱭ ᱪᱟᱹᱞᱩ ᱫᱟᱲᱮᱭᱟᱜᱼᱟ᱾ ᱟᱨ ᱟᱹᱰᱤ ᱜᱟᱱ ᱧᱮᱞ ᱵᱤᱱ, ᱢᱤᱫᱴᱟᱝ ᱯᱨᱤᱵᱷᱮᱱᱴᱤᱵᱷ ᱢᱮᱰᱤᱥᱤᱱ ᱢᱮᱱᱛᱮ ᱢᱤᱫᱴᱟᱝ ᱢᱮᱱᱟᱜᱼᱟ, ᱠᱚᱢᱤᱭᱩᱱᱤᱴᱤ ᱢᱮᱰᱤᱥᱤᱱ᱾ ᱱᱩᱠᱩ ᱡᱟᱦᱟᱸᱭ, ᱱᱩᱠᱩ ᱡᱮᱱᱟᱨᱮᱞ ᱢᱮᱰᱤᱥᱤᱱ ᱫᱚ, ᱱᱩᱠᱩ ᱫᱚ ᱪᱮᱫ ᱠᱚ ᱪᱤᱠᱟᱹᱭᱟ? ᱢᱤᱫᱴᱟᱝ ᱰᱤᱡᱤᱡᱽ ᱰᱟᱭᱜᱱᱳᱥᱤᱥ ᱮᱱᱟ, ᱚᱱᱟ ᱦᱤᱥᱟᱹᱵ ᱛᱮ ᱪᱮᱫ ᱨᱟᱱ ᱮᱢ ᱦᱩᱭᱩᱜᱼᱟ, ᱚᱱᱟ ᱠᱚ ᱮᱢᱟ ᱠᱚᱣᱟ᱾ ᱯᱨᱤᱵᱷᱮᱱᱴᱤᱵᱷ ᱢᱮᱰᱤᱥᱤᱱ, ᱡᱟᱦᱟᱸᱭ ᱠᱚᱢᱤᱭᱩᱱᱤᱴᱤ ᱢᱮᱰᱤᱥᱤᱱ ᱵᱟᱞᱟ ᱫᱚ, ᱩᱱᱠᱩ ᱪᱮᱫ ᱠᱚ ᱪᱤᱠᱟᱹᱭᱟ? ᱚᱠᱟ ᱞᱮᱠᱟᱛᱮ ᱰᱤᱡᱤᱡᱽ ᱵᱟᱭ ᱦᱤᱡᱩᱜᱼᱟ, ᱢᱟᱱᱮ ᱚᱠᱟ ᱞᱮᱠᱟᱛᱮ ᱟᱡᱟᱨ ᱟᱵᱚ ᱴᱷᱮᱱ ᱵᱟᱭ ᱥᱮᱴᱮᱨᱚᱜᱼᱟ, ᱚᱱᱟ ᱞᱟᱹᱜᱤᱫ ᱚᱱᱟ ᱫᱚ ᱤᱭᱟᱹ ᱦᱩᱭᱩᱜᱼᱟ᱾ ᱚᱠᱟ ᱞᱮᱠᱟᱱ ᱵᱮᱥ ᱫᱟᱜ ᱧᱩ, ᱵᱮᱥ ᱡᱚᱢ ᱧᱩ, ᱦᱟᱺᱰᱤ ᱯᱟᱹᱣᱨᱟᱹ ᱵᱟᱝ ᱧᱩ, ᱟᱨ ᱵᱟᱠᱷᱟᱱ ᱡᱟᱦᱟᱱᱟᱜ ᱜᱮ ᱚᱱᱠᱟ᱾ ᱡᱮᱢᱚᱱ ᱧᱮᱞ ᱵᱤᱱ, ᱱᱩᱠᱩ ᱵᱤᱧ ᱜᱮᱨ ᱛᱮ ᱟᱹᱰᱤ ᱦᱚᱲ ᱠᱚ ᱜᱩᱡᱩᱜ ᱠᱟᱱᱟ ᱥᱮᱨᱢᱟ ᱯᱤᱪᱷᱤ᱾ ᱱᱚᱣᱟ ᱫᱚ ᱟᱵᱚ ᱠᱷᱟᱹᱞᱤ ᱢᱚᱭᱩᱨᱵᱷᱚᱸᱡᱽ, ᱠᱮᱣᱡᱷᱚᱨ ᱪᱮ ᱱᱚᱣᱟ ᱟᱵᱚ ᱟᱹᱫᱤᱵᱟᱹᱥᱤ ᱵᱮᱞᱴ ᱮᱨᱤᱭᱟ ᱠᱟᱛᱷᱟ ᱫᱚ ᱵᱟᱝ, ᱵᱟᱹᱲᱛᱤ ᱠᱚ ᱜᱩᱡᱩᱜᱼᱟ ᱚᱱᱟ ᱠᱳᱥᱴᱟᱞ ᱵᱮᱞᱴ, ᱵᱟᱱ ᱛᱟᱭᱚᱢ ᱟᱹᱰᱤ ᱥᱚᱠᱛᱚ ᱜᱩᱡᱩᱜᱼᱟ᱾ ᱡᱟᱦᱟᱸ ᱛᱤᱱᱟᱹᱜ ᱠᱳᱥᱴᱟᱞ ᱮᱨᱤᱭᱟ ᱢᱮᱱᱟᱜᱼᱟ, ᱠᱚᱴᱚᱠ, ᱠᱮᱸᱫᱽᱨᱟᱯᱟᱲᱟ, ᱵᱟᱠᱷᱟᱱ ᱡᱚᱜᱚᱛᱥᱤᱝᱯᱩᱨ, ᱵᱟᱞᱮᱥᱚᱨ, ᱚᱱᱟ ᱠᱚᱨᱮ ᱟᱹᱰᱤ ᱜᱟᱱ ᱵᱤᱧ ᱢᱟᱱᱮ ᱜᱮᱨ ᱛᱮᱠᱚ ᱜᱩᱡᱩᱜᱼᱟ᱾ ᱢᱮᱱᱠᱷᱟᱱ ᱚᱸᱰᱮ ᱦᱚᱸ ᱮᱣᱟᱨᱱᱮᱥ ᱢᱮᱱᱟᱜᱼᱟ, ᱟᱞᱚ ᱵᱷᱟᱹᱵᱤ ᱢᱟ ᱡᱮ ᱠᱷᱟᱹᱞᱤ ᱟᱵᱚ ᱥᱩᱢᱩᱝ ᱵᱟᱝ ᱵᱩᱡᱷᱟᱹᱜ ᱠᱟᱱᱟ᱾ ᱩᱱᱠᱩ ᱤᱭᱟᱹ ᱠᱚ ᱤᱫᱤ ᱠᱚᱣᱟ, ᱡᱷᱟᱲ ᱯᱷᱩᱸᱠ, ᱟᱨ ᱚᱱᱠᱟ ᱠᱚ ᱠᱞᱮᱢᱟ, ᱢᱟᱱᱮ ᱟᱞᱮ ᱯᱩᱨᱟᱹ ᱞᱮ ᱴᱷᱤᱠ ᱜᱚᱫ ᱠᱟᱭᱟ᱾ ᱟᱨ ᱪᱟᱞᱟᱣ ᱥᱮᱨᱢᱟ ᱢᱤᱫᱴᱮᱱ ᱤᱱᱥᱤᱰᱮᱱᱴ ᱦᱩᱭ ᱞᱮᱱᱟ ᱰᱷᱮᱝᱠᱟᱱᱚᱞ ᱨᱮ, ᱟᱵᱤᱱ ᱧᱮᱞ ᱛᱮᱵᱤᱱ ᱩᱭᱦᱟᱹᱨ ᱠᱮᱭᱟ᱾ ᱚᱸᱰᱮ ᱦᱚᱥᱯᱤᱴᱟᱞ ᱨᱮ ᱰᱮᱛᱷ ᱠᱚ ᱰᱤᱠᱞᱮᱭᱟᱨ ᱠᱮᱫᱮᱭᱟ᱾ ᱩᱱᱤ ᱚᱠᱟ ᱠᱷᱚᱱ ᱜᱩᱲᱤᱭᱟ ᱦᱮᱡ ᱮᱱᱟ, ᱩᱱᱤ ᱟᱨᱦᱚᱸ ᱚᱸᱰᱮ ᱦᱚᱥᱯᱤᱴᱟᱞ ᱵᱷᱤᱛᱨᱤ ᱤᱭᱟᱹ ᱨᱮᱜᱮ, ᱵᱟᱦᱨᱮ ᱴᱷᱤᱠ ᱚᱱᱟ ᱜᱮᱴ ᱥᱩᱨ ᱨᱮᱜᱮ ᱩᱱᱤ ᱛᱤᱱᱟᱹᱜ ᱜᱷᱚᱱᱴᱟᱭ ᱡᱷᱟᱲ ᱯᱷᱩᱸᱠ ᱠᱮᱫᱮᱭᱟ᱾ ᱟᱨ ᱜᱚᱡ ᱦᱚᱲ ᱪᱮᱫ ᱮ ᱵᱟᱧᱪᱟᱣᱟ? ᱵᱟᱭ ᱵᱟᱧᱪᱟᱣᱟ᱾ ᱛᱚ ᱚᱱᱟ ᱵᱟᱞᱟ ᱠᱟᱡᱽ ᱠᱟᱱᱟ᱾ ᱮᱱᱠᱷᱟᱱ ᱫᱚ ᱢᱟᱲᱟᱝ ᱠᱚ ᱡᱷᱟᱲ ᱯᱷᱩᱸᱠᱮᱫ ᱠᱚᱣᱟ, ᱤᱱᱟᱹ ᱛᱟᱭᱚᱢ ᱦᱚᱥᱯᱤᱴᱟᱞ ᱠᱚ ᱤᱫᱤᱭᱮᱫ ᱠᱚᱣᱟ᱾ ᱢᱮᱱᱠᱷᱟᱱ ᱡᱟᱦᱟᱸ ᱛᱤᱱᱟᱹᱜ ᱵᱟᱹᱲᱛᱤ ᱵᱤᱥ ᱵᱤᱧ ᱜᱮ ᱜᱮᱨ ᱠᱟᱭ, ᱡᱩᱫᱤ ᱴᱟᱭᱤᱢᱞᱤ ᱩᱱᱤ ᱦᱚᱥᱯᱤᱴᱟᱞ ᱮ ᱥᱮᱴᱮᱨᱚᱜᱼᱟ, ᱮᱱᱴᱤ ᱥᱱᱮᱠ ᱵᱷᱮᱱᱚᱢ, ASV, ᱚᱱᱟ ᱡᱩᱫᱤ ᱮᱢᱚᱜᱚᱜᱼᱟ, ᱩᱱᱤ ᱦᱚᱲ ᱵᱟᱧᱪᱟᱜ ᱠᱟᱱᱟᱭ, ᱵᱟᱧᱪᱟᱜ ᱠᱟᱱᱟ ᱠᱚ᱾ ᱛᱚ ᱟᱨ ᱢᱮᱱᱟᱜᱼᱟ ᱜᱚᱴᱟ᱾ ᱩᱱ ᱫᱤᱱ ᱫᱚ ᱚᱱᱟ CHC ᱠᱚᱨᱮ ᱫᱚ ᱵᱟᱭ ᱧᱟᱢᱚᱜ ᱠᱟᱱ ᱛᱟᱦᱮᱸᱫ, ᱢᱟᱱᱮ ᱠᱷᱟᱹᱞᱤ ᱱᱚᱰᱮ RGH ᱨᱮ ᱧᱟᱢᱚᱜ ᱠᱟᱱ ᱛᱟᱦᱮᱸᱫ, ᱟᱨ ᱚᱱᱟ ᱵᱤᱨᱠᱮᱨᱟ ᱫᱚ ᱵᱟᱭ ᱧᱟᱢᱚᱜ ᱠᱟᱱ ᱛᱟᱦᱮᱸᱫ, ᱪᱮ ᱞᱟᱭᱚᱝ ᱨᱮ ᱵᱟᱭ ᱧᱟᱢᱚᱜ ᱠᱟᱱ ᱛᱟᱦᱮᱸᱫ, ᱠᱩᱛᱨᱟ ᱨᱮ ᱵᱟᱭ ᱧᱟᱢᱚᱜ ᱠᱟᱱ ᱛᱟᱦᱮᱸᱫ᱾ ᱱᱤᱛᱚᱜ ᱫᱚ ᱡᱚᱛᱚ CHC ᱨᱮ ᱢᱮᱱᱟᱜᱼᱟ᱾ ᱚᱱᱠᱟ ᱜᱮ ᱢᱚᱭᱩᱨᱵᱷᱚᱸᱡᱽ ᱨᱮ ᱚᱱᱠᱟ ᱜᱮ, ᱵᱟᱹᱨᱯᱟᱫᱟ ᱨᱮ ᱥᱩᱢᱩᱝ ᱨᱮ ᱧᱟᱢᱚᱜ ᱠᱟᱱ ᱛᱟᱦᱮᱸᱫ, ᱨᱟᱭᱨᱚᱝᱯᱩᱨ ᱨᱮ ᱧᱟᱢᱚᱜ ᱠᱟᱱ ᱛᱟᱦᱮᱸᱫ᱾ ᱟᱨ ᱱᱤᱛᱚᱜ ᱫᱚ ᱦᱟᱱᱟ ᱢᱚᱲᱫᱟ ᱨᱮᱦᱚᱸ ᱧᱟᱢᱚᱜ ᱠᱟᱱᱟ, ᱵᱤᱡᱚᱭᱫᱟᱲᱟ ᱨᱮᱦᱚᱸ ᱧᱟᱢᱚᱜ ᱠᱟᱱᱟ᱾ ᱮᱱᱠᱷᱟᱱ ᱫᱚ ᱚᱱᱟ ᱫᱚ ᱮᱣᱟᱨᱱᱮᱥ᱾ ᱮᱱᱠᱷᱟᱱ ᱫᱚ ᱚᱱᱟ ᱠᱟᱛᱷᱟ ᱵᱩᱡᱷᱟᱹᱣ ᱞᱟᱹᱜᱤᱫ ᱛᱮ ᱟᱹᱛᱩ ᱨᱮ ᱢᱤᱴᱤᱝ ᱯᱟᱲᱟᱜᱼᱟ᱾ ᱮᱱᱠᱷᱟᱱ ᱚᱸᱰᱮ ᱫᱚ ᱥᱟᱱᱛᱟᱲ ᱛᱮᱵᱤᱱ ᱜᱟᱞᱢᱟᱨᱟᱣ ᱞᱮᱠᱚ, ᱚᱱᱟ ᱫᱚ ᱜᱟᱱᱚᱜᱼᱟ᱾ ᱱᱮᱠᱥᱴ ᱥᱞᱟᱭᱤᱰ ᱫᱮᱠᱷᱟᱣ᱾ ᱚᱱᱟ ᱨᱳᱞ ᱚᱯᱷ ᱜᱚᱵᱷᱚᱨᱱᱢᱮᱱᱴ ᱤᱱᱥᱴᱤᱴᱤᱭᱩᱥᱚᱱ ᱫᱚ ᱢᱟ ᱚᱱᱟ ᱠᱟᱛᱷᱟ ᱵᱚ ᱢᱮᱱ ᱠᱮᱜᱼᱟ, ᱡᱩᱫᱤ ᱥᱚᱨᱠᱟᱨᱮ ᱪᱟᱦᱟᱣᱟ, ᱛᱤᱱᱟᱹᱜ ᱵᱚᱸᱜᱟ ᱠᱷᱟᱱ ᱜᱮ ᱢᱤᱫᱴᱟᱝ ᱢᱮᱰᱤᱠᱮᱞ ᱠᱚᱞᱮᱡᱽ ᱮ ᱛᱤᱸᱜᱩ ᱫᱟᱲᱮᱭᱟᱜᱼᱟ᱾ 300-400 ᱠᱨᱳᱲ ᱴᱟᱠᱟ ᱨᱮᱱᱟᱜ ᱵᱟᱡᱮᱴ ᱠᱟᱱᱟ᱾ ᱟᱨ ᱩᱱᱤ ᱢᱮᱱᱟᱭ ᱱᱚᱰᱮ ᱥᱟᱱᱛᱟᱲ ᱛᱮ ᱨᱚᱲ, ᱚᱞ ᱪᱤᱠᱤ ᱛᱮ ᱚᱞ, ᱵᱟᱭᱞᱤᱝᱜᱩᱣᱟᱞ ᱨᱮ ᱟᱨ ᱤᱝᱞᱤᱥ ᱛᱮ, ᱮᱱᱠᱷᱟᱱ ᱵᱟᱱᱟᱨ ᱠᱚ ᱤᱭᱟᱹ ᱠᱮᱜᱼᱟ᱾ ᱟᱨ ᱡᱩᱫᱤ ᱴᱨᱟᱱᱥᱞᱮᱥᱚᱱ ᱦᱩᱭᱩᱜᱼᱟ, ᱚᱱᱟ ᱴᱟᱨᱢᱤᱱᱳᱞᱚᱡᱤ ᱠᱚ ᱡᱟᱦᱟᱸᱧ ᱢᱮᱱᱮᱫᱼᱟ, ᱴᱨᱟᱱᱥᱞᱮᱥᱚᱱ ᱡᱩᱫᱤ ᱦᱩᱭᱩᱜᱼᱟ, ᱮᱱᱠᱷᱟᱱ ᱫᱚ ᱚᱱᱟ ᱦᱚᱸ ᱯᱚᱥᱤᱵᱚᱞ ᱜᱮᱭᱟ᱾ ᱟᱫᱚ ᱚᱱᱟ ᱡᱟᱦᱟᱸ ᱪᱮᱞᱮᱧᱡᱮᱥ ᱛᱟᱦᱮᱱ ᱠᱟᱱᱟ, ᱚᱱᱟ ᱵᱚ ᱧᱮᱞ ᱠᱮᱜᱼᱟ ᱤᱭᱩᱯᱤᱮᱥᱥᱤ ᱨᱮ, ᱡᱮ ᱱᱮᱥᱱᱟᱞ ᱤᱱᱴᱟᱨᱱᱮᱥᱱᱟᱞ ᱦᱚᱥᱯᱤᱴᱟᱞ ᱠᱚᱨᱮ ᱠᱟᱹᱢᱤ ᱵᱟᱭ ᱧᱟᱢᱚᱜᱼᱟ᱾ ᱢᱮᱱᱠᱷᱟᱱ ᱚᱠᱚᱭ ᱡᱩᱫᱤ ᱵᱟᱭ ᱠᱟᱹᱢᱤ ᱥᱟᱱᱟᱭᱟ, ᱟᱡᱟᱜ ᱮᱨᱤᱭᱟ ᱨᱮ ᱢᱟ ᱯᱮᱥᱮᱱᱴ ᱢᱟ ᱴᱨᱤᱴᱢᱮᱱᱴ ᱫᱟᱲᱮᱭᱟᱠᱚ ᱜᱮ᱾ ᱟᱨ ᱴᱨᱤᱴᱢᱮᱱᱴ ᱫᱚ ᱯᱮᱥᱮᱱᱴ ᱢᱟ ᱟᱵᱚᱣᱟᱜ ᱥᱟᱱᱛᱟᱲ ᱛᱮ ᱠᱚ ᱴᱨᱤᱴᱢᱮᱱᱴ ᱠᱟᱛᱷᱟ ᱨᱮ, ᱚᱱᱟ ᱠᱟᱛᱷᱟ ᱛᱮ ᱢᱳᱴᱤᱵᱷᱮᱴ ᱠᱟᱛᱮ ᱤᱭᱟᱹ ᱠᱟᱱᱟ᱾ ᱮᱱᱠᱷᱟᱱ ᱫᱚ ᱜᱚᱵᱷᱚᱨᱱᱢᱮᱱᱴᱟᱜ ᱟᱹᱰᱤ ᱥᱮᱬᱟ ᱨᱳᱞ ᱢᱮᱱᱟᱜᱼᱟ, ᱟᱨ ᱱᱚᱣᱟ ᱫᱚ ᱜᱚᱵᱷᱚᱨᱱᱢᱮᱱᱴᱟᱜ ᱯᱚᱞᱤᱥᱤ ᱦᱚᱸ ᱠᱟᱱᱟ᱾ ᱚᱱᱮ ᱡᱟᱦᱟᱸ ᱞᱮᱠᱟ ᱞᱤᱧ ᱢᱮᱱ ᱠᱮᱜᱼᱟ, 2022 ᱨᱮ ᱢᱚᱫᱽᱫᱷᱚ ᱯᱨᱚᱫᱮᱥ ᱮ ᱢᱮᱱ ᱠᱮᱜᱼᱟ, ᱦᱤᱱᱫᱤ ᱛᱮ ᱡᱚᱛᱚ ᱵᱩᱠᱥ ᱴᱨᱟᱱᱥᱞᱮᱴ ᱯᱮ᱾ 2024 ᱨᱮ ᱳᱰᱤᱥᱟ ᱜᱚᱵᱷᱚᱨᱱᱢᱮᱱᱴ ᱮ ᱢᱮᱱ ᱠᱮᱜᱼᱟ, ᱩᱲᱤᱭᱟ ᱛᱮ ᱴᱨᱟᱱᱥᱞᱮᱴ ᱯᱮ, ᱩᱲᱤᱭᱟ ᱛᱮ ᱢᱮᱰᱤᱠᱮᱞ ᱮᱡᱩᱠᱮᱥᱚᱱ ᱵᱚ ᱮᱢᱟ ᱠᱚᱣᱟ᱾ ᱮᱱᱠᱷᱟᱱ ᱟᱵᱚᱣᱟᱜ ᱛᱮᱦᱚᱸ ᱯᱚᱥᱤᱵᱚᱞᱟ᱾ ᱱᱤᱛᱚᱜ ᱮᱛᱚᱦᱚᱵ ᱨᱮᱫᱚ ᱫᱚᱨᱠᱟᱨ ᱠᱟᱱᱟ, ᱟᱵᱚ ᱨᱮᱱ ᱜᱤᱫᱽᱨᱟᱹ ᱠᱚ ᱡᱩᱫᱤ ᱥᱠᱩᱞ ᱠᱚᱨᱮ ᱯᱟᱲᱦᱟᱜ ᱨᱮᱱᱟᱜ ᱤᱭᱟᱹ ᱦᱩᱭ ᱫᱟᱲᱮᱭᱟᱜᱼᱟ, ᱮᱱᱠᱷᱟᱱ ᱫᱚ ᱤᱱᱟᱹ ᱛᱟᱭᱚᱢ ᱢᱮᱰᱤᱠᱮᱞ ᱠᱟᱛᱷᱟ ᱫᱚ ᱩᱭᱦᱟᱹᱨ ᱫᱟᱲᱮᱭᱟᱜᱼᱟ᱾ ᱚᱱᱟ ᱦᱩᱭᱩᱜ ᱠᱟᱱᱟ ᱠᱟᱛᱷᱟ᱾ ᱟᱨ ᱡᱚᱛᱚ ᱠᱷᱚᱱ ᱤᱢᱯᱚᱨᱴᱮᱱᱴ ᱦᱩᱭᱩᱜ ᱠᱟᱱᱟ ᱴᱟᱨᱢᱤᱱᱳᱞᱚᱡᱤ᱾ ᱚᱱᱟ ᱡᱟᱦᱟᱸ ᱠᱟᱛᱷᱟ ᱚᱱᱟ ᱵᱤᱱ ᱧᱮᱞ ᱦᱚᱪᱚ ᱠᱮᱫ ᱵᱚᱱᱟ, ᱚᱱᱟ ᱡᱟᱝ ᱠᱚ ᱡᱤᱞ ᱠᱚ, ᱚᱱᱟᱛᱮ ᱡᱚᱛᱚ ᱵᱟᱠᱷᱨᱟ ᱚᱱᱟ ᱵᱷᱮᱜᱟᱨ ᱵᱷᱮᱜᱟᱨ ᱧᱩᱛᱩᱢ ᱠᱟᱱᱟ, ᱚᱱᱟ ᱴᱟᱨᱢᱤᱱᱳᱞᱚᱡᱤ ᱟᱹᱰᱤ ᱫᱚᱨᱠᱟᱨ᱾ ᱱᱮᱠᱥᱴ᱾ ᱟᱪᱪᱷᱟ, ᱱᱚᱣᱟ ᱡᱟᱦᱟᱸ ᱩᱱᱟᱹᱜ ᱜᱟᱱ ᱠᱟᱛᱷᱟ ᱦᱩᱭᱱᱟ, ᱮᱱᱠᱷᱟᱱ ᱫᱚ ᱱᱚᱣᱟ ᱠᱟᱹᱢᱤ ᱨᱮ ᱞᱟᱜᱟᱣ ᱞᱟᱹᱜᱤᱫ ᱛᱮ ᱟᱹᱰᱤᱜᱟᱱ ᱚᱱᱟ ᱰᱤᱡᱤᱴᱟᱞ ᱯᱞᱟᱴᱯᱷᱚᱨᱢ ᱠᱚ ᱫᱚᱨᱠᱟᱨᱚᱜᱼᱟ, ᱴᱟᱨᱢᱤᱱᱳᱞᱚᱡᱤ ᱠᱟᱛᱷᱟ ᱦᱩᱭᱩᱜᱼᱟ, ᱴᱤᱪᱟᱨ ᱡᱟᱦᱟᱸᱭ ᱪᱮ ᱯᱨᱚᱯᱷᱮᱥᱚᱨ ᱠᱟᱱᱟᱭ, ᱢᱟᱪᱮᱫ, ᱩᱱᱤ ᱫᱚ ᱚᱞ ᱪᱤᱠᱤ ᱨᱮ ᱛᱷᱚᱨᱚ ᱦᱩᱭ ᱠᱚᱜ ᱢᱟ, ᱥᱟᱱᱛᱟᱲᱤ ᱨᱮ ᱛᱷᱚᱨᱚ ᱦᱩᱭ ᱠᱚᱜ ᱢᱟ, ᱟᱨ ᱤᱝᱞᱤᱥ ᱦᱚᱸ, ᱤᱝᱞᱤᱥ ᱛᱮᱢᱟ ᱪᱮᱫ ᱯᱟᱲᱦᱟᱣ ᱠᱟᱱᱟ ᱩᱱᱤ ᱢᱟ, ᱢᱮᱱᱠᱷᱟᱱ ᱩᱱᱤ ᱵᱟᱱᱟᱨ ᱨᱮᱱᱟᱜ ᱮᱡᱩᱠᱮᱥᱚᱱ ᱫᱚᱨᱠᱟᱨ᱾ ᱮᱱᱮ ᱜᱮ ᱥᱟᱱᱛᱟᱲ ᱜᱤᱫᱽᱨᱟᱹ ᱠᱚ ᱡᱟᱦᱟᱸᱭ ᱪᱮ ᱟᱹᱛᱩ ᱠᱷᱚᱱ ᱠᱚ ᱦᱤᱡᱩᱜ ᱠᱟᱱᱟ, ᱟᱨ ᱮᱠᱪᱩᱭᱮᱞᱤ ᱯᱨᱚᱵᱞᱮᱢ ᱦᱩᱭᱩᱜ ᱠᱟᱱᱟ, ᱡᱮᱢᱚᱱ ᱢᱤᱫᱴᱟᱝ ᱢᱚᱥᱚᱞ ᱢᱮᱱᱟᱜᱼᱟ, ᱯᱮᱨᱳᱱᱤᱭᱟᱥ ᱞᱚᱝᱜᱟᱥ, ᱚᱱᱟ ᱫᱚ ᱟᱹᱰᱤ ᱡᱤᱞᱤᱧᱟ᱾ ᱮᱱᱠᱷᱟᱱ ᱡᱟᱦᱟᱸ ᱞᱚᱝᱜᱟᱥ ᱣᱟᱨᱰ ᱤᱭᱩᱡᱽ ᱮᱱᱟ, ᱮᱱᱫᱚ ᱚᱱᱟ ᱠᱷᱚᱱ ᱜᱮ ᱚᱱᱟ ᱧᱩᱛᱩᱢ ᱫᱚ ᱯᱮᱨᱳᱱᱤᱭᱟᱥ ᱞᱚᱝᱜᱟᱥ ᱦᱩᱭᱱᱟ᱾ ᱢᱮᱱᱠᱷᱟᱱ ᱮᱴᱟᱜ ᱜᱤᱫᱽᱨᱟᱹ ᱫᱚᱠᱚ ᱥᱟᱵ ᱠᱮᱜᱼᱟ, ᱡᱟᱦᱟᱸᱭ ᱤᱝᱞᱤᱥ ᱢᱤᱰᱤᱭᱟᱢ ᱠᱷᱚᱱ ᱠᱚ ᱦᱮᱡ ᱟᱠᱟᱱᱟ, ᱫᱚ ᱱᱚᱣᱟ ᱫᱚ ᱱᱚᱣᱟ ᱢᱚᱥᱚᱞ ᱠᱟᱱᱟ, ᱚᱠᱟ ᱡᱟᱭᱜᱟ ᱨᱮ ᱢᱮᱱᱟᱜᱼᱟ, ᱩᱱᱤ ᱠᱚ ᱥᱟᱵ ᱠᱮᱜᱼᱟ᱾ ᱢᱮᱱᱠᱷᱟᱱ ᱱᱩᱭ ᱚᱱᱟ ᱩᱭᱦᱟᱹᱨ ᱞᱟᱹᱜᱤᱫ ᱛᱮ ᱟᱹᱰᱤ ᱜᱟᱱ ᱴᱟᱭᱤᱢ ᱞᱟᱜᱟᱣ ᱛᱟᱭᱟ᱾ ᱡᱩᱫᱤ ᱱᱚᱣᱟ ᱫᱚ ᱡᱤᱞᱤᱧ ᱠᱷᱟᱹᱛᱤᱨ ᱛᱮ ᱱᱚᱣᱟ ᱫᱚ ᱱᱚᱝᱠᱟ ᱧᱩᱛᱩᱢ ᱟᱠᱟᱱᱟ, ᱮᱱᱠᱷᱟᱱ ᱫᱚ ᱩᱱᱤ ᱞᱚᱜᱚᱱᱮ ᱠᱮᱯᱪᱟᱨᱟ᱾ ᱟᱫᱚ ᱚᱱᱟ ᱦᱩᱭᱩᱜ ᱠᱟᱱᱟ ᱠᱟᱛᱷᱟ᱾ ᱱᱮᱠᱥᱴ ᱟᱜ ᱫᱮᱠᱷᱟᱣ ᱵᱤᱱ᱾ ᱟᱪᱪᱷᱟ, ᱯᱷᱤᱭᱩᱪᱟᱨ ᱨᱮᱫᱚ ᱚᱱᱟ ᱠᱟᱛᱷᱟ ᱜᱮ, ᱡᱩᱫᱤ ᱟᱵᱚ ᱵᱟᱭᱞᱤᱝᱜᱩᱣᱟᱞ ᱛᱮᱵᱚ ᱚᱞ ᱦᱚᱪᱚᱜᱼᱟ, ᱢᱟᱱᱮ ᱥᱟᱱᱛᱟᱲᱤ ᱚᱞ ᱪᱤᱠᱤ ᱛᱮ ᱟᱨ ᱤᱝᱞᱤᱥ ᱛᱮ, ᱮᱱᱠᱷᱟᱱ ᱚᱱᱟ ᱟᱹᱰᱤ ᱱᱟᱯᱟᱭ ᱦᱩᱭᱩᱜᱼᱟ᱾ ᱟᱨ ᱤᱱᱴᱟᱨᱱᱮᱥᱱᱟᱞ ᱨᱮᱠᱚᱜᱱᱤᱥᱚᱱ ᱡᱮᱢᱚᱱᱮ ᱧᱟᱢ ᱢᱟ ᱚᱱᱟ᱾ ᱟᱹᱵᱤᱱ ᱧᱮᱞ ᱵᱤᱱ, ᱚᱱᱟ ᱡᱟᱦᱟᱸ ᱞᱤᱧ ᱢᱮᱱ ᱠᱮᱜᱼᱟ, ᱨᱩᱥᱤᱭᱟ ᱨᱮ, ᱟᱨ ᱨᱩᱥᱤᱭᱟ, ᱤᱭᱩᱠᱨᱮᱱ, ᱱᱚᱣᱟ ᱤᱱᱰᱤᱭᱟ ᱠᱷᱚᱱ ᱦᱚᱸ, ᱳᱰᱤᱥᱟ ᱠᱷᱚᱱ ᱦᱚᱸ, ᱱᱚᱰᱮ ᱨᱟᱩᱨᱠᱮᱞᱟ ᱨᱮᱦᱚᱸ ᱟᱹᱰᱤ ᱜᱟᱱ ᱰᱚᱠᱴᱚᱨ ᱠᱚ ᱪᱟᱞᱟᱣ ᱠᱟᱛᱮ ᱯᱟᱥ ᱠᱟᱛᱮ ᱠᱚ ᱦᱮᱡ ᱟᱠᱟᱱᱟ ᱤᱭᱩᱠᱨᱮᱱ ᱠᱷᱚᱱ᱾ ᱟᱫᱚ ᱚᱸᱰᱮ ᱠᱟᱛᱷᱟ ᱦᱩᱭᱩᱜ ᱠᱟᱱᱟ, ᱤᱭᱩᱠᱨᱮᱱ ᱠᱷᱚᱱ ᱡᱟᱦᱟᱸᱭ ᱯᱟᱥᱟᱭ MBBS, ᱩᱱᱤ ᱫᱚ ᱟᱨ ᱢᱤᱫᱴᱟᱝ ᱮᱠᱡᱟᱢ ᱯᱟᱥ ᱦᱩᱭᱩᱜᱼᱟ, ᱪᱤᱠᱟᱹᱛᱮ ᱤᱭᱩᱠᱨᱮᱱᱟᱜ ᱠᱣᱟᱞᱤᱯᱷᱤᱠᱮᱥᱚᱱ ᱤᱱᱰᱤᱭᱟ ᱜᱚᱵᱷᱚᱨᱱᱢᱮᱱᱴ ᱵᱟᱭ ᱮᱠᱥᱮᱯᱴᱟ᱾ ᱮᱱᱠᱷᱟᱱ ᱟᱯᱮ ᱴᱷᱤᱠ ᱯᱮ ᱪᱮᱫ ᱟᱠᱟᱫᱼᱟ ᱪᱮ ᱵᱟᱝ, ᱮᱱᱠᱷᱟᱱ ᱩᱱᱠᱩᱣᱟᱜ ᱢᱤᱫᱴᱟᱝ ᱟᱨᱦᱚᱸ ᱵᱤᱱᱤᱰ ᱦᱩᱭᱩᱜᱼᱟ᱾ ᱮᱱᱠᱷᱟᱱ ᱡᱩᱫᱤ ᱱᱚᱰᱮ ᱯᱟᱥ ᱠᱮᱜᱼᱟᱭ, ᱟᱹᱰᱤ ᱦᱚᱲ ᱟᱫᱷᱟᱱ ᱫᱚ ᱵᱟᱠᱚ ᱯᱟᱥ ᱫᱟᱲᱮᱭᱟᱜᱼᱟ ᱢᱤᱫ ᱫᱷᱟᱣ ᱛᱮᱫᱚ, ᱵᱟᱨ ᱯᱮ ᱫᱷᱟᱣ ᱞᱟᱜᱟᱣ ᱫᱟᱲᱮᱭᱟᱠᱚᱣᱟ, ᱤᱱᱟᱹ ᱛᱟᱭᱚᱢ ᱮᱱᱟᱝ ᱤᱱᱰᱤᱭᱟ ᱨᱮ ᱯᱨᱮᱠᱴᱤᱥ ᱫᱟᱲᱮᱭᱟᱜᱼᱟᱭ᱾ ᱢᱮᱱᱠᱷᱟᱱ ᱫᱚ ᱟᱠᱚ ᱡᱟᱦᱟᱸ ᱞᱮᱠᱟ ᱨᱩᱥᱤᱭᱟ, ᱤᱭᱩᱠᱨᱮᱱ, ᱟᱨᱢᱮᱱᱤᱭᱟ, ᱱᱩᱠᱩ ᱡᱚᱛᱚ, ᱱᱩᱠᱩ ᱢᱟ ᱤᱝᱞᱤᱥ ᱜᱮ ᱵᱟᱠᱚ ᱵᱩᱡᱷᱟᱹᱣᱟ, ᱪᱟᱭᱱᱤᱡᱽ ᱤᱝᱞᱤᱥ ᱵᱟᱠᱚ ᱵᱩᱡᱷᱟᱹᱣᱟ᱾ ᱮᱱᱠᱷᱟᱱ ᱫᱚ, ᱢᱮᱱᱠᱷᱟᱱ ᱪᱟᱭᱱᱤᱡᱽ ᱟᱜ ᱫᱚ ᱯᱩᱨᱟᱹ ᱴᱳᱴᱟᱞ MBBS course Chinese ᱛᱮ ᱢᱮᱱᱟᱜᱼᱟ᱾ ᱟᱫᱚ ᱱᱩᱭ ᱫᱚ ᱯᱩᱭᱥᱟᱹ ᱠᱷᱟᱹᱛᱤᱨ ᱤᱝᱞᱤᱥ ᱟᱜ ᱦᱚᱸᱭ ᱫᱚᱦᱚ ᱟᱠᱟᱫ ᱜᱮᱭᱟ᱾ ᱟᱫᱚ ᱪᱟᱭᱱᱟ ᱦᱚᱸᱠᱚ ᱪᱟᱞᱟᱜᱼᱟ, ᱳᱰᱤᱥᱟ ᱨᱮ ᱟᱹᱰᱤ ᱜᱟᱱ ᱰᱟᱠᱛᱟᱨ ᱠᱚ ᱪᱟᱹᱠᱨᱤ ᱠᱟᱱᱟ, ᱡᱟᱦᱟᱸᱭ ᱪᱮ ᱪᱟᱭᱱᱟ ᱠᱷᱚᱱ ᱯᱟᱲᱦᱟᱣ ᱠᱟᱛᱮ ᱦᱮᱡ ᱠᱟᱱᱟ ᱢᱮᱰᱤᱠᱮᱞ᱾ ᱟᱫᱚ ᱱᱚᱣᱟ ᱠᱚᱫᱚ ᱱᱚᱝᱠᱟ ᱵᱚᱱ ᱧᱮᱞ ᱠᱚᱣᱟ ᱡᱮ ᱱᱩᱭ ᱫᱚ ᱰᱷᱮᱨ ᱫᱚ ᱵᱟᱭ ᱵᱟᱲᱟᱭᱟ, ᱚᱱᱠᱟ ᱠᱚ ᱢᱮᱱᱟ᱾ ᱟᱫᱚ ᱚᱱᱟ ᱫᱚ ᱯᱷᱮᱠᱴ ᱫᱚ ᱵᱟᱝ ᱠᱟᱱᱟ᱾ ᱮᱱᱠᱷᱟᱱ ᱫᱚ ᱩᱱᱠᱩ ᱫᱚ ᱡᱟᱦᱟᱸᱭ ᱡᱩᱫᱤ ᱵᱟᱭ ᱪᱮᱫ ᱫᱟᱲᱮᱭᱟᱜᱼᱟ, ᱪᱟᱭᱱᱤᱡᱽ ᱪᱮᱫ ᱠᱟᱛᱮ ᱡᱩᱫᱤ ᱟᱢᱮᱢ ᱚᱞᱚᱜᱼᱟ ᱢᱮᱰᱤᱠᱮᱞ, ᱮᱱᱠᱷᱟᱱ ᱚᱱᱟ ᱯᱷᱤᱥ ᱫᱚ ᱠᱚᱢ ᱜᱮᱭᱟ᱾ ᱟᱨ ᱡᱩᱫᱤ ᱤᱝᱞᱤᱥ ᱵᱟᱞᱟᱢ ᱚᱞᱟ, ᱮᱱᱠᱷᱟᱱ ᱚᱱᱟ ᱫᱚ ᱰᱚᱵᱚᱞ ᱚᱱᱟ ᱴᱟᱭᱤᱢ᱾ ᱮᱱᱠᱷᱟᱱ ᱫᱚ ᱟᱹᱰᱤ ᱦᱚᱲ ᱤᱝᱞᱤᱥ ᱜᱮ ᱚᱞᱚᱜ ᱠᱚ ᱯᱨᱤᱯᱷᱟᱨᱟ, ᱪᱤᱠᱟᱹᱛᱮ ᱚᱠᱚᱭ ᱟᱨ ᱪᱟᱭᱱᱤᱡᱽ ᱮ ᱪᱮᱫᱟ ᱟᱨ ᱛᱤᱥᱮ ᱚᱞᱚᱜᱼᱟ ᱚᱱᱠᱟ᱾ ᱚᱱᱟᱛᱮ ᱚᱱᱟ ᱫᱚ ᱵᱟᱭᱞᱤᱝᱜᱩᱣᱟᱞ ᱯᱨᱳᱜᱨᱟᱢ ᱩᱱᱠᱩᱣᱟᱜ ᱫᱚ ᱢᱮᱱᱟᱜᱼᱟ᱾ ᱚᱱᱟ ᱠᱟᱛᱷᱟ᱾ ᱱᱮᱠᱥᱴ ᱟᱡ ᱠᱟᱛᱷᱟ ᱵᱤᱱ᱾ ᱟᱨ ᱢᱩᱪᱟᱹᱫ ᱨᱮᱫᱚ ᱱᱚᱣᱟ ᱠᱟᱛᱷᱟ ᱜᱮ, ᱮᱡᱩᱠᱮᱥᱚᱱ ᱛᱷᱨᱩ ᱚᱞᱪᱤᱠᱤ ᱡᱩᱫᱤ ᱦᱩᱭᱩᱜᱼᱟ, ᱮᱱᱠᱷᱟᱱ ᱫᱚ ᱡᱚᱛᱚ ᱦᱚᱲ ᱚᱱᱟ ᱤᱠᱩᱭᱤᱴᱤ ᱮᱱᱰ ᱮᱠᱥᱮᱥᱤᱵᱤᱞᱤᱴᱤ ᱢᱟᱱᱮ ᱚᱸᱰᱮ ᱵᱚ ᱥᱮᱴᱮᱨ ᱫᱟᱲᱮᱭᱟᱜᱼᱟ᱾ ᱟᱨ ᱚᱱᱟ ᱫᱚ ᱟᱵᱚᱣᱟᱜ ᱢᱤᱫᱴᱟᱝ ᱠᱟᱞᱪᱟᱨᱟᱞ ᱵᱨᱤᱡᱽ, ᱚᱱᱟ ᱯᱳᱞ ᱞᱮᱠᱟ, ᱢᱟᱱᱮ ᱡᱩᱲᱟᱹᱣ, ᱢᱟᱱᱮ ᱢᱤᱫᱴᱟᱝ ᱜᱟᱰᱟ ᱵᱟᱱ ᱠᱟᱱᱟ, ᱵᱟᱵᱚ ᱯᱟᱨᱚᱢ ᱫᱟᱲᱮᱭᱟᱜ ᱠᱟᱱᱟ᱾ ᱚᱱᱠᱟ ᱡᱩᱫᱤ ᱯᱳᱞ ᱢᱮᱱᱟᱜᱼᱟ, ᱮᱱᱠᱷᱟᱱ ᱫᱚ ᱟᱵᱚ ᱚᱱᱟ ᱨᱚᱲ, ᱟᱵᱚᱣᱟᱜ ᱞᱤᱝᱜᱩᱭᱤᱥᱴᱤᱠ, ᱠᱟᱞᱪᱟᱨᱟᱞ ᱤᱭᱟᱹ ᱡᱚᱛᱚ ᱡᱩᱲᱟᱹᱜᱼᱟ, ᱚᱱᱟ ᱯᱨᱚᱯᱷᱮᱥᱚᱱᱟᱞ ᱜᱮᱯ ᱦᱚᱸ ᱡᱩᱲᱟᱹᱜᱼᱟ, ᱚᱱᱟ ᱡᱤᱱᱤᱥ ᱠᱚ ᱦᱩᱭᱩᱜᱼᱟ᱾ ᱟᱨ ᱥᱟᱱᱛᱟᱲ ᱞᱮᱝᱜᱩᱭᱮᱡᱽ ᱥᱴᱩᱰᱮᱱᱴ ᱠᱚ ᱢᱟᱱᱮ ᱟᱹᱰᱤᱜᱟᱱ ᱯᱷᱟᱭᱫᱟ ᱠᱚ ᱧᱟᱢᱟ᱾ ᱮᱱᱠᱷᱟᱱ ᱛᱮ ᱚᱱᱟᱛᱮ ᱚᱞᱪᱤᱠᱤ ᱛᱮ ᱟᱨ ᱥᱟᱱᱛᱟᱲ ᱟᱲᱟᱝ ᱛᱮ ᱢᱮᱰᱤᱠᱮᱞ ᱯᱟᱲᱦᱟᱣ ᱯᱚᱥᱤᱵᱚᱞᱟ, ᱡᱩᱫᱤ ᱜᱚᱵᱷᱚᱨᱱᱢᱮᱱᱴ ᱮ ᱪᱟᱦᱟᱣᱟ᱾ ᱱᱤᱛᱚᱜᱟᱜ ᱞᱮᱵᱮᱞ ᱫᱚ ᱵᱟᱭ ᱯᱚᱥᱤᱵᱚᱞᱟ᱾ ᱚᱱᱟ ᱡᱟᱦᱟᱸ ᱞᱮᱠᱟᱧ ᱢᱮᱱ ᱠᱮᱜᱼᱟ, ᱡᱩᱫᱤ ᱠᱤᱥᱟᱹᱬ ᱥᱟᱱᱛᱟᱲ ᱚᱠᱚᱭ ᱢᱮᱱᱟᱭᱟ, ᱡᱟᱦᱟᱸ ᱴᱷᱮᱱ ᱛᱤᱱᱟᱹᱜ ᱦᱟᱡᱟᱨ ᱠᱨᱳᱲ ᱢᱮᱱᱟᱜᱼᱟ, ᱚᱸᱰᱮ ᱠᱷᱚᱱ ᱚᱱᱟ 300-400 ᱠᱨᱳᱲ ᱠᱷᱚᱨᱪᱚ ᱠᱟᱛᱮ ᱢᱤᱫᱴᱟᱝ ᱢᱮᱰᱤᱠᱮᱞ ᱠᱚᱞᱮᱡᱽ ᱮ ᱠᱷᱩᱞᱟᱹᱣ ᱠᱮᱜᱼᱟ᱾ ᱮᱱᱠᱷᱟᱱ ᱩᱱᱤ ᱢᱮᱱᱟᱭ, ᱤᱧᱟᱹᱜ ᱫᱚ ᱢᱤᱫ ᱯᱟᱦᱴᱟ ᱫᱚ ᱵᱟᱭᱞᱤᱝᱜᱩᱣᱟᱞ ᱛᱮ ᱪᱟᱹᱞᱩᱜ ᱢᱟ, ᱢᱟᱱᱮ ᱥᱟᱱᱛᱟᱲᱤ ᱚᱞᱪᱤᱠᱤ ᱟᱨ ᱤᱝᱞᱤᱥ ᱚᱱᱠᱟ ᱪᱟᱹᱞᱩᱜᱼᱟ᱾ ᱡᱩᱫᱤ ᱟᱨ ᱢᱮᱱᱟ, ᱴᱳᱴᱟᱞᱤ ᱫᱚ ᱥᱟᱱᱛᱟᱲ ᱛᱮᱜᱮ ᱚᱞ ᱢᱟ, ᱢᱮᱱᱠᱷᱟᱱ ᱚᱱᱟ ᱞᱟᱹᱜᱤᱫ ᱛᱮ ᱟᱹᱰᱤᱜᱟᱱ ᱯᱚᱛᱚᱵ ᱫᱚᱨᱠᱟᱨᱟ, ᱡᱟᱦᱟᱸ ᱪᱮ ᱵᱟᱹᱱᱩᱜᱼᱟ᱾ ᱚᱱᱟ ᱦᱩᱭᱩᱜ ᱠᱟᱱᱟ ᱯᱨᱚᱵᱞᱮᱢ᱾ ᱚᱱᱟ ᱴᱟᱨᱢᱤᱱᱳᱞᱚᱡᱤ ᱟᱹᱰᱤ ᱜᱟᱱ ᱞᱟᱹᱭ ᱦᱩᱭᱩᱜᱼᱟ᱾ ᱤᱱᱟᱹ ᱛᱟᱭᱚᱢ ᱫᱮᱠᱷᱟᱣ ᱵᱤᱱ᱾ ᱟᱪᱪᱷᱟ, ᱴᱷᱤᱠ ᱜᱮᱭᱟ᱾ ᱥᱟᱱᱟᱢ ᱠᱚ ᱟᱹᱰᱤ ᱥᱟᱨᱦᱟᱣ, ᱟᱹᱰᱤ ᱤᱭᱟᱹ ᱛᱮᱯᱮ, ᱫᱷᱮᱭᱟᱱ ᱛᱮᱯᱮ ᱟᱸᱡᱚᱢ ᱠᱮᱫ ᱛᱟᱵᱚᱱᱟ᱾ ᱟᱪᱪᱷᱟ, ᱟᱨ ᱢᱤᱫᱴᱟᱝ ᱥᱞᱟᱭᱤᱰ ᱢᱟᱥᱮ ᱯᱞᱮ ᱯᱮ, ᱚᱱᱠᱟ ᱧᱩᱛᱩᱢ ᱛᱮ ᱚᱸᱰᱮ ᱜᱩᱨᱩ ᱜᱚᱢᱠᱮ ᱛᱤᱱᱟᱹᱜ ᱯᱷᱳᱴᱳ ᱫᱮᱠᱷᱟᱣ ᱥᱟᱱᱟᱭᱮᱫ ᱞᱤᱧᱟ᱾ ᱚᱱᱟ ᱚᱸᱰᱮ ᱵᱟᱭ ᱦᱮᱡ ᱞᱮᱱᱟ, ᱪᱮᱫ ᱠᱚ ᱵᱟᱭ ᱵᱮᱱᱟᱣ ᱞᱮᱱᱟ᱾ ᱚᱱᱟ ᱤᱭᱟᱹ ᱜᱮ, ᱚᱱᱟ ᱫᱚ, ᱱᱚᱣᱟ ᱫᱚ ᱴᱳᱴᱟᱞ ᱠᱞᱳᱡᱽ ᱵᱤᱱ, ᱟᱨ ᱢᱤᱫᱴᱟᱝ ᱯᱷᱟᱭᱤᱞ ᱠᱷᱩᱞᱟᱹᱣ ᱵᱤᱱ᱾ ᱚᱱᱟ ᱴᱟᱭᱴᱮᱞ ᱜᱮ ᱢᱮᱰᱤᱠᱮᱞ ᱮᱰᱩᱠᱮᱥᱚᱱ᱾ ᱦᱳᱭ᱾ ᱚᱱᱟ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱹᱠᱤᱱ ᱛᱤ ᱛᱮᱞᱮ ᱚᱞ ᱦᱚᱪᱚ ᱞᱮᱫ ᱠᱤᱱᱟ᱾ ᱚᱱᱟ ᱟᱞᱮ ᱡᱚᱠᱷᱚᱱ ᱥᱟᱬᱮᱥ ᱛᱟᱨᱟᱥ 1981 ᱨᱮᱞᱮ ᱯᱟᱵᱽᱞᱤᱥ ᱮᱫ ᱛᱟᱦᱮᱸᱫ, ᱩᱱ ᱡᱚᱠᱷᱚᱱ ᱚᱱᱟ ᱠᱟᱛᱷᱟ ᱠᱤᱱ ᱚᱞ ᱟᱠᱟᱫᱼᱟ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱚᱱᱟ ᱥᱟᱬᱮᱥ ᱛᱟᱨᱟᱥ, ᱚᱱᱟ ᱞᱟᱪᱷᱟ ᱯᱚᱛᱚᱵ ᱢᱟᱱᱮ ᱯᱟᱵᱽᱞᱤᱥᱚᱜ ᱠᱟᱱᱟ᱾ ᱩᱱ ᱡᱚᱠᱷᱚᱱ ᱟᱹᱠᱤᱱᱟᱜ ᱛᱤ, ᱟᱹᱠᱤᱱᱟᱜ ᱦᱮᱱᱰ ᱨᱟᱭᱴᱤᱝ ᱠᱟᱱᱟ ᱱᱚᱣᱟ ᱫᱚ᱾ ᱟᱹᱛᱩ ᱨᱮ ᱪᱟᱞᱟᱣ ᱠᱟᱛᱮ ᱞᱮ ᱚᱞ ᱦᱚᱪᱚ ᱞᱮᱫ ᱠᱤᱱ ᱛᱟᱦᱮᱸᱫ᱾ ᱟᱹᱠᱤᱱ ᱠᱤᱱ ᱚᱞ ᱟᱠᱟᱫᱼᱟ, ᱥᱟᱬᱮᱥ ᱛᱟᱨᱟᱥ, ᱩᱱᱟᱹᱜ ᱠᱟᱹᱡ ᱵᱟᱭ ᱧᱮᱞ ᱫᱟᱲᱮᱭᱟᱜ ᱠᱟᱱᱟ᱾ ᱥᱟᱬᱮᱥ ᱛᱟᱨᱟᱥ ᱯᱟᱨᱥᱟᱞᱚᱜ ᱠᱟᱛᱷᱟ ᱟᱸᱡᱚᱢ ᱠᱟᱛᱮ ᱨᱟᱹᱥᱠᱟᱹᱧ ᱵᱩᱡᱷᱟᱹᱣ ᱠᱮᱜᱼᱟ᱾ ᱟᱥᱚᱜ ᱠᱟᱹᱱᱟᱹᱧ ᱟᱵᱚᱣᱟᱜ ᱨᱚᱲ ᱥᱟᱱᱛᱟᱲ ᱟᱨ ᱚᱞ ᱪᱤᱠᱤᱛᱮ ᱱᱚᱣᱟ ᱡᱟᱣᱜᱮ ᱯᱟᱨᱥᱟᱞ ᱠᱚᱜ ᱢᱟ᱾ ᱱᱚᱣᱟ ᱠᱤᱱ ᱚᱞ ᱞᱮᱫ ᱛᱟᱦᱮᱸᱫ᱾ ᱟᱫᱚ ᱚᱱᱟᱜᱮ ᱟᱹᱰᱤ ᱜᱚᱨᱚᱵᱽ, ᱨᱟᱹᱥᱠᱟᱹ ᱵᱩᱡᱷᱟᱹᱜᱼᱟ᱾ ᱟᱹᱠᱤᱱᱟᱜ ᱛᱤ ᱛᱮᱭᱟᱜ ᱚᱞ᱾ ᱚᱱᱠᱟ ᱢᱟ ᱤᱧ ᱜᱤᱫᱽᱨᱟᱹ ᱛᱟᱦᱮᱸ ᱡᱚᱦᱚᱜ ᱟᱹᱠᱤᱱ ᱧᱮᱞ ᱢᱟᱞᱤᱧ ᱧᱮᱞ ᱟᱠᱟᱫ ᱠᱤᱱᱟ, ᱡᱚᱠᱷᱚᱱ ᱟᱥᱮᱠᱟ ᱚᱯᱷᱤᱥ ᱨᱮ ᱩᱱᱠᱩ ᱠᱤᱱ ᱯᱟᱲᱦᱟᱣ ᱠᱚ ᱛᱟᱦᱮᱸᱫ, ᱩᱱᱠᱩ ᱚᱞ ᱪᱤᱠᱤ ᱥᱮᱬᱟ ᱠᱚᱲᱟ ᱠᱚ, ᱟᱫᱚ ᱜᱤᱫᱽᱨᱟᱹ ᱜᱮᱞᱮ ᱛᱟᱦᱮᱸ ᱠᱚᱜᱼᱟ᱾ ᱟᱫᱚ ᱡᱷᱚᱨᱠᱟ ᱥᱮᱫ ᱠᱷᱚᱱ ᱞᱮ ᱩᱭᱩᱝ ᱠᱤᱱᱟ᱾ ᱟᱫᱚ ᱪᱮᱫ ᱯᱮ ᱠᱚᱭᱚᱜ ᱠᱟᱱᱟ, ᱫᱮᱞᱟ ᱯᱟᱹᱪᱷᱞᱟᱹ ᱨᱮ ᱦᱮᱡ ᱠᱟᱛᱮ ᱫᱩᱲᱩᱵ ᱯᱮ, ᱚᱱᱠᱟ ᱠᱤᱱ ᱢᱮᱱ ᱛᱟᱦᱮᱸᱫ᱾ ᱟᱫᱚ ᱚᱱᱠᱟ ᱟᱹᱠᱤᱱ ᱦᱚᱸ ᱠᱤᱱ ᱪᱟᱦᱟᱣ ᱠᱟᱱ ᱛᱟᱦᱮᱸᱫ, ᱠᱷᱟᱹᱞᱤ ᱱᱚᱵᱮᱞ ᱯᱳᱭᱮᱴᱨᱤ ᱥᱩᱢᱩᱝ ᱫᱚ ᱵᱟᱝᱟ, ᱥᱟᱬᱮᱥ ᱛᱮᱦᱚᱸ ᱟᱵᱚᱣᱟᱜ ᱯᱚᱛᱚᱵ ᱚᱰᱚᱠᱚᱜ ᱢᱟ ᱟᱨ ᱥᱟᱬᱮᱥ ᱵᱚ ᱵᱟᱰᱟᱭ ᱢᱟ, ᱮᱱᱠᱷᱟᱱ ᱞᱟᱦᱟ ᱛᱮᱵᱚ ᱥᱮᱱ ᱫᱟᱲᱮᱭᱟᱜᱼᱟ᱾ ᱡᱚᱛᱚ ᱠᱚᱜᱮ ᱡᱚᱦᱟᱨ᱾